ᱠᱷᱚᱱ ᱦᱚᱲ ᱪᱤᱠᱟᱹ ᱛᱮᱵᱚᱱ ᱦᱟᱹᱴᱤᱧ ᱠᱚᱣᱟ, ᱚᱱᱟ ᱠᱚ ᱡᱟᱭᱜᱟ ᱪᱮᱫ ᱞᱮᱠᱟ ᱨᱮᱵᱚᱱ ᱨᱮᱡ ᱠᱚᱣᱟ᱾ ᱛᱚ ᱚᱱᱟ ᱡᱟᱭᱜᱟ ᱵᱟᱝ ᱛᱟᱦᱮᱸ ᱞᱮᱱᱠᱷᱟᱱ ᱟᱢᱮᱢ ᱢᱤᱫ ᱴᱷᱮᱡᱚᱜᱼᱟ ᱪᱮᱫ ᱞᱮᱠᱟᱨᱮ? ᱟᱵᱚ ᱟᱪᱟᱨ ᱵᱤᱪᱟᱨ ᱪᱤᱠᱟᱹ ᱛᱮᱵᱚᱱ ᱫᱟᱲᱮᱭᱟᱜᱼᱟ? ᱛᱚ ᱚᱱᱠᱟᱱ ᱯᱞᱟᱱ ᱱᱚᱰᱮ ᱠᱚ ᱵᱮᱱᱟᱣᱮᱫᱼᱟ, ᱛᱟᱠᱤ ᱦᱚᱲ ᱟᱞᱚ ᱵᱚᱱ ᱡᱟᱣᱨᱟ ᱫᱟᱲᱮᱭᱟᱜ ᱢᱟ, ᱟᱵᱚ ᱟᱹᱫᱤᱵᱟᱹᱥᱤ ᱚᱸᱰᱮ ᱮᱠᱡᱩᱴᱛᱟ ᱟᱞᱚ ᱛᱟᱦᱮᱱ ᱢᱟ᱾ ᱱᱚᱣᱟ ᱜᱮ ᱠᱟᱱ ᱛᱟᱠᱚᱣᱟ ᱩᱱᱠᱩᱣᱟᱜ ᱥᱟᱡᱤᱥ ᱫᱚ᱾ ᱟᱨ ᱟᱵᱚ ᱜᱮᱠᱚ ᱢᱮᱛᱟ ᱵᱚᱱ ᱠᱟᱱᱟ, ᱫᱩᱥᱨᱟ ᱯᱚᱭᱮᱱᱴ ᱨᱮ ᱢᱮᱱᱟᱜᱼᱟ, ᱵᱟᱝᱢᱟ ᱟᱵᱚ ᱜᱮᱠᱚ ᱢᱮᱛᱟ ᱵᱚᱱ ᱠᱟᱱᱟ ᱱᱟᱠᱥᱟᱞᱤ᱾ ᱡᱮ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱱᱤᱛᱚᱜ ᱠᱚ ᱱᱚᱣᱟ ᱯᱟᱣᱟᱨ ᱯᱞᱟᱱᱴ ᱨᱮᱠᱚ ᱵᱤᱨᱳᱫᱮᱫ ᱠᱟᱱᱟ, ᱱᱩᱠᱩ ᱟᱠᱚ ᱱᱤᱡᱮᱨᱟᱜ ᱡᱟᱦᱟᱸ ᱫᱷᱚᱨᱚᱢ ᱴᱷᱟᱶ ᱢᱮᱱᱟᱜ ᱠᱟᱫᱟ, ᱚᱱᱟ ᱵᱟᱧᱪᱟᱣ ᱨᱮᱭᱟᱜ ᱠᱚ ᱟᱠᱚ ᱠᱚ ᱠᱩᱨᱩᱢᱩᱴᱩᱭᱮᱫᱟ᱾ ᱛᱚ ᱱᱩᱠᱩ ᱫᱚ ᱪᱮᱫ ᱱᱟᱠᱥᱟᱞᱤ ᱠᱚ ᱦᱩᱭᱱᱟ? ᱞᱟᱹᱲᱦᱟᱹᱭ ᱟᱨ ᱠᱟᱯᱷᱟᱨᱤ ᱡᱩᱫᱤ ᱦᱤᱡᱩᱜ ᱠᱟᱱᱟ ᱟᱵᱚ ᱮᱴᱟᱜ ᱥᱚᱢᱟᱡᱽ ᱥᱟᱶᱛᱮ ᱦᱚᱸ, ᱡᱟᱦᱟᱸ ᱱᱚᱣᱟ ᱮᱠᱟᱭ ᱢᱩᱫᱽᱫᱟ ᱫᱚ ᱵᱟᱹᱱᱩᱜᱼᱟ, ᱟᱭᱢᱟ ᱢᱩᱫᱽᱫᱟ ᱢᱮᱱᱟᱜᱼᱟ, ᱦᱟᱢᱮᱥᱟ ᱦᱤᱡᱩᱜ ᱠᱟᱱᱟ ᱟᱵᱚ ᱴᱷᱮᱱ ᱛᱟᱞᱟᱨᱮ᱾ ᱢᱮᱱᱠᱷᱟᱱ ᱱᱚᱣᱟ ᱛᱟᱯᱟᱢ ᱞᱟᱹᱜᱤᱫ ᱫᱚ ᱟᱵᱚ ᱴᱷᱮᱱ ᱦᱚᱲ ᱵᱟᱹᱱᱩᱜ ᱠᱚᱣᱟ᱾ ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱤᱥᱚᱢ ᱯᱷᱩᱨᱜᱟᱹᱞ ᱮᱱᱟ, ᱯᱷᱩᱨᱜᱟᱹᱞ ᱠᱟᱛᱮ ᱱᱤᱛᱚᱜ 75 ᱥᱮᱨᱢᱟ ᱦᱩᱭ ᱠᱟᱱᱟ᱾ ᱱᱚᱣᱟ 75 ᱥᱮᱨᱢᱟ ᱯᱷᱩᱨᱜᱟᱹᱞ ᱫᱤᱥᱚᱢ ᱨᱮ ᱪᱮᱫ ᱟᱹᱫᱤᱵᱟᱹᱥᱤ ᱠᱚ ᱟᱠᱚ ᱯᱷᱩᱨᱜᱟᱹᱞ ᱠᱟᱱᱟ ᱠᱚ? ᱱᱚᱝᱠᱟᱱᱟᱜ ᱠᱩᱠᱞᱤ ᱱᱚᱣᱟ ᱞᱟᱹᱜᱤᱫ ᱛᱮᱧ ᱫᱚᱦᱚᱭᱮᱫᱟ, ᱪᱮᱫᱟᱜ ᱥᱮ ᱱᱤᱛᱚᱜ ᱧᱮᱞᱚᱜ ᱠᱟᱱᱟ ᱡᱮ ᱟᱹᱫᱤᱢ ᱦᱚᱲ ᱠᱚ ᱱᱤᱡᱮ ᱱᱤᱛᱚᱜ ᱧᱮᱞᱚᱜ ᱠᱟᱱᱟ ᱡᱮ ᱟᱠᱚ ᱵᱷᱟᱥᱟ, ᱦᱟᱥᱟ ᱥᱟᱶᱛᱮ ᱱᱤᱡᱮᱨᱟᱜ ᱫᱷᱚᱨᱚᱢ ᱴᱷᱟᱶ ᱵᱟᱧᱪᱟᱣ ᱞᱟᱹᱜᱤᱫ ᱛᱮ ᱦᱩᱞᱥᱟᱹᱭ ᱠᱚ ᱛᱚᱸᱜᱮ ᱫᱚᱦᱚ ᱠᱟᱜᱼᱟ᱾ ᱴᱷᱤᱠ ᱚᱱᱠᱟ ᱜᱮ ᱱᱤᱛᱚᱜ ᱵᱟᱲᱟᱭᱚᱜ ᱠᱟᱱᱟ, ᱡᱟᱦᱟᱸ ᱫᱚ ᱞᱟᱞᱯᱟᱹᱱᱤᱭᱟᱹ ᱨᱮ ᱢᱮᱱᱟᱜ ᱟᱠᱟᱫ, ᱡᱟᱦᱟᱸ ᱫᱚ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱴᱷᱟᱶ ᱤᱫᱤ ᱠᱟᱛᱮ ᱱᱤᱛᱚᱜ ᱦᱚᱲ ᱠᱚᱣᱟᱜ ᱢᱤᱫᱴᱟᱝ ᱱᱟ ᱢᱤᱫᱴᱟᱝ ᱟᱲᱟᱝ ᱥᱟᱰᱮ ᱨᱟᱠᱟᱵᱚᱜ ᱠᱟᱱᱟ ᱡᱮ ᱱᱚᱣᱟ ᱡᱟᱦᱟᱸ ᱞᱩᱜᱩᱵᱩᱨᱩ ᱜᱷᱟᱱᱴᱟ ᱵᱟᱲᱤ ᱢᱮᱱᱟᱜ ᱟᱠᱟᱫᱟ, ᱚᱸᱰᱮ ᱱᱤᱛᱚᱜ ᱛᱷᱟᱨᱢᱟᱞ ᱯᱟᱣᱟᱨ, ᱢᱮᱱᱫᱚ ᱢᱮᱱ ᱜᱟᱱᱚᱜᱼᱟ, ᱱᱤᱛᱚᱜ ᱯᱟᱣᱟᱨ ᱯᱞᱟᱱᱴ ᱚᱸᱰᱮ ᱵᱮᱱᱟᱜ ᱞᱟᱹᱜᱤᱫ᱾ ᱟᱨ ᱱᱚᱣᱟ ᱯᱟᱣᱟᱨ ᱯᱞᱟᱱᱴ ᱵᱮᱱᱟᱣ ᱞᱟᱹᱜᱤᱫ ᱛᱮ ᱡᱟᱦᱟᱸ ᱛᱤᱱᱟᱹᱜ ᱜᱮ ᱥᱚᱨᱠᱟᱨᱟᱜ ᱱᱚᱡᱚᱨ ᱚᱱᱟ ᱦᱟᱥᱟ ᱨᱮ ᱢᱮᱱᱟᱜ ᱟᱠᱟᱫᱟ, ᱚᱱᱟ ᱞᱟᱹᱜᱤᱫ ᱛᱮ ᱱᱤᱛᱚᱜ ᱟᱹᱫᱤᱵᱟᱹᱥᱤ ᱦᱚᱲ ᱠᱚ ᱢᱤᱫᱴᱟᱝ ᱜᱮ ᱟᱲᱟᱝ ᱠᱚ ᱨᱚᱲᱮᱫ ᱠᱟᱱᱟ ᱡᱮ ᱚᱱᱟ ᱞᱩᱜᱩᱵᱩᱨᱩ ᱜᱷᱟᱱᱴᱟ ᱵᱟᱲᱤ ᱨᱮ ᱯᱟᱣᱟᱨ ᱯᱞᱟᱱᱴ ᱫᱚ ᱟᱞᱚ ᱵᱮᱱᱟᱜ ᱢᱟ᱾ ᱟᱨ ᱱᱚᱣᱟ ᱠᱚ ᱵᱟᱵᱚᱫ ᱛᱮᱜᱮ ᱛᱤᱦᱤᱧᱟᱜ ᱱᱚᱣᱟ ᱫᱚᱨᱵᱟᱨ᱾ ᱡᱷᱟᱲᱠᱷᱚᱸᱰ ᱯᱚᱱᱚᱛ ᱨᱮ ᱢᱮᱱᱟᱜ ᱟᱠᱟᱫ ᱡᱟᱦᱟᱸ ᱫᱚ ᱵᱳᱠᱟᱨᱳ ᱦᱚᱱᱚᱛ ᱨᱮ, ᱡᱟᱦᱟᱸ ᱥᱩᱨ ᱨᱮ ᱢᱮᱱᱟᱜ ᱟᱠᱟᱫᱟ ᱞᱟᱞᱯᱟᱹᱱᱤᱭᱟᱹ, ᱟᱨ ᱞᱟᱞᱯᱟᱹᱱᱤᱭᱟᱹ ᱥᱩᱨ ᱨᱮ ᱢᱮᱱᱟᱜ ᱟᱠᱟᱫᱟ ᱡᱟᱦᱟᱸ ᱫᱚ ᱞᱩᱜᱩᱵᱩᱨᱩ ᱜᱷᱟᱱᱴᱟ ᱵᱟᱲᱤ᱾ ᱟᱨ ᱡᱟᱦᱟᱸ ᱵᱟᱲᱟᱭ ᱫᱟᱲᱮᱭᱟᱜ ᱠᱟᱱᱟ ᱵᱚᱱ ᱡᱮ ᱱᱚᱣᱟ ᱡᱟᱦᱟᱸ ᱞᱩᱜᱩᱵᱩᱨᱩ ᱛᱷᱟᱱ ᱢᱮᱱᱟᱜ ᱟᱠᱟᱫᱟ, ᱚᱱᱟ ᱛᱷᱟᱱ ᱨᱮ ᱟᱹᱰᱤᱜᱟᱱ ᱟᱹᱫᱤᱵᱟᱹᱥᱤ ᱦᱚᱲ ᱠᱚ ᱪᱟᱞᱟᱣ ᱠᱟᱛᱮ ᱵᱚᱸᱜᱟ ᱵᱩᱨᱩ ᱟᱠᱟᱫ ᱠᱚ᱾ ᱪᱮᱫᱟᱜ ᱥᱮ ᱡᱟᱦᱟᱸ ᱟᱵᱚᱨᱮᱱ ᱦᱟᱯᱲᱟᱢ ᱠᱚᱠᱚ ᱞᱟᱹᱭ ᱟᱹᱜᱩ ᱟᱠᱟᱫᱼᱟ, ᱚᱱᱟ ᱡᱟᱦᱟᱸ ᱯᱩᱱᱟᱹᱜ ᱛᱷᱟᱱ ᱢᱮᱱᱟᱜ ᱟᱠᱟᱫᱟ, ᱚᱱᱟ ᱥᱟᱞᱟᱜ ᱱᱟᱜᱟᱢ ᱟᱱᱟᱜ ᱟᱹᱰᱤᱜᱟᱱ ᱠᱟᱛᱷᱟ ᱡᱚᱯᱲᱟᱣ ᱢᱮᱱᱟᱜ ᱟᱠᱟᱫᱟ᱾ ᱟᱨ ᱚᱱᱟ ᱞᱟᱹᱜᱤᱫ ᱛᱮ ᱱᱤᱛᱚᱜ ᱟᱹᱰᱤᱜᱟᱱ ᱟᱹᱫᱤᱵᱟᱹᱥᱤ ᱠᱚ ᱚᱸᱰᱮ ᱥᱮᱴᱮᱨ ᱠᱟᱛᱮ ᱟᱠᱚ ᱵᱚᱸᱜᱟ ᱵᱩᱨᱩ ᱟᱠᱟᱫ ᱠᱚ, ᱟᱨ ᱟᱹᱰᱤᱜᱟᱱ ᱚᱱᱛᱚᱨ ᱢᱚᱱᱮ ᱨᱮᱭᱟᱜ ᱡᱟᱦᱟᱸ ᱠᱟᱛᱷᱟ ᱢᱮᱱᱟᱜ ᱟᱠᱟᱫᱟ ᱥᱮ ᱟᱹᱰᱤᱜᱟᱱ ᱡᱟᱦᱟᱸ ᱯᱩᱨᱚᱱ ᱵᱟᱝ ᱯᱩᱨᱚᱱ ᱠᱟᱱᱟ, ᱚᱱᱟ ᱠᱚ ᱥᱟᱱᱟᱢ ᱚᱱᱟ ᱴᱷᱟᱶ ᱨᱮ ᱵᱚᱸᱜᱟ ᱵᱩᱨᱩ ᱠᱟᱛᱮ ᱟᱠᱚ ᱠᱚᱣᱟᱜ ᱚᱱᱟ ᱡᱟᱦᱟᱸ ᱫᱟᱹᱵᱤ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱦᱟᱹᱵᱤᱡ ᱛᱮ ᱵᱟᱝ ᱯᱩᱨᱟᱹᱣ ᱠᱟᱱᱟ, ᱚᱱᱟ ᱠᱚ ᱥᱟᱱᱟᱢ ᱠᱚ ᱯᱩᱨᱟᱹᱣ ᱠᱟᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱚᱱᱟ ᱫᱷᱚᱨᱚᱢ ᱴᱷᱟᱶ ᱨᱮᱜᱮ ᱱᱤᱛᱚᱜ ᱯᱟᱣᱟᱨ ᱯᱞᱟᱱᱴ ᱵᱮᱱᱟᱜ ᱞᱟᱹᱜᱤᱫ, ᱚᱱᱟ ᱦᱚᱸ 1500 ᱢᱮᱜᱟᱣᱟᱴ ᱨᱮᱭᱟᱜ, ᱟᱨ ᱚᱱᱟ ᱦᱟᱥᱟ ᱨᱮ ᱱᱤᱛᱚᱜ ᱥᱚᱨᱠᱟᱨᱟᱜ ᱱᱚᱡᱚᱨ ᱢᱮᱱᱟᱜ ᱟᱠᱟᱫᱟ᱾ ᱢᱮᱱ ᱜᱟᱱᱚᱜᱼᱟ, ᱫᱤᱥᱚᱢ ᱱᱤᱛᱚᱜ ᱯᱷᱩᱨᱜᱟᱹᱞ ᱠᱟᱛᱮ ᱧᱮᱞᱚᱜ ᱠᱟᱱᱟ ᱡᱮ ᱟᱹᱫᱤᱵᱟᱹᱥᱤ ᱠᱚ ᱟᱠᱚᱣᱟᱜ ᱦᱚᱠ ᱞᱟᱹᱜᱤᱫ ᱛᱮ, ᱥᱟᱶᱛᱮ ᱟᱠᱚᱣᱟᱜ ᱦᱟᱥᱟ ᱵᱟᱧᱪᱟᱣ ᱞᱟᱹᱜᱤᱫ ᱛᱮ ᱟᱨ ᱟᱠᱚᱣᱟᱜ ᱵᱷᱟᱥᱟ ᱢᱟᱲᱟᱝ ᱥᱮᱫ ᱤᱫᱤ ᱞᱟᱹᱜᱤᱫ ᱛᱮ ᱱᱤᱛᱚᱜ ᱦᱩᱞᱥᱟᱹᱭ ᱠᱚ ᱛᱚᱸᱜᱮ ᱠᱚ ᱫᱚᱦᱚ ᱠᱟᱜᱼᱟ᱾ ᱢᱮᱱᱠᱷᱟᱱ ᱱᱚᱣᱟ ᱨᱮ ᱢᱤᱫᱴᱟᱝ ᱠᱩᱠᱞᱤ ᱨᱟᱠᱟᱵᱚᱜ ᱠᱟᱱᱟ, ᱪᱮᱫ ᱱᱤᱛᱚᱜ ᱡᱟᱦᱟᱸ ᱛᱤᱱᱟᱹᱜ ᱜᱮ ᱥᱚᱨᱠᱟᱨ ᱢᱮᱱᱟᱜ ᱟᱠᱟᱫ ᱠᱚᱣᱟ, ᱩᱱᱠᱩ ᱠᱚ ᱟᱹᱫᱤᱢ ᱠᱚᱣᱟᱜ ᱱᱤᱛᱚᱜ ᱫᱷᱚᱨᱚᱢ ᱴᱷᱟᱶ ᱨᱮ ᱟᱠᱚ ᱠᱚ ᱱᱚᱡᱚᱨ ᱠᱚ ᱫᱚᱦᱚ ᱟᱠᱟᱫᱟ, ᱟᱨ ᱚᱱᱟ ᱫᱷᱚᱨᱚᱢ ᱴᱷᱟᱶ ᱨᱮ ᱟᱠᱚ ᱜᱚᱵᱚᱞ ᱞᱟᱹᱜᱤᱫ ᱛᱮ ᱱᱚᱝᱠᱟᱱᱟᱜ ᱯᱟᱣᱟᱨ ᱯᱞᱟᱱᱴ ᱠᱚ ᱟᱹᱜᱩᱭᱮᱫ ᱠᱟᱱᱟ? ᱱᱚᱣᱟ ᱠᱚ ᱵᱟᱵᱚᱫ ᱛᱮᱜᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱱᱚᱣᱟ ᱵᱷᱟᱨᱚᱛ ᱫᱤᱥᱚᱢ ᱨᱮ ᱯᱷᱩᱨᱜᱟᱹᱞ ᱠᱟᱛᱮ ᱱᱤᱛᱚᱜ 75 ᱥᱮᱨᱢᱟ ᱦᱩᱭᱱᱟ, ᱟᱨ ᱱᱚᱣᱟ ᱯᱷᱩᱨᱜᱟᱹᱞ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱱᱤᱡᱮᱨ ᱞᱮᱠᱟᱛᱮ ᱱᱤᱡᱮᱨᱟᱜ ᱡᱤᱭᱚᱱ ᱠᱚ ᱠᱷᱟᱸᱰᱟᱣ ᱮᱫᱟ᱾ ᱢᱮᱱᱠᱷᱟᱱ ᱱᱚᱣᱟ ᱢᱩᱫᱽ ᱨᱮᱜᱮ ᱱᱤᱛ ᱟᱹᱫᱤᱵᱟᱹᱥᱤ ᱢᱮᱱᱟᱜ ᱟᱠᱟᱫ ᱠᱚᱣᱟ, ᱡᱟᱦᱟᱸ ᱫᱚ ᱱᱤᱡᱮᱨᱟᱜ ᱦᱟᱥᱟ, ᱱᱤᱡᱮᱨᱟᱜ ᱵᱷᱟᱥᱟ ᱟᱨ ᱱᱤᱡᱮᱨᱟᱜ ᱫᱷᱚᱨᱚᱢ ᱴᱷᱟᱶ ᱵᱟᱧᱪᱟᱣ ᱞᱟᱹᱜᱤᱫ ᱛᱮ ᱦᱩᱞᱥᱟᱹᱭ ᱠᱚ ᱛᱚᱸᱜᱮ ᱫᱚᱦᱚ ᱟᱠᱟᱫᱼᱟ᱾ ᱛᱮᱦᱮᱧ ᱢᱮᱱ ᱜᱟᱱᱚᱜᱼᱟ, ᱛᱮᱦᱮᱧ ᱥᱟᱱᱟᱢ ᱞᱮᱠᱟᱱᱟᱜ ᱠᱷᱚᱵᱚᱨ ᱨᱮ ᱧᱮᱞ ᱞᱮᱠᱷᱟᱱ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱟᱨ ᱵᱟᱝ ᱟᱹᱫᱤᱵᱟᱹᱥᱤ ᱠᱚ ᱪᱮᱛᱟᱱ ᱨᱮ ᱥᱟᱹᱥᱤᱛ ᱨᱮᱭᱟᱜ ᱠᱷᱚᱵᱚᱨ ᱟᱹᱰᱤ ᱡᱟᱹᱥᱛᱤ ᱧᱟᱢᱚᱜ ᱠᱟᱱᱟ᱾ ᱴᱷᱤᱠ ᱚᱱᱠᱟ ᱜᱮ ᱢᱤᱫᱴᱟᱝ ᱜᱷᱚᱴᱚᱱᱟ ᱥᱟᱢᱟᱝ ᱨᱮ ᱥᱚᱫᱚᱨ ᱠᱟᱱᱟ, ᱡᱟᱦᱟᱸ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱞᱟᱞᱯᱟᱹᱱᱤᱭᱟᱹ ᱨᱮ ᱢᱮᱱᱟᱜ ᱟᱠᱟᱫ ᱞᱩᱜᱩᱵᱩᱨᱩ ᱜᱷᱟᱱᱴᱟᱵᱟᱲᱤ ᱤᱫᱤ ᱠᱟᱛᱮ ᱱᱤᱛᱚᱜ ᱢᱟᱨᱟᱝ ᱵᱤᱵᱟᱫ ᱥᱤᱨᱡᱟᱹᱣ ᱟᱠᱟᱱᱟ᱾ ᱱᱚᱣᱟ ᱵᱤᱵᱟᱫ ᱫᱚ ᱦᱩᱭᱩᱜ ᱠᱟᱱᱟ ᱞᱩᱜᱩᱵᱩᱨᱩ ᱜᱷᱟᱱᱴᱟᱵᱟᱲᱤ ᱤᱫᱤ ᱠᱟᱛᱮ ᱱᱤᱛᱚᱜ ᱥᱚᱨᱠᱟᱨᱟᱜ ᱢᱮᱫ ᱚᱱᱟ ᱴᱷᱟᱶ ᱨᱮ ᱰᱷᱟᱝ ᱟᱠᱟᱱᱟ᱾ ᱢᱮᱱ ᱜᱟᱱᱚᱜᱼᱟ, ᱡᱟᱦᱟᱸ ᱨᱮ ᱱᱤᱛ ᱫᱷᱚᱨᱚᱢ ᱴᱷᱟᱶ ᱢᱮᱱᱟᱜ ᱟᱠᱟᱫᱟ, ᱚᱸᱰᱮ ᱱᱤᱛᱚᱜ ᱥᱚᱨᱠᱟᱨ ᱯᱟᱦᱴᱟ ᱠᱷᱚᱱᱟᱜ 1500 ᱢᱮᱜᱟᱣᱟᱴ ᱨᱮᱭᱟᱜ ᱦᱟᱭᱰᱮᱞ ᱯᱟᱣᱟᱨ ᱯᱞᱟᱱᱴ ᱵᱮᱱᱟᱣ ᱦᱚᱪᱚ ᱞᱟᱹᱜᱤᱫ ᱛᱮ ᱱᱤᱛᱚᱜ ᱥᱟᱯᱲᱟᱣ ᱨᱮ ᱢᱮᱱᱟᱜ ᱟᱠᱟᱫᱮᱭᱟ ᱥᱚᱨᱠᱟᱨ᱾ ᱱᱤᱛ ᱡᱟᱦᱟᱸ ᱞᱩᱜᱩᱵᱩᱨᱩ ᱜᱷᱟᱱᱴᱟᱵᱟᱲᱤ ᱨᱮ 1500 ᱢᱮᱜᱟᱣᱟᱴ ᱨᱮᱭᱟᱜ ᱦᱟᱭᱰᱮᱞ ᱯᱟᱣᱟᱨ ᱯᱞᱟᱱᱴ ᱦᱩᱭᱩᱜ ᱞᱟᱹᱜᱤᱫ, ᱱᱚᱣᱟ ᱠᱚ ᱤᱫᱤ ᱠᱟᱛᱮ ᱞᱩᱜᱩᱵᱩᱨᱩ ᱜᱷᱟᱱᱴᱟᱵᱟᱲᱤ ᱫᱷᱚᱨᱚᱢᱜᱟᱲ ᱟᱹᱫᱤᱵᱟᱹᱥᱤ ᱥᱚᱢᱤᱛᱤ ᱨᱮᱱ ᱟᱹᱜᱩᱣᱟᱹᱱ ᱠᱚ ᱟᱠᱚ ᱵᱤᱨᱳᱫᱷ ᱠᱚ ᱥᱚᱫᱚᱨ ᱠᱟᱫᱟ᱾ ᱟᱨ ᱚᱱᱟ ᱫᱷᱚᱨᱚᱢ ᱴᱷᱟᱶ ᱨᱮ ᱯᱟᱣᱟᱨ ᱯᱞᱟᱱᱴ ᱟᱞᱚ ᱵᱮᱱᱟᱜ ᱢᱟ, ᱱᱚᱣᱟ ᱠᱚ ᱤᱫᱤ ᱠᱟᱛᱮ ᱜᱮ ᱯᱟᱨᱚᱢᱮᱱ 17 ᱡᱩᱞᱟᱭ ᱦᱤᱞᱳᱜ ᱢᱤᱫ ᱢᱟᱨᱟᱝ ᱫᱩᱯᱲᱩᱵ ᱠᱚ ᱫᱚᱦᱚ ᱞᱮᱫᱼᱟ ᱚᱸᱰᱮ ᱨᱮᱱ ᱠᱚᱢᱤᱴᱤ ᱨᱮᱱ ᱟᱹᱜᱩᱣᱟᱹᱱ ᱠᱚ᱾ ᱢᱟᱲᱟᱝ ᱦᱚᱸ ᱟᱵᱚ ᱡᱟᱦᱟᱸ ᱛᱤᱱᱟᱹᱜ ᱮᱴᱠᱮᱴᱚᱬᱮ ᱨᱮᱵᱚᱱ ᱦᱮᱡ ᱞᱮᱱᱟ, ᱡᱟᱦᱟᱸ ᱛᱤᱥ ᱦᱟᱯᱲᱟᱢ ᱠᱚᱠᱚ ᱞᱟᱹᱭᱟ, ᱩᱱ ᱨᱮᱦᱚᱸ ᱱᱚᱰᱮ ᱜᱮ ᱦᱮᱡ ᱠᱟᱛᱮ ᱚᱱᱟ ᱮᱴᱠᱮᱴᱚᱬᱮ ᱠᱚ ᱥᱟᱞᱟ ᱜᱚᱴᱟ ᱞᱮᱫᱼᱟ ᱟᱨ ᱠᱚ ᱵᱟᱧᱪᱟᱣ ᱫᱚᱦᱚ ᱟᱠᱟᱫ ᱵᱚᱱᱟ᱾ ᱚᱱᱟ ᱟᱠᱚ ᱦᱚᱸ ᱡᱟᱦᱟᱸ ᱛᱤᱱᱟᱹᱜ ᱡᱟᱦᱟᱸ ᱱᱤᱛᱚᱜ ᱟᱵᱚ ᱪᱷᱤᱛᱤᱨ ᱵᱤᱛᱤᱨ ᱵᱚᱱ ᱞᱟᱹᱜᱤᱫ ᱥᱮ ᱦᱟᱹᱴᱤᱧ ᱵᱚᱱ ᱞᱟᱹᱜᱤᱫ, ᱱᱚᱣᱟ ᱠᱟᱛᱷᱟ ᱟᱠᱚ ᱦᱚᱸᱠᱚ ᱧᱮᱞᱮᱫ ᱜᱮᱭᱟ᱾ ᱱᱚᱣᱟ ᱠᱟᱛᱷᱟ ᱡᱟᱦᱟᱸ ᱛᱤᱱᱟᱹᱜ ᱜᱮ ᱪᱷᱟᱹᱛᱤᱠ ᱢᱮᱱᱟᱜ ᱠᱚᱣᱟ, ᱡᱟᱦᱟᱸ ᱦᱟᱸᱜ ᱦᱤᱱᱫᱩ ᱨᱟᱥᱴᱨ ᱞᱟᱹᱭ ᱠᱮᱜᱼᱟ ᱠᱤᱱ, ᱱᱩᱠᱩ ᱚᱱᱟ ᱠᱟᱛᱷᱟ ᱠᱚ ᱧᱮᱞᱮᱫ ᱛᱟᱵᱚᱱᱟ ᱯᱟᱹᱦᱤᱞᱟᱜ᱾ ᱟᱨ ᱚᱱᱟ ᱠᱷᱟᱹᱛᱤᱨ ᱛᱮᱠᱚ ᱧᱮᱞᱮᱫᱼᱟ, ᱵᱟᱝ, ᱱᱚᱰᱮ ᱜᱮ ᱱᱤᱛᱚᱜ ᱫᱚ ᱡᱚᱛᱚ ᱠᱷᱚᱱ ᱢᱟᱲᱟᱝ ᱮᱠᱡᱩᱴᱛᱟ ᱞᱟᱹᱜᱤᱫ ᱫᱚ ᱱᱚᱣᱟ ᱜᱮ ᱢᱤᱫᱴᱟᱝ ᱵᱟᱧᱪᱟᱣ ᱢᱮᱱᱟᱜ ᱛᱟᱠᱚᱣᱟ᱾ ᱱᱚᱰᱮ ᱠᱷᱚᱱ ᱦᱚᱲ ᱪᱤᱠᱟᱹ ᱛᱮᱵᱚᱱ ᱦᱟᱹᱴᱤᱧ ᱠᱚᱣᱟ, ᱚᱱᱟ ᱠᱚ ᱡᱟᱭᱜᱟ ᱪᱮᱫ ᱞᱮᱠᱟ ᱨᱮᱵᱚᱱ ᱨᱮᱡ ᱠᱚᱣᱟ᱾ ᱛᱚ ᱚᱱᱟ ᱡᱟᱭᱜᱟ ᱵᱟᱝ ᱛᱟᱦᱮᱸ ᱞᱮᱱᱠᱷᱟᱱ ᱟᱢᱮᱢ ᱢᱤᱫ ᱴᱷᱮᱡᱚᱜᱼᱟ ᱪᱮᱫ ᱞᱮᱠᱟᱨᱮ? ᱟᱵᱚ ᱟᱪᱟᱨ ᱵᱤᱪᱟᱨ ᱪᱤᱠᱟᱹ ᱛᱮᱵᱚᱱ ᱫᱟᱲᱮᱭᱟᱜᱼᱟ? ᱛᱚ ᱚᱱᱠᱟᱱ ᱯᱞᱟᱱ ᱱᱚᱰᱮ ᱠᱚ ᱵᱮᱱᱟᱣᱮᱫᱼᱟ, ᱛᱟᱠᱤ ᱦᱚᱲ ᱟᱞᱚ ᱵᱚᱱ ᱡᱟᱣᱨᱟ ᱫᱟᱲᱮᱭᱟᱜ ᱢᱟ, ᱟᱵᱚ ᱟᱹᱫᱤᱵᱟᱹᱥᱤ ᱚᱸᱰᱮ ᱮᱠᱡᱩᱴᱛᱟ ᱟᱞᱚ ᱛᱟᱦᱮᱱ ᱢᱟ᱾ ᱱᱚᱣᱟ ᱜᱮ ᱠᱟᱱ ᱛᱟᱠᱚᱣᱟ ᱩᱱᱠᱩᱣᱟᱜ ᱥᱟᱡᱤᱥ ᱫᱚ᱾ ᱟᱨ ᱟᱵᱚ ᱜᱮᱠᱚ ᱢᱮᱛᱟ ᱟᱵᱚᱱ ᱠᱟᱱᱟ, ᱫᱩᱥᱨᱟ ᱯᱚᱭᱮᱱᱴ ᱨᱮ ᱢᱮᱱᱟᱜᱼᱟ, ᱵᱟᱝᱢᱟ ᱟᱵᱚ ᱜᱮᱠᱚ ᱢᱮᱛᱟ ᱟᱵᱚᱱ ᱠᱟᱱᱟ ᱱᱟᱠᱥᱟᱞᱤ᱾ ᱛᱮᱦᱮᱧ 2017 ᱨᱮ ᱪᱷᱟᱛᱤᱥᱜᱚᱲ ᱢᱤᱫᱴᱮᱱ ᱥᱩᱠᱢᱟ ᱧᱩᱛᱩᱢ ᱠᱟᱛᱮ ᱡᱤᱞᱟ ᱢᱮᱱᱟᱜᱼᱟ, ᱚᱸᱰᱮ 2017 ᱨᱮ ᱱᱟᱠᱥᱟᱞᱤ ᱦᱟᱢᱞᱟ ᱢᱤᱫᱴᱟᱝ ᱦᱩᱭ ᱞᱮᱱᱟ᱾ ᱚᱱᱟ ᱱᱟᱠᱥᱟᱞᱤ ᱦᱟᱢᱞᱟ ᱨᱮ 121 ᱴᱤ ᱟᱹᱫᱤᱵᱟᱹᱥᱤ ᱠᱚ ᱡᱮᱞ ᱠᱚ ᱪᱟᱞᱟᱣ ᱞᱮᱱᱟ᱾ ᱩᱱᱠᱩ ᱱᱤᱨᱫᱳᱥ ᱥᱟᱵᱤᱛ ᱠᱟᱛᱮ ᱛᱮᱦᱮᱧ ᱨᱤᱦᱟᱭᱮᱱᱟ ᱠᱚ᱾ ᱛᱮᱦᱮᱧ ᱪᱷᱟᱛᱤᱥᱜᱚᱲ ᱥᱚᱨᱠᱟᱨ ᱮ ᱢᱮᱱ ᱢᱟ, ᱪᱮᱫ ᱩᱱᱠᱩ ᱱᱟᱠᱥᱟᱞᱤ ᱠᱚ ᱛᱟᱦᱮᱸ ᱠᱟᱱᱟ? ᱪᱮᱫᱟᱜ ᱮᱢ ᱨᱤᱦᱟ ᱠᱮᱫ ᱠᱚᱣᱟ? ᱛᱮᱦᱮᱧ ᱱᱚᱣᱟ ᱞᱟᱹᱲᱦᱟᱹᱭ ᱮᱦᱚᱵ ᱮᱱ ᱠᱷᱟᱱ ᱡᱚᱛᱚ ᱟᱵᱚ ᱫᱚ ᱱᱚᱰᱮ ᱨᱮᱱ ᱦᱚᱲ, ᱱᱚᱣᱟ ᱵᱩᱨᱩ ᱯᱷᱮᱰ ᱨᱮᱱ ᱦᱚᱲ ᱱᱟᱠᱥᱟᱞᱤ᱾ ᱛᱮᱦᱮᱧ ᱫᱷᱟᱹᱵᱤᱡ ᱢᱤᱫᱴᱟᱝ ᱦᱚᱸ ᱱᱟᱠᱥᱟᱞᱤ ᱥᱟᱵᱤᱛ ᱟᱠᱟᱫᱮᱭᱟ? ᱵᱟᱭ ᱥᱟᱵᱤᱛ ᱟᱠᱟᱱᱟ᱾ ᱡᱮᱞᱮ ᱢᱟᱫᱮᱨᱮ ᱠᱟᱱᱟ ᱡᱩᱴᱷᱟᱹ ᱢᱩᱴᱷᱟᱹ ᱨᱮᱱᱟᱜ ᱟᱨᱮᱢ ᱨᱤᱦᱟᱭᱮ ᱠᱟᱱᱟ᱾ ᱩᱱ ᱢᱟᱨᱟᱝ ᱦᱟᱢᱞᱟ ᱦᱩᱭᱱᱟ ᱪᱷᱟᱛᱤᱥᱜᱚᱲ ᱨᱮ, ᱪᱮᱫ ᱩᱱᱠᱩ ᱪᱮᱫ ᱮᱢ ᱮᱢᱟᱜ ᱠᱚᱣᱟ? ᱱᱚᱝᱠᱟ ᱜᱮ ᱵᱟᱝᱜᱟᱞ ᱨᱮᱦᱚᱸ ᱢᱤᱫᱴᱟᱝ ᱞᱟᱹᱲᱦᱟᱹᱭ ᱦᱩᱭ ᱞᱮᱱᱟ, ᱚᱱᱟ ᱨᱮᱦᱚᱸ 14 ᱴᱤ ᱟᱵᱚᱨᱮᱱ ᱟᱹᱫᱤᱵᱟᱹᱥᱤ ᱜᱮ ᱡᱮᱞ ᱠᱚ ᱵᱚᱞᱚ ᱞᱮᱱᱟ᱾ ᱪᱮᱫ ᱩᱱᱠᱩ ᱱᱟᱠᱥᱟᱞᱤ ᱠᱟᱱᱟ ᱠᱚ? ᱪᱮᱫ ᱟᱵᱚ ᱛᱮᱦᱮᱧ ᱵᱚᱱ ᱫᱩᱲᱩᱵ ᱠᱟᱱᱟ ᱡᱚᱛᱚ ᱱᱚᱝᱠᱟ ᱜᱮ ᱱᱟᱠᱥᱟᱞᱤ ᱠᱚ ᱛᱟᱦᱮᱱ ᱠᱟᱱᱟ? ᱛᱮᱦᱮᱧ ᱡᱟᱦᱟᱸᱭ ᱯᱚᱛᱨᱚᱠᱟᱨ ᱮ ᱚᱞᱮ ᱩᱱᱤ ᱡᱚᱵᱟᱵ ᱵᱚᱱ ᱠᱷᱚᱡᱮ ᱢᱟ, ᱥᱟᱹᱨᱤᱜᱮ ᱱᱟᱠᱥᱟᱞᱤ ᱫᱚ ᱱᱚᱝᱠᱟ ᱞᱮ ᱫᱩᱲᱩᱵᱼᱟ? ᱱᱟᱠᱥᱟᱞᱤ ᱴᱷᱮᱱ ᱪᱮᱫ ᱪᱮᱫ ᱛᱟᱦᱮᱱ ᱠᱟᱱᱟ? ᱱᱟᱠᱥᱟᱞᱤ ᱚᱠᱚᱭ ᱠᱚ ᱢᱮᱛᱟ ᱟᱠᱚ ᱠᱟᱱᱟ? ᱱᱚᱣᱟ ᱦᱚᱸ ᱩᱱᱤ ᱯᱚᱛᱨᱚᱠᱟᱨ ᱵᱮᱥᱛᱮ ᱵᱟᱭ ᱵᱟᱲᱟᱭᱟ ᱯᱨᱚᱵᱷᱟᱛ᱾ ᱛᱚ ᱡᱟᱦᱟᱱᱟᱜ ᱜᱮ ᱟᱵᱚ ᱡᱩᱫᱤ ᱟᱯᱱᱟᱨ ᱦᱚᱠ ᱡᱩᱫᱤᱢ ᱠᱷᱚᱡᱚᱜᱼᱟ, ᱟᱢᱟᱜ ᱚᱲᱟᱜ ᱠᱟᱱᱟ, ᱟᱢ ᱚᱸᱰᱮ ᱛᱟᱦᱮᱱ ᱞᱟᱹᱜᱤᱫ ᱡᱩᱫᱤ ᱡᱟᱦᱟᱸᱭ ᱦᱚᱲᱮ ᱨᱮᱡ ᱢᱮᱭᱟ ᱠᱷᱟᱱ ᱡᱟᱦᱟᱸᱭ ᱦᱚᱲ ᱴᱷᱮᱱ ᱛᱚᱢ ᱞᱟᱹᱭᱟ, "ᱵᱷᱟᱭ, ᱱᱚᱣᱟ ᱫᱚ ᱤᱧᱟᱹᱜ ᱨᱟᱪᱟ ᱠᱟᱱᱟ, ᱱᱚᱣᱟ ᱫᱚ ᱤᱧᱟᱹᱜ ᱵᱟᱲᱜᱮ ᱠᱟᱱᱟ, ᱱᱚᱣᱟ ᱨᱮᱫᱚ ᱤᱧ ᱫᱚ ᱮᱴᱟᱜ ᱦᱚᱲ ᱫᱚ ᱱᱚᱰᱮ ᱵᱟᱹᱧ ᱚᱲᱟᱜ ᱦᱚᱪᱚᱣᱟᱭᱟ᱾" ᱡᱩᱫᱤ ᱚᱱᱟ ᱠᱟᱛᱷᱟᱢ ᱨᱚᱲᱟ, ᱥᱟᱪᱟᱭ ᱠᱟᱛᱷᱟ ᱠᱟᱱᱟ, ᱟᱢ ᱫᱚ ᱢᱮᱛᱟᱢᱟ ᱱᱟᱠᱥᱟᱞᱤ᱾ ᱱᱚᱣᱟ ᱠᱷᱚᱱ ᱢᱟᱲᱟᱝ ᱦᱚᱸ ᱟᱵᱚ 2005-6 ᱨᱮ ᱠᱷᱚᱱ 10 ᱫᱷᱟᱹᱵᱤᱡ ᱫᱚ ᱟᱵᱚ ᱡᱷᱟᱲᱠᱷᱚᱸᱰ ᱨᱮᱫᱚ ᱥᱤᱨᱤᱯ ᱡᱮᱛᱱᱟ ᱟᱹᱫᱤᱵᱟᱹᱥᱤ ᱧᱩᱛᱩᱢ ᱛᱮᱜᱮ ᱱᱟᱠᱥᱟᱞᱤ᱾ ᱱᱚᱣᱟ ᱨᱟᱡᱽ ᱥᱚᱨᱠᱟᱨ ᱦᱚᱸ ᱨᱚᱲᱮᱫ ᱛᱟᱦᱮᱱᱟ, ᱢᱮᱱᱟ, "ᱟᱹᱫᱤᱵᱟᱹᱥᱤ ᱦᱤ ᱥᱤᱨᱤᱯ ᱱᱟᱠᱥᱟᱞᱤ ᱦᱮ᱾" ᱡᱟᱦᱟᱸ ᱛᱤᱱᱟᱹᱜ ᱜᱮ ᱟᱵᱚᱨᱮᱱ ᱡᱷᱟᱲᱠᱷᱚᱸᱰ ᱥᱚᱨᱠᱟᱨ ᱠᱚ ᱫᱩᱲᱩᱵ ᱮᱱᱟ, ᱡᱚᱛᱚ ᱠᱚ ᱱᱚᱣᱟ ᱠᱟᱛᱷᱟ ᱠᱚ ᱨᱚᱲ ᱞᱮᱜᱼᱟ, ᱥᱤᱨᱤᱯ ᱟᱹᱫᱤᱵᱟᱹᱥᱤ ᱦᱤ ᱱᱟᱠᱥᱟᱞᱤ᱾ ᱱᱚᱣᱟ ᱟᱠᱚ ᱦᱚᱸᱠᱚ ᱨᱟᱠᱟᱵ ᱟᱠᱟᱫ ᱜᱮᱭᱟ ᱠᱟᱛᱷᱟ ᱫᱚ᱾ ᱛᱚ ᱱᱚᱝᱠᱟ ᱟᱞᱚ ᱦᱩᱭᱩᱜ ᱢᱟ᱾ ᱡᱟᱦᱟᱸᱭ ᱯᱚᱛᱨᱚᱠᱟᱨ ᱠᱟᱱᱟᱭ, ᱩᱱᱤ ᱟᱵᱚ ᱩᱱᱤ ᱴᱷᱮᱱ ᱵᱚᱱ ᱫᱩᱲᱩᱵ ᱢᱟ᱾ ᱤᱧ ᱫᱚ ᱱᱚᱣᱟ ᱜᱮ ᱚᱱᱟ ᱢᱮᱱ ᱫᱚᱧ ᱢᱮᱱᱟ, ᱡᱟᱦᱟᱸ ᱱᱟᱠᱥᱟᱞᱤ ᱟᱵᱚᱭ ᱠᱟᱨᱟᱨ ᱮᱢᱟ ᱟᱵᱚᱱ ᱠᱟᱱᱟ, ᱱᱚᱣᱟ ᱫᱚ ᱟᱡ ᱵᱚᱱ ᱡᱚᱵᱟᱵ ᱵᱚᱱ ᱠᱷᱚᱡᱮ ᱢᱟ᱾ ᱡᱩᱫᱤ ᱟᱞᱮ ᱟᱹᱫᱤᱵᱟᱹᱥᱤ ᱫᱚ ᱪᱮᱫ ᱦᱤᱥᱟᱹᱵ ᱛᱮ ᱱᱟᱠᱥᱟᱞᱤ? ᱪᱮᱫ ᱟᱞᱮ ᱚᱲᱟᱜ ᱨᱮ ᱪᱮᱫ ᱞᱮᱠᱟᱱ ᱚᱱᱠᱟᱱ ᱵᱚᱢ ᱵᱟᱹᱨᱩᱫ ᱢᱮᱱᱟᱜᱼᱟ? ᱛᱤᱦᱤᱧᱟᱜ ᱫᱩᱲᱩᱵ ᱠᱷᱚᱡ ᱜᱮ, ᱛᱤᱦᱤᱧ ᱠᱷᱚᱡ ᱜᱮ ᱥᱚᱝᱠᱚᱞᱯᱚ ᱞᱟᱜᱟᱣ ᱢᱟ ᱠᱤ ᱛᱤᱦᱤᱧ ᱡᱮᱛᱮ ᱜᱮᱵᱚ ᱦᱮᱡ ᱟᱠᱟᱱ, ᱡᱟᱦᱟᱸ ᱜᱮ ᱱᱚᱣᱟ ᱫᱩᱲᱩᱵ ᱨᱮ ᱥᱩᱵᱤᱫᱷᱟ ᱦᱩᱭᱩᱜ ᱠᱟᱱ, ᱪᱟᱦᱮ ᱡᱟᱦᱟᱸ ᱠᱚ ᱵᱮᱵᱚᱥᱛᱷᱟ ᱟᱵᱚᱱ ᱠᱟᱱ, ᱱᱚᱣᱟ ᱫᱩᱲᱩᱵ ᱨᱮᱦᱚᱸ ᱦᱟᱨ ᱦᱚᱲᱟᱜ ᱠᱤ ᱵᱤᱥᱮᱥ ᱭᱳᱜᱽᱫᱟᱱ ᱦᱩᱭ ᱪᱟᱦᱮ ᱠᱤ ᱠᱚᱢ ᱥᱮ ᱠᱚᱢ ᱱᱚᱣᱟ ᱥᱚᱢᱤᱛᱤ ᱨᱮ ᱡᱩᱫᱤ ᱫᱩᱲᱩᱵ ᱟᱹᱭᱩᱨ ᱟᱠᱟᱫ, ᱢᱮᱱᱠᱷᱟᱱ ᱱᱚᱰᱮ ᱟᱵᱚ ᱛᱤᱦᱤᱧ ᱨᱮᱱᱟᱜ ᱱᱚᱰᱮ ᱠᱩᱪ ᱠᱩᱪ ᱥᱚᱦᱭᱳᱜᱽ ᱱᱚᱰᱮ ᱫᱚᱦᱚᱭ ᱫᱚᱨᱠᱟᱨ ᱠᱟᱱᱟ᱾ ᱩᱱᱠᱩ ᱟᱹᱜᱩᱣᱟᱹᱱ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱟᱵᱚ ᱦᱟᱯᱲᱟᱢ ᱠᱷᱚᱱ ᱢᱮᱱᱟᱜ ᱟᱠᱟᱫ ᱛᱟᱵᱚᱱ ᱢᱤᱫᱴᱟᱝ ᱯᱩᱱᱟᱹᱜ ᱛᱷᱟᱱ, ᱟᱨ ᱱᱚᱣᱟ ᱛᱷᱟᱱ ᱫᱚ ᱛᱤᱥ ᱦᱚᱸ ᱮᱴᱟᱜ ᱦᱚᱲ ᱴᱷᱮᱱ ᱵᱟᱵᱚᱱ ᱜᱚᱵᱚᱞ ᱦᱚᱪᱚᱣᱟᱜᱼᱟ᱾ ᱚᱱᱟ ᱞᱟᱹᱜᱤᱫ ᱛᱮ ᱦᱩᱭᱩᱜ ᱠᱷᱟᱱ ᱢᱟᱨᱟᱝ ᱦᱩᱞᱥᱟᱹᱭ ᱦᱚᱸ ᱥᱟᱯᱲᱟᱣ ᱦᱩᱭᱩᱜᱼᱟ᱾ ᱪᱮᱫᱟᱜ ᱥᱮ ᱱᱚᱣᱟ ᱡᱟᱦᱟᱸ ᱞᱩᱜᱩ ᱵᱩᱨᱩ ᱜᱷᱟᱱᱴᱟ ᱵᱟᱲᱤ, ᱫᱷᱤᱨᱤ ᱪᱟᱹᱴᱟᱹᱱᱤ ᱟᱨ ᱱᱚᱣᱟ ᱫᱷᱚᱨᱚᱢ ᱴᱷᱟᱶ ᱢᱮᱱᱟᱜ ᱟᱠᱟᱫᱟ, ᱱᱚᱣᱟ ᱛᱤᱥ ᱦᱚᱸ ᱵᱟᱵᱚᱱ ᱜᱚᱵᱚᱞ ᱦᱚᱪᱚᱣᱟᱜᱼᱟ᱾ ᱱᱚᱣᱟ ᱠᱚ ᱵᱟᱵᱚᱫ ᱛᱮ ᱚᱸᱰᱮ ᱨᱮᱱ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱛᱟᱦᱮᱸ ᱠᱟᱱᱟ, ᱱᱚᱣᱟ ᱠᱚ ᱜᱟᱞᱢᱟᱨᱟᱣ ᱜᱚᱴᱟ ᱠᱮᱫᱟ ᱡᱮ ᱱᱚᱣᱟ ᱠᱚ ᱵᱟᱵᱚᱫ ᱛᱮ ᱫᱤᱥᱚᱢ ᱨᱮᱱ ᱦᱚᱲ ᱴᱷᱮᱱ ᱪᱤᱴᱷᱤ ᱥᱟᱠᱟᱢ ᱵᱷᱮᱡᱟ ᱦᱩᱭᱩᱜᱼᱟ ᱟᱨ ᱱᱚᱣᱟ ᱡᱟᱦᱟᱸ ᱯᱟᱣᱟᱨ ᱯᱞᱟᱱᱴ ᱵᱮᱱᱟᱜ ᱠᱟᱱᱟ, ᱱᱚᱣᱟ ᱡᱟᱛᱮ ᱟᱞᱚ ᱵᱮᱱᱟᱜ ᱢᱟ, ᱱᱚᱣᱟ ᱤᱫᱤ ᱠᱟᱛᱮ ᱢᱟᱨᱟᱝ ᱦᱩᱞᱥᱟᱹᱭ ᱥᱟᱯᱲᱟᱣ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱜᱼᱟ ᱵᱚᱱ, ᱡᱟᱦᱟᱸ ᱞᱮᱠᱟ ᱟᱞᱳᱠ ᱜᱚᱢᱠᱮ ᱡᱟᱦᱟᱸ ᱞᱮᱠᱟ ᱞᱟᱹᱭ ᱠᱮᱜᱼᱟ ᱡᱮ ᱡᱟᱦᱟᱸ ᱛᱤᱱᱟᱹᱜ ᱜᱮ ᱱᱤᱛᱚᱜ ᱟᱹᱫᱤᱵᱟᱹᱥᱤ ᱠᱚ ᱢᱮᱱᱟᱜ ᱠᱟᱜ ᱠᱚᱣᱟ ᱚᱸᱰᱮ ᱟᱨ ᱚᱸᱰᱮ ᱠᱚ ᱡᱩᱢᱤᱫᱚᱜ ᱠᱟᱱᱟ, ᱟᱨ ᱡᱩᱢᱤᱫ ᱠᱟᱛᱮ ᱱᱚᱣᱟ ᱡᱟᱦᱟᱸ ᱯᱟᱣᱟᱨ ᱯᱞᱟᱱᱴ ᱱᱤᱛᱚᱜ ᱵᱮᱱᱟᱜ ᱠᱟᱱᱟ, ᱱᱚᱣᱟ ᱠᱚ ᱤᱫᱤ ᱠᱟᱛᱮ ᱡᱟᱛᱮ ᱟᱠᱚ ᱵᱤᱨᱳᱫᱷ ᱠᱚ ᱥᱚᱫᱚᱨᱮᱫ ᱠᱟᱱᱟ, ᱢᱮᱱᱠᱷᱟᱱ ᱱᱩᱠᱩ ᱠᱚ ᱟᱠᱚ ᱮᱴᱟᱜ ᱞᱮᱠᱟᱛᱮ ᱟᱠᱚ ᱩᱯᱨᱩᱢ ᱠᱚ ᱮᱢᱟ ᱠᱚ ᱠᱟᱱᱟ᱾ ᱟᱨ ᱱᱚᱣᱟ ᱩᱯᱨᱩᱢ ᱤᱫᱤ ᱠᱟᱛᱮ ᱜᱮ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱫᱟᱹᱵᱤ ᱟᱠᱚ ᱯᱟᱦᱴᱟ ᱠᱷᱚᱱ ᱠᱚ ᱥᱚᱫᱚᱨ ᱠᱟᱫᱟ, ᱱᱚᱣᱟ ᱫᱚᱠᱚ ᱢᱮᱱ ᱠᱟᱜᱼᱟ ᱡᱮ ᱱᱤᱛᱚᱜ ᱡᱟᱦᱟᱸ ᱞᱮᱠᱟ ᱦᱟᱯᱲᱟᱢ ᱠᱷᱚᱱᱟᱜ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱡᱮ ᱞᱩᱜᱩ ᱵᱩᱨᱩ ᱜᱷᱟᱱᱴᱟ ᱵᱟᱲᱤ ᱥᱟᱞᱟᱜ ᱢᱤᱫᱴᱟᱝ ᱵᱷᱮᱜᱟᱨ ᱥᱟᱹᱜᱟᱹᱭ ᱢᱮᱱᱟᱜ ᱠᱟᱫᱟ, ᱟᱨ ᱚᱱᱟ ᱫᱷᱚᱨᱚᱢ ᱴᱷᱟᱶ ᱡᱟᱦᱟᱸ ᱢᱮᱱᱟᱜ ᱠᱟᱫᱟ, ᱱᱚᱣᱟ ᱠᱚ ᱵᱟᱧᱪᱟᱣ ᱫᱚᱦᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱟᱹᱰᱤ ᱢᱟᱨᱟᱝ ᱢᱟᱨᱟᱝ ᱠᱚ ᱠᱩᱨᱩᱢᱩᱴᱩᱭᱟ ᱢᱮᱱᱛᱮ ᱦᱚᱸ ᱟᱠᱚ ᱠᱚ ᱞᱟᱹᱭ ᱟᱠᱟᱫ᱾ ᱱᱚᱣᱟ ᱠᱚ ᱵᱟᱵᱚᱫ ᱛᱮ ᱟᱨ ᱥᱟᱢᱤᱞ ᱥᱟᱭᱮᱫ ᱵᱚᱱ ᱜᱟᱞᱢᱟᱨᱟᱜᱼᱟ, ᱢᱮᱱᱠᱷᱟᱱ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱵᱤᱨᱚᱛᱤ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱞᱩᱜᱩᱵᱩᱨᱩ ᱜᱷᱟᱱᱴᱟ ᱵᱟᱲᱮ ᱨᱮ, ᱡᱟᱦᱟᱸ ᱨᱮ ᱱᱤᱛᱚᱜ 1500 ᱢᱮᱜᱟᱣᱟᱴ ᱨᱮᱭᱟᱜ ᱡᱟᱦᱟᱸ ᱱᱤᱛᱚᱜ ᱯᱟᱣᱟᱨ ᱯᱞᱟᱱᱴ ᱦᱩᱭᱩᱜ ᱞᱟᱹᱜᱤᱫ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱡᱟᱦᱟᱸ ᱫᱷᱚᱨᱚᱢ ᱴᱷᱟᱶ ᱢᱮᱱᱟᱜ ᱠᱟᱫᱟ, ᱚᱱᱟ ᱫᱷᱚᱨᱚᱢ ᱴᱷᱟᱶ ᱨᱮ ᱥᱚᱨᱠᱟᱨᱟᱜ ᱱᱚᱡᱚᱨ ᱪᱮᱫᱟᱜ ᱦᱤᱡᱩᱜ ᱠᱟᱱᱟ? ᱪᱮᱫ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱴᱷᱟᱶ ᱟᱠᱚ ᱦᱟᱢᱮᱴ ᱞᱟᱹᱜᱤᱫ ᱟᱨ ᱵᱟᱝ ᱱᱚᱣᱟ ᱫᱷᱚᱨᱚᱢ ᱴᱷᱟᱶ ᱢᱩᱪᱟᱹᱫ ᱞᱟᱹᱜᱤᱫ ᱛᱮ ᱡᱟᱦᱟᱸ ᱠᱟᱹᱢᱤ ᱦᱚᱨᱟ ᱛᱚᱸᱜᱮ ᱠᱚ ᱫᱚᱦᱚ ᱠᱟᱫᱟ, ᱱᱚᱣᱟ ᱠᱚ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱱᱚᱣᱟ ᱠᱚ ᱵᱟᱵᱚᱫ ᱛᱮ ᱥᱟᱢᱤᱞ ᱥᱟᱹᱦᱤᱡ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱯᱮᱲᱟ ᱱᱤᱛᱚᱜ ᱠᱤᱱ ᱡᱚᱯᱲᱟᱣ ᱠᱟᱱᱟ ᱞᱩᱜᱩᱵᱩᱨᱩ ᱠᱷᱚᱱᱟᱜ᱾ ᱤᱧ ᱥᱟᱶᱛᱮ ᱢᱮᱱᱟᱭ ᱠᱟᱫᱮᱭᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱥᱚᱢᱤᱛᱤ ᱨᱤᱱᱤᱡ ᱡᱟᱦᱟᱸᱭ ᱚᱫᱷᱭᱚᱠᱥ ᱵᱟᱵᱞᱤ ᱥᱚᱨᱮᱱ ᱜᱚᱢᱠᱮ, ᱥᱟᱶᱛᱮ ᱤᱧ ᱥᱟᱶᱛᱮ ᱢᱮᱱᱟᱭ ᱠᱟᱫᱮᱭᱟ ᱟᱹᱛᱩ ᱥᱩᱥᱟᱹᱨᱤᱭᱟᱹ ᱥᱚᱢᱤᱛᱤ ᱨᱤᱱᱤᱡ ᱚᱫᱷᱭᱚᱠᱥ ᱡᱟᱦᱟᱸ ᱫᱚ ᱥᱚᱨᱟᱭ ᱦᱟᱸᱥᱫᱟ ᱜᱚᱢᱠᱮ᱾ ᱵᱟᱱᱟᱨ ᱜᱮ ᱥᱟᱹᱜᱩᱱ ᱫᱟᱨᱟᱢ ᱱᱚᱣᱟ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ᱾ ᱡᱚᱦᱟᱨ ᱜᱚᱢᱠᱮ᱾ ᱡᱚᱦᱟᱨ᱾ ᱤᱧ ᱯᱳᱭᱞᱳ ᱠᱩᱠᱞᱤᱧ ᱫᱚᱦᱚᱭᱟ ᱱᱤᱛᱚᱜ ᱵᱟᱵᱞᱩ ᱜᱚᱢᱠᱮ ᱴᱷᱮᱡ᱾ ᱵᱟᱵᱞᱩ ᱜᱚᱢᱠᱮ, ᱢᱮᱱ ᱜᱟᱱᱚᱜ ᱠᱟᱱᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱰᱤᱵᱤᱥᱤ ᱯᱟᱦᱴᱟ ᱠᱷᱚᱱᱟᱜ ᱡᱟᱦᱟᱸ ᱞᱮᱠᱟ ᱱᱚᱰᱮ ᱡᱟᱦᱟᱸ ᱞᱮᱠᱟ ᱯᱟᱣᱟᱨ ᱯᱞᱟᱱᱴ ᱛᱮᱭᱟᱨᱚᱜ ᱠᱟᱱᱟ 1500 ᱢᱮᱜᱟᱣᱟᱴ ᱨᱮᱭᱟᱜ, ᱟᱫᱚ ᱢᱮᱱ ᱜᱟᱱᱚᱜᱼᱟ ᱛᱤᱦᱤᱧ ᱡᱟᱦᱟᱸ ᱱᱚᱣᱟ ᱫᱷᱚᱨᱚᱢ ᱴᱷᱟᱶ ᱥᱟᱞᱟᱜ ᱡᱟᱦᱟᱸ ᱞᱮᱠᱟ ᱟᱹᱫᱤᱵᱟᱹᱥᱤ ᱠᱚᱣᱟᱜ ᱟᱨ ᱵᱟᱝ ᱥᱟᱱᱛᱟᱲ ᱠᱚᱣᱟᱜ ᱢᱤᱫᱴᱟᱝ ᱱᱟᱜᱟᱢᱟᱱᱟᱜ ᱠᱟᱛᱷᱟ ᱥᱟᱶᱛᱮ ᱢᱤᱫᱴᱟᱝ ᱫᱷᱚᱨᱚᱢ ᱴᱷᱟᱶ ᱡᱚᱯᱲᱟᱣ ᱢᱮᱱᱟᱜ ᱠᱟᱫᱟ, ᱟᱫᱚ ᱪᱮᱫ ᱥᱚᱨᱠᱟᱨᱟᱜ ᱱᱚᱡᱚᱨ ᱱᱚᱣᱟ ᱪᱮᱛᱟᱱ ᱨᱮ ᱢᱮᱱᱟᱜ ᱠᱟᱫᱟ? ᱪᱮᱫ ᱟᱹᱫᱤᱵᱟᱹᱥᱤ ᱠᱚᱣᱟᱜ ᱱᱚᱣᱟ ᱫᱷᱚᱨᱚᱢ ᱴᱷᱟᱶ ᱢᱩᱪᱟᱹᱫ ᱞᱟᱹᱜᱤᱫ ᱛᱮ ᱟᱡ ᱯᱟᱦᱴᱟ ᱠᱷᱚᱱ ᱱᱚᱣᱟ ᱠᱩᱨᱩᱢᱩᱴᱩ ᱞᱟᱦᱟᱣ ᱠᱟᱫᱟᱭ? ᱦᱮᱸ ᱜᱚᱢᱠᱮ, ᱱᱚᱣᱟ ᱫᱚ ᱥᱟᱹᱨᱤᱭᱟᱜ ᱠᱟᱱ ᱜᱮᱭᱟ᱾ ᱟᱫᱚ ᱱᱚᱣᱟ ᱡᱟᱦᱟᱸ ᱯᱮᱯᱟᱨ ᱢᱤᱰᱤᱭᱟ ᱠᱚᱨᱮ ᱵᱚᱱ ᱧᱮᱞ ᱵᱟᱲᱟ ᱠᱮᱫᱟ, ᱞᱩᱜᱩᱵᱩᱨᱩ ᱪᱮᱛᱟᱱ ᱨᱮ ᱡᱟᱦᱟᱸ ᱞᱩᱜᱩ ᱵᱟᱵᱟ ᱫᱷᱤᱨᱤ ᱫᱚᱞᱟᱱ ᱴᱷᱮᱱ ᱩᱛᱛᱚᱨ ᱥᱟᱭᱤᱰ ᱨᱮ ᱠᱟᱭᱨᱟ ᱡᱷᱟᱨᱱᱟ ᱢᱮᱱᱟᱜᱼᱟ᱾ ᱚᱱᱟ ᱠᱟᱭᱨᱟ ᱡᱷᱟᱨᱱᱟ ᱥᱩᱨ ᱨᱮᱜᱮ ᱰᱤᱵᱤᱥᱤ ᱨᱮᱭᱟᱜ 1500 ᱢᱮᱜᱟᱣᱟᱴ ᱨᱮᱭᱟᱜ ᱦᱟᱭᱰᱨᱳ ᱯᱨᱚᱡᱮᱠᱴ ᱵᱮᱱᱟᱣ ᱨᱮᱭᱟᱜ ᱯᱨᱚᱥᱛᱟᱵ ᱦᱩᱭᱩᱜ ᱠᱟᱱᱟ᱾ ᱛᱚ ᱟᱫᱚ ᱚᱱᱟᱜᱮ ᱟᱵᱚ ᱵᱚᱱ ᱩᱭᱦᱟᱹᱨ ᱮᱫᱟ ᱟᱨ ᱚᱱᱟ ᱜᱮᱵᱚᱱ ᱥᱳᱪ ᱮᱫᱟ᱾ ᱟᱵᱚᱣᱟᱜ ᱫᱚ ᱱᱚᱣᱟ ᱞᱩᱜᱩᱵᱩᱨᱩ ᱫᱚ ᱵᱚᱞᱮ ᱥᱟᱱᱛᱟᱲ ᱟᱹᱫᱤᱵᱟᱹᱥᱤ ᱠᱚᱣᱟᱜ ᱫᱚ ᱳᱭᱛᱤᱦᱟᱥᱤᱠ ᱡᱟᱭᱜᱟ ᱠᱟᱱᱟ, ᱱᱟᱜᱟᱢ ᱡᱟᱭᱜᱟ ᱠᱟᱱᱟ᱾ ᱱᱚᱰᱮ ᱟᱵᱚ ᱯᱨᱚᱛᱮᱠ ᱵᱚᱪᱷᱚᱨ ᱠᱟᱨᱛᱤᱠ ᱠᱩᱱᱟᱹᱢᱤ, ᱥᱚᱦᱨᱟᱭ ᱠᱩᱱᱟᱹᱢᱤ ᱪᱟᱸᱫᱳ ᱨᱮ ᱞᱟᱠᱷ ᱞᱟᱠᱷ ᱦᱚᱲ ᱵᱚᱱ ᱵᱚᱸᱜᱟ ᱵᱩᱨᱩ ᱞᱟᱹᱜᱤᱫ ᱵᱚᱱ ᱥᱮᱴᱮᱨᱚᱜ ᱠᱟᱱᱟ᱾ ᱟᱫᱚ ᱯᱟᱥᱮᱡ ᱱᱚᱣᱟ ᱟᱵᱚᱣᱟᱜ ᱡᱩᱢᱤᱫ ᱧᱮᱞᱛᱮ ᱱᱚᱣᱟ ᱴᱷᱟᱶ ᱨᱮᱡ ᱵᱚᱱ ᱠᱚ ᱢᱮᱱ ᱮᱫᱟ᱾ ᱟᱫᱚ ᱚᱱᱟ ᱤᱭᱟᱹᱛᱮ ᱱᱚᱣᱟ ᱜᱮ ᱟᱵᱚ ᱵᱚᱱ ᱢᱮᱱ ᱮᱫᱟ ᱡᱮ ᱵᱷᱟᱹᱭ, ᱥᱟᱱᱟᱢ ᱥᱚᱢᱟᱡᱽ ᱨᱮᱭᱟᱜ, ᱥᱟᱱᱟᱢ ᱥᱚᱢᱩᱫᱟᱭ ᱨᱮᱭᱟᱜ, ᱥᱟᱱᱟᱢ ᱫᱷᱚᱨᱚᱢ ᱨᱮᱭᱟᱜ ᱢᱟᱨᱟᱝ ᱢᱟᱨᱟᱝ ᱫᱷᱚᱨᱚᱢ ᱡᱟᱭᱜᱟ ᱢᱮᱱᱟᱜ ᱛᱟᱠᱚᱣᱟ, ᱴᱷᱟᱶ ᱢᱮᱱᱟᱜ ᱛᱟᱠᱚᱣᱟ᱾ ᱥᱮ ᱞᱮᱠᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱚᱸᱰᱮ ᱴᱷᱟᱶ ᱢᱮᱱᱟᱜᱼᱟ᱾ ᱢᱮᱱᱠᱷᱟᱱ ᱟᱵᱚᱣᱟᱜ ᱡᱟᱭᱜᱟ ᱨᱮ ᱟᱹᱠᱷᱤᱨ ᱥᱚᱨᱠᱟᱨ ᱫᱚ ᱪᱮᱫᱟᱜ ᱱᱚᱡᱚᱨ ᱮᱫᱟᱭ? ᱮᱠᱟᱞ᱾ ᱤᱥᱠᱟ ᱢᱚᱛᱞᱚᱵ ᱫᱚ ᱵᱩᱡᱷᱟᱹᱜ ᱠᱟᱱᱟ, ᱱᱚᱣᱟ ᱟᱵᱚᱣᱟᱜ ᱡᱟᱦᱟᱸ ᱡᱩᱢᱤᱫ ᱦᱩᱭᱩᱜ ᱠᱟᱱᱟ, ᱚᱱᱟ ᱡᱩᱢᱤᱫ ᱨᱟᱹᱯᱩᱫ ᱞᱟᱹᱜᱤᱫ ᱟᱵᱚ ᱡᱟᱦᱟᱸ ᱵᱚᱪᱷᱚᱨ ᱵᱚᱪᱷᱚᱨ ᱵᱚᱱ ᱥᱚᱦᱨᱟᱭ ᱠᱩᱱᱟᱹᱢᱤ ᱪᱟᱸᱫᱚ ᱚᱠᱛᱚ ᱨᱮᱵᱚᱱ ᱡᱩᱢᱤᱫᱚᱜ ᱠᱟᱱᱟ, ᱚᱱᱟ ᱡᱩᱢᱤᱫ ᱧᱮᱞᱛᱮ ᱪᱷᱟᱹᱛᱤᱠ ᱠᱚᱠᱚ ᱦᱟᱦᱟᱲᱟ ᱠᱚ ᱵᱩᱡᱷᱟᱹᱣ ᱮᱫᱟ᱾ ᱟᱵᱚᱣᱟᱜ ᱚᱱᱟ ᱡᱩᱢᱤᱫ ᱨᱟᱹᱯᱩᱫ ᱞᱟᱹᱜᱤᱫ ᱜᱮ ᱱᱚᱣᱟ ᱠᱚᱫᱚ ᱢᱤᱫᱴᱮᱱ ᱢᱟᱨᱟᱝ ᱥᱟᱡᱤᱥ ᱪᱟᱞᱟᱜ ᱠᱟᱱᱟ ᱥᱚᱨᱠᱟᱨ ᱯᱟᱦᱴᱟ ᱥᱮᱫ ᱠᱷᱚᱱ᱾ ᱮᱠᱟᱞ, ᱮᱠᱟᱞ ᱜᱚᱢᱠᱮ᱾ ᱱᱚᱣᱟ ᱡᱟᱦᱟᱸ ᱞᱮᱠᱟ ᱵᱟᱵᱞᱤ ᱜᱚᱢᱠᱮ ᱞᱟᱹᱭ ᱠᱮᱜᱼᱟ ᱡᱮ ᱱᱚᱣᱟ ᱡᱟᱦᱟᱸ ᱥᱚᱨᱠᱟᱨ ᱯᱟᱦᱴᱟ ᱠᱷᱚᱱᱟᱜ ᱡᱟᱦᱟᱸ ᱯᱟᱹᱣᱲᱤ ᱠᱚ ᱞᱟᱦᱟᱣ ᱠᱟᱫᱟ, ᱱᱚᱣᱟ ᱨᱮ ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱢᱩᱪᱟᱹᱫ ᱨᱮᱭᱟᱜ ᱡᱟᱦᱟᱸ ᱢᱤᱫᱴᱟᱝ ᱟᱠᱚ ᱯᱟᱦᱴᱟ ᱠᱷᱚᱱᱟᱜ ᱯᱟᱹᱣᱲᱤ ᱠᱚ ᱞᱟᱦᱟᱣ ᱠᱟᱜᱼᱟ, ᱱᱚᱣᱟ ᱮᱠᱟᱞ ᱜᱮ ᱵᱟᱝ ᱱᱟᱯᱟᱭᱟ᱾ ᱥᱟᱶᱛᱮ ᱤᱧ ᱱᱤᱛᱚᱜ ᱥᱚᱨᱦᱟᱭ ᱜᱚᱢᱠᱮ ᱴᱷᱮᱱ ᱤᱧ ᱪᱟᱞᱟᱜᱼᱟ᱾ ᱥᱚᱨᱦᱟᱭ ᱜᱚᱢᱠᱮ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱱᱤᱛᱚᱜ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ ᱢᱤᱫᱴᱟᱝ ᱱᱚᱣᱟ ᱯᱞᱟᱱᱴ ᱠᱚ ᱟᱹᱜᱩᱭᱮᱫ ᱠᱟᱱᱟ, ᱯᱟᱣᱟᱨ ᱯᱞᱟᱱᱴ ᱠᱚ ᱟᱹᱜᱩᱭᱮᱫ ᱠᱟᱱᱟ, ᱱᱚᱣᱟ ᱨᱮ ᱡᱟᱦᱟᱸ ᱞᱮᱠᱟ ᱡᱟᱦᱟᱸ ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱥᱟᱶ ᱡᱚᱯᱲᱟᱣ ᱢᱮᱱᱟᱜ ᱠᱟᱫᱟ, ᱮᱱᱛᱮ ᱨᱮᱦᱚᱸ ᱩᱱᱠᱩ ᱱᱚᱣᱟ ᱵᱟᱝ ᱠᱚ ᱦᱩᱫᱤᱥᱮᱫ ᱠᱟᱱᱟ ᱡᱮ ᱱᱚᱣᱟ ᱫᱚ ᱟᱹᱰᱤᱜᱟᱱ ᱟᱹᱫᱤᱵᱟᱹᱥᱤ ᱡᱟᱦᱟᱸ ᱚᱸᱰᱮ ᱠᱚ ᱥᱮᱴᱮᱨ ᱠᱟᱛᱮ ᱠᱚ ᱵᱚᱸᱜᱟ ᱵᱩᱨᱩᱭᱟ, ᱢᱮᱱᱛᱮ ᱨᱮᱦᱚᱸ ᱟᱠᱚ ᱯᱟᱦᱴᱟ ᱠᱷᱚᱱᱟᱜ ᱱᱚᱣᱟ ᱪᱤᱠᱟᱹ ᱛᱮᱠᱚ ᱩᱭᱦᱟᱹᱨ ᱠᱮᱜᱼᱟ ᱡᱮ ᱱᱚᱣᱟ ᱡᱟᱦᱟᱸ ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱢᱮᱱᱟᱜ ᱠᱟᱫᱟ, ᱱᱚᱣᱟ ᱨᱮᱜᱮ ᱯᱟᱣᱟᱨ ᱯᱞᱟᱱᱴ ᱦᱩᱭᱩᱜᱼᱟ᱾ ᱟᱹᱰᱤᱜᱟᱱ ᱴᱷᱟᱶ ᱛᱚ ᱡᱷᱟᱲᱠᱷᱚᱸᱰ ᱨᱮ ᱢᱮᱱᱟᱜ ᱠᱟᱫᱟ, ᱚᱸᱰᱮ ᱦᱚᱸ ᱛᱮᱭᱟᱨ ᱫᱟᱲᱮ ᱠᱚᱜᱼᱟ, ᱢᱮᱱᱠᱷᱟᱱ ᱱᱚᱣᱟ ᱴᱷᱟᱶ ᱜᱮ ᱪᱮᱫᱟᱜ ᱠᱚ ᱟᱯᱱᱟᱨ ᱠᱟᱫᱟ? ᱱᱚᱣᱟ ᱨᱮ ᱱᱚᱝᱠᱟ ᱵᱟᱝ ᱵᱟᱲᱟᱭᱚᱜ ᱠᱟᱱᱟ ᱡᱮ ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱢᱩᱪᱟᱹᱫ ᱨᱮᱭᱟᱜ ᱢᱤᱫᱴᱟᱝ ᱥᱟᱡᱤᱥ ᱪᱟᱞᱟᱜ ᱠᱟᱱᱟ? ᱜᱚᱢᱠᱮ᱾ ᱧᱮᱞ ᱵᱮᱱ, ᱡᱚᱛᱚ ᱠᱷᱚᱱ ᱢᱟᱲᱟᱝ ᱡᱚᱦᱟᱨ, ᱟᱵᱮᱱ ᱴᱨᱟᱭᱤᱵᱽ ᱴᱤᱵᱷᱤ ᱨᱮ ᱟᱹᱰᱤ ᱟᱹᱰᱤ ᱥᱟᱨᱦᱟᱣ, ᱡᱟᱦᱟᱸ ᱟᱹᱞᱤᱧ ᱴᱷᱟᱶ ᱵᱮᱱ ᱮᱢ ᱠᱟᱜ ᱞᱤᱧᱟ᱾ ᱡᱚᱛᱚ ᱠᱷᱚᱱ ᱢᱟᱲᱟᱝ ᱛᱚ ᱱᱤᱭᱟᱹ ᱠᱟᱱᱟ ᱠᱤ ᱡᱟᱦᱟᱸ ᱜᱚᱢᱠᱮ ᱠᱚ ᱞᱟᱹᱭ ᱛᱟᱦᱮᱱ ᱜᱮ, ᱡᱟᱦᱟᱸ ᱜᱮ ᱮᱴᱟᱜ ᱥᱚᱢᱟᱡᱽ ᱥᱮ ᱮᱴᱟᱜ ᱥᱚᱢᱩᱫᱟᱭ ᱫᱚ ᱛᱤᱥ ᱵᱟᱠᱚ ᱦᱩᱫᱤᱥᱟ ᱟᱨ ᱛᱤᱥ ᱵᱟᱠᱚ ᱩᱭᱦᱟᱹᱨᱟ ᱢᱮᱱᱛᱮ ᱟᱵᱚ ᱫᱚ ᱢᱟᱱᱮ ᱢᱤᱫ ᱫᱟᱨᱮ ᱵᱩᱴᱟᱹ ᱥᱮ ᱢᱤᱫ ᱡᱩᱢᱤᱫ ᱞᱮᱠᱟ ᱵᱚ ᱛᱟᱦᱮᱱ ᱢᱟ᱾ ᱚᱱᱟ ᱞᱮᱠᱟᱛᱮ ᱟᱵᱚ ᱡᱮ ᱡᱟᱦᱟᱸ ᱱᱚᱣᱟ ᱚᱞ ᱡᱷᱟᱲᱠᱷᱚᱸᱰ ᱫᱚ ᱵᱟᱝᱜᱮ, ᱚᱞ ᱤᱱᱰᱤᱭᱟ ᱫᱚ ᱵᱮᱱ ᱢᱮᱱ, ᱪᱟᱦᱮ ᱚᱞ ᱢᱟᱱᱮ ᱟᱱᱛᱟᱨᱨᱟᱥᱴᱨᱤᱭᱚ ᱞᱮᱵᱮᱞ ᱨᱮᱱᱟᱜ ᱢᱤᱫᱴᱮᱱ ᱡᱩᱢᱤᱫ ᱟᱠᱷᱲᱟ ᱵᱮᱱ ᱢᱮᱱᱟ, ᱛᱚ ᱱᱚᱣᱟ ᱟᱵᱚᱣᱟᱜ ᱫᱚ ᱞᱩᱜᱩ ᱵᱩᱨᱩ ᱫᱷᱚᱨᱚᱢ ᱜᱟᱲ ᱜᱮ ᱠᱟᱱᱟ᱾ ᱱᱚᱣᱟ ᱠᱚ ᱱᱚᱜᱼᱚ ᱱᱤᱭᱟᱹ ᱤᱭᱟᱹ ᱞᱟᱹᱜᱤᱫ ᱜᱮ, ᱱᱚᱣᱟ ᱠᱚ ᱟᱵᱚᱣᱟᱜ ᱢᱟᱱᱮ ᱵᱟᱹᱲᱤᱡ ᱞᱟᱹᱜᱤᱫ ᱜᱮ, ᱥᱯᱮᱥᱟᱞ ᱱᱚᱣᱟ ᱠᱚ ᱞᱟᱦᱟ ᱦᱚᱸ ᱟᱨ ᱢᱤᱫᱴᱮᱱ ᱭᱳᱡᱚᱱᱟ ᱛᱟᱦᱮᱸ ᱠᱟᱱᱟ, ᱚᱱᱟ ᱯᱚᱨᱮ ᱱᱤᱛᱚᱜ ᱡᱮ ᱱᱚᱣᱟ ᱦᱟᱭᱰᱮᱞ ᱯᱟᱣᱟᱨ ᱯᱞᱟᱱᱴ ᱦᱮᱡ ᱟᱠᱟᱱᱟ, ᱱᱚᱣᱟ ᱦᱚᱸ ᱵᱤᱥᱮᱥ ᱟᱵᱚᱣᱟᱜ ᱱᱟᱜᱟᱢ ᱥᱮ ᱟᱵᱚᱣᱟᱜ ᱤᱛᱤᱦᱟᱥ ᱫᱷᱟᱨᱚᱦᱟᱨ, ᱡᱟᱦᱟᱸ ᱫᱷᱟᱨᱢᱤᱠ ᱫᱷᱟᱨᱚᱦᱟᱨ ᱢᱮᱱᱟᱜᱼᱟ, ᱱᱚᱣᱟ ᱠᱚ ᱮᱠᱫᱚᱢ ᱪᱟᱵᱟᱭ ᱞᱟᱹᱜᱤᱫ ᱜᱮ ᱱᱚᱣᱟ ᱫᱚᱠᱚ ᱠᱚᱨᱟᱣᱮᱫᱼᱟ᱾ ᱟᱨ ᱱᱚᱣᱟ ᱫᱚ ᱠᱮᱱᱫᱨᱚ ᱨᱮᱱᱟᱜ ᱢᱤᱫᱴᱮᱱ ᱭᱳᱡᱚᱱᱟ ᱠᱟᱱᱟ, ᱡᱟᱦᱟᱸ ᱡᱮ ᱮᱱᱟᱝ ᱱᱤᱛᱚᱜ ᱡᱮ ᱡᱟᱦᱟᱸ ᱡᱚᱛᱚ ᱵᱚ ᱵᱟᱰᱟᱭ ᱜᱮᱭᱟ, ᱟᱵᱚᱣᱟᱜ ᱫᱷᱟᱨᱢᱤᱠ ᱢᱟᱱᱮ ᱟᱵᱚᱣᱟᱜ ᱫᱷᱟᱨᱢᱤᱠ ᱫᱷᱟᱨᱚᱦᱟᱨ ᱨᱮ ᱤᱱᱟᱹᱜ ᱪᱤᱠᱟᱹ ᱠᱮᱴᱮᱡ ᱠᱟᱛᱮ ᱠᱚ ᱡᱳᱨ ᱟᱠᱟᱜᱼᱟ᱾ ᱛᱚ ᱱᱚᱣᱟ ᱨᱮᱫᱚ ᱟᱵᱚ ᱡᱟᱦᱟᱸ ᱱᱤᱛᱚᱜ ᱡᱮ ᱫᱮᱥ ᱡᱮ ᱥᱚᱧᱪᱟᱞᱚᱱᱚᱜ ᱠᱟᱱᱟ, ᱡᱟᱦᱟᱸ ᱫᱮᱥ ᱡᱮ ᱥᱚᱧᱪᱟᱞᱚᱱᱚᱜ ᱠᱟᱱᱟ, ᱛᱚ ᱫᱮᱥ ᱜᱮ ᱥᱚᱧᱪᱟᱞᱚᱱᱮᱫᱼᱟ ᱠᱚ ᱱᱩᱠᱩ ᱫᱚ ᱮᱴᱟᱜ ᱫᱷᱚᱨᱚᱢ, ᱮᱴᱟᱜ ᱥᱚᱢᱩᱫᱟᱭ ᱨᱮᱱ ᱩᱱᱠᱩ ᱦᱚᱲ, ᱟᱨ ᱩᱱᱠᱩ ᱫᱚ ᱛᱤᱥ ᱵᱟᱠᱚ ᱟᱯᱱᱟᱣᱟ ᱢᱮᱱᱛᱮ ᱮᱴᱟᱜ ᱫᱷᱚᱨᱚᱢ ᱠᱚᱦᱚᱸ ᱢᱟᱱᱮ ᱞᱟᱦᱟ ᱥᱮᱫ ᱨᱟᱠᱟᱵ ᱢᱟ, ᱥᱮ ᱦᱟᱨᱟ ᱵᱩᱨᱩᱜ ᱢᱟ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱦᱚᱲ ᱚᱸᱰᱮ ᱠᱚ ᱡᱟᱨᱣᱟᱜ ᱠᱟᱱᱟ ᱟᱨ ᱥᱟᱶᱛᱮ ᱱᱤᱛᱚᱜ ᱧᱮᱞᱚᱜ ᱠᱟᱱᱟ ᱡᱮ ᱱᱤᱛᱚᱜ ᱡᱟᱦᱟᱸ ᱢᱮᱱ ᱜᱟᱱᱚᱜᱼᱟ, ᱟᱹᱰᱤ ᱦᱚᱲ ᱠᱚ ᱥᱟᱞᱟᱜ ᱱᱚᱣᱟ ᱢᱤᱫᱴᱮᱱ ᱡᱚᱯᱲᱟᱣ ᱢᱮᱱᱟᱜ ᱠᱟᱫᱟ, ᱱᱟᱜᱟᱢ ᱥᱟᱞᱟᱜ ᱦᱚᱸ ᱡᱚᱯᱲᱟᱣ ᱢᱮᱱᱟᱜ ᱠᱟᱫᱟ, ᱥᱟᱶᱛᱮ ᱵᱚᱱ ᱢᱮᱱ ᱜᱟᱱᱚᱜᱼᱟ ᱡᱮ ᱱᱚᱣᱟ ᱦᱚᱸ ᱢᱤᱫᱴᱟᱝ ᱥᱟᱱᱛᱟᱲ ᱠᱚᱣᱟᱜ ᱟᱨ ᱵᱟᱝ ᱟᱹᱫᱤᱵᱟᱹᱥᱤ ᱠᱚᱣᱟᱜ ᱢᱤᱫᱴᱟᱝ ᱯᱩᱱᱟᱹᱜ ᱛᱷᱟᱱ ᱠᱟᱱᱟ᱾ ᱛᱚ ᱱᱚᱣᱟ ᱨᱮ ᱢᱮᱱ ᱜᱟᱱᱚᱜᱼᱟ, ᱱᱤᱛᱚᱜ ᱡᱟᱦᱟᱸ ᱛᱤᱱᱟᱹᱜ ᱜᱮ ᱱᱚᱣᱟ ᱱᱤᱛᱚᱜ ᱯᱟᱣᱟᱨ ᱯᱞᱟᱱᱴ ᱵᱮᱱᱟᱣ ᱤᱫᱤ ᱠᱟᱛᱮ ᱡᱟᱦᱟᱸ ᱯᱞᱟᱱᱤᱝ ᱪᱟᱞᱟᱜ ᱠᱟᱱᱟ ᱥᱚᱨᱠᱟᱨᱟᱜ, ᱛᱚ ᱱᱚᱣᱟ ᱨᱮ ᱢᱮᱱ ᱜᱟᱱᱚᱜᱼᱟ ᱟᱹᱰᱤ ᱜᱟᱱ ᱟᱹᱫᱤᱵᱟᱹᱥᱤ ᱠᱚᱦᱚᱸ ᱟᱠᱚ ᱢᱟᱲᱟᱝ ᱥᱮᱫ ᱠᱚ ᱞᱟᱦᱟᱜ ᱠᱟᱱᱟ᱾ ᱤᱧ ᱵᱟᱵᱞᱤ ᱜᱚᱢᱠᱮ ᱴᱷᱮᱱ ᱪᱟᱞᱟᱜᱼᱟ᱾ ᱵᱟᱵᱞᱤ ᱜᱚᱢᱠᱮ, ᱢᱮᱱ ᱜᱟᱱᱚᱜᱼᱟ ᱱᱤᱛᱚᱜ ᱛᱤᱱᱟᱹᱜ ᱜᱟᱱ ᱱᱚᱣᱟ ᱡᱟᱦᱟᱸ ᱠᱷᱚᱵᱚᱨ ᱯᱟᱥᱱᱟᱣ ᱠᱟᱛᱮ ᱛᱤᱱᱟᱹᱜ ᱜᱟᱱ ᱴᱚᱴᱷᱟ ᱨᱮᱱ ᱥᱮ ᱵᱟᱝ ᱛᱤᱱᱟᱹᱜ ᱜᱟᱱ ᱯᱚᱱᱚᱛ ᱨᱮᱱ ᱟᱹᱫᱤᱵᱟᱹᱥᱤ ᱠᱚ ᱟᱢ ᱥᱟᱶ ᱛᱮᱠᱚ ᱡᱚᱯᱲᱟᱜ ᱠᱟᱱᱟ ᱟᱨ ᱪᱮᱫ ᱠᱚ ᱞᱟᱹᱭᱫᱟ ᱡᱮ ᱱᱚᱣᱟ ᱪᱮᱫ ᱞᱮᱠᱟᱛᱮ ᱡᱟᱸᱜᱟ ᱫᱟᱨᱟᱢ ᱦᱩᱭᱩᱜᱼᱟ ᱥᱮ ᱪᱮᱫ ᱞᱮᱠᱟᱛᱮ ᱱᱚᱣᱟ ᱮᱴᱠᱮᱴᱚᱬᱮ ᱡᱟᱦᱟᱸ ᱱᱤᱛᱚᱜ ᱥᱤᱨᱡᱟᱹᱜ ᱠᱟᱱᱟ ᱱᱚᱣᱟ ᱢᱩᱪᱟᱹᱫ ᱦᱩᱭᱩᱜᱼᱟ ᱜᱚᱢᱠᱮ? ᱦᱮᱸ ᱜᱚᱢᱠᱮ, ᱱᱚᱣᱟ ᱫᱚ ᱱᱤᱛᱚᱜ ᱱᱚᱜᱼᱚᱭ ᱡᱟᱦᱟᱸ ᱱᱚᱣᱟ ᱯᱨᱚᱥᱛᱟᱵ ᱦᱮᱡ ᱟᱠᱟᱱᱟ, ᱟᱫᱚ ᱱᱚᱣᱟ ᱨᱮ ᱫᱩᱲᱩᱵ ᱛᱤᱸᱜᱩ ᱵᱟᱲᱟ ᱫᱚ ᱦᱩᱭᱱᱟ᱾ ᱟᱫᱚ ᱥᱟᱺᱜᱤᱧ ᱫᱤᱥᱚᱢ ᱠᱚᱨᱮᱱ ᱫᱚ ᱦᱟᱸᱜ ᱱᱤᱛᱚᱜ ᱵᱟᱵᱚᱱ ᱫᱩᱲᱩᱵ ᱛᱚᱵᱮ ᱱᱚᱣᱟ ᱨᱟᱢᱜᱚᱲ ᱡᱮᱞᱟ, ᱵᱳᱠᱟᱨᱳ ᱡᱮᱞᱟ, ᱦᱟᱡᱟᱨᱤᱵᱟᱜᱽ ᱡᱮᱞᱟ, ᱜᱤᱨᱤᱰᱤ ᱡᱮᱞᱟ, ᱱᱚᱣᱟ ᱠᱚᱨᱮ ᱜᱮ ᱫᱩᱲᱩᱵ ᱧᱟᱯᱟᱢ ᱵᱟᱲᱟ ᱠᱟᱛᱮ ᱱᱚᱣᱟ ᱵᱚᱱ ᱪᱟᱨᱪᱟᱣ ᱟᱠᱟᱫᱼᱟ᱾ ᱟᱨ ᱫᱩᱲᱩᱵ ᱠᱟᱛᱮ ᱱᱚᱣᱟ ᱵᱚᱱ ᱢᱮᱱ ᱮᱫᱟ, ᱱᱚᱣᱟ ᱫᱚ ᱡᱟᱦᱟᱸ ᱟᱵᱚᱣᱟᱜ, ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱱᱟᱜᱟᱢ ᱨᱮᱭᱟᱜ ᱫᱷᱟᱨᱢᱤᱠ ᱫᱷᱟᱨᱚᱦᱟᱨ ᱠᱟᱱᱟ ᱞᱩᱜᱩᱵᱩᱨᱩ᱾ ᱛᱚ ᱚᱱᱟ ᱠᱷᱟᱹᱛᱤᱨ ᱛᱮ ᱱᱚᱣᱟ ᱫᱷᱟᱨᱢᱤᱠ ᱫᱷᱟᱨᱚᱦᱟᱨ ᱫᱚ ᱡᱟᱦᱟᱸ ᱞᱮᱠᱟ ᱠᱟᱛᱮ ᱜᱮ ᱵᱚᱞᱮ ᱱᱚᱣᱟ ᱫᱚ ᱟᱵᱚ ᱫᱚ ᱵᱟᱧᱪᱟᱣ ᱫᱚᱨᱠᱟᱨᱚᱜ ᱠᱟᱱ ᱛᱟᱵᱚᱱᱟ᱾ ᱟᱨ ᱱᱚᱣᱟ ᱫᱚ ᱨᱟᱥᱴᱨᱤᱭᱚ ᱥᱮ ᱟᱱᱛᱟᱨᱨᱟᱥᱴᱨᱤᱭᱚ ᱞᱮᱵᱮᱞ ᱛᱮ ᱡᱚᱛᱚ ᱡᱟᱦᱟᱸ ᱯᱟᱲᱟ ᱜᱮ ᱢᱮᱱᱟᱜ ᱵᱚᱱ ᱟᱵᱚ ᱟᱹᱫᱤᱵᱟᱹᱥᱤ ᱥᱟᱱᱛᱟᱲ ᱵᱚᱭᱦᱟ ᱠᱚ, ᱟᱫᱚ ᱥᱟᱱᱟᱢ ᱯᱟᱥᱴᱟ ᱥᱮᱫ ᱠᱷᱚᱱ ᱱᱚᱣᱟ ᱫᱚ ᱵᱤᱨᱳᱫᱷ ᱟᱵᱚᱱ᱾ ᱟᱨ ᱵᱤᱨᱳᱫᱷ ᱫᱚ ᱱᱚᱝᱠᱟ, ᱢᱟᱱᱮ, ᱡᱟᱦᱟᱸᱭ ᱜᱮ ᱡᱟᱦᱟᱸ ᱞᱮᱠᱟ ᱥᱟᱢᱟᱡᱤᱠ ᱥᱟᱝᱥᱛᱷᱟᱭ ᱪᱟᱞᱟᱣᱮᱫ, ᱫᱷᱟᱨᱢᱤᱠ ᱥᱟᱝᱥᱛᱷᱟᱭ ᱪᱟᱞᱟᱣᱮᱫ, ᱡᱟᱦᱟᱱᱟᱜ ᱥᱚᱝᱜᱚᱴᱷᱚᱱ ᱜᱮ ᱪᱟᱞᱟᱣᱮᱫ, ᱟᱯᱱᱟᱨ ᱟᱯᱱᱟᱨ ᱥᱟᱝᱥᱛᱷᱟ ᱯᱟᱥᱴᱟ ᱥᱮᱫ ᱠᱷᱚᱱ ᱚᱞ ᱠᱟᱛᱮ ᱦᱚᱸ ᱥᱚᱨᱠᱟᱨ ᱵᱚᱱ ᱮᱢᱟᱭᱟ ᱠᱤ ᱱᱚᱣᱟ ᱫᱚ ᱟᱞᱮᱭᱟᱜ ᱫᱷᱟᱨᱢᱤᱠ ᱫᱷᱟᱨᱚᱦᱟᱨ ᱥᱛᱷᱚᱞ ᱠᱟᱱ ᱛᱟᱞᱮᱭᱟ, ᱚᱱᱟ ᱠᱷᱟᱹᱛᱤᱨ ᱛᱮ ᱱᱚᱣᱟ ᱡᱟᱭᱜᱟ ᱨᱮᱫᱚ ᱦᱟᱭᱰᱟᱞ ᱯᱟᱣᱟᱨ ᱯᱨᱚᱡᱮᱠᱴ ᱫᱚ ᱟᱞᱚ ᱵᱮᱱᱟᱜ ᱢᱟ᱾ ᱟᱨᱚ ᱡᱟᱦᱟᱸ ᱨᱮ ᱡᱷᱟᱲᱠᱷᱚᱸᱰ ᱫᱤᱥᱚᱢ ᱨᱮ ᱟᱨᱚ ᱡᱟᱦᱟᱸ ᱨᱮ ᱵᱩᱨᱩ ᱢᱮᱱᱟᱜ ᱜᱮᱭᱟ, ᱥᱮ ᱯᱩᱨᱟᱹ ᱤᱱᱰᱤᱭᱟ ᱨᱮ, ᱵᱷᱟᱨᱚᱛ ᱫᱤᱥᱚᱢ ᱨᱮ ᱟᱨ ᱡᱟᱦᱟᱸ ᱵᱤᱨ ᱵᱩᱨᱩ ᱢᱮᱱᱟᱜ ᱜᱮᱭᱟ, ᱚᱱᱟ ᱠᱚᱨᱮ ᱡᱟᱭᱜᱟᱭ ᱧᱟᱢ ᱢᱟ᱾ ᱟᱹᱠᱷᱤᱨ ᱱᱚᱰᱮ ᱜᱮ ᱢᱟᱲᱟᱝ ᱦᱚᱸ ᱢᱤᱫᱴᱮᱡ ᱯᱨᱚᱡᱮᱠᱴ ᱦᱮᱡ ᱞᱮᱱᱟ, ᱯᱩᱞᱤᱥ ᱯᱷᱟᱭᱨᱤᱝ ᱨᱮᱧᱡᱽ, DRDO ᱢᱮᱱ ᱠᱟᱛᱮ, ᱚᱱᱟ ᱦᱚᱸ ᱱᱚᱝᱠᱟ ᱜᱮ ᱡᱚᱛᱚ ᱵᱚᱭᱦᱟ ᱟᱹᱫᱤᱵᱟᱹᱥᱤ ᱥᱟᱱᱛᱟᱲ ᱠᱚᱵᱚᱱ ᱵᱤᱨᱳᱫᱷ ᱠᱮᱫᱟ᱾ ᱛᱟ ᱵᱤᱨᱳᱫᱷ ᱠᱟᱛᱮ ᱚᱱᱟ, ᱱᱚᱣᱟ ᱟᱵᱚᱣᱟᱜ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱴᱷᱟᱶ ᱨᱮᱜᱮ ᱡᱟᱦᱟᱸ ᱨᱚᱜᱷᱩᱵᱚᱨ ᱥᱚᱨᱠᱟᱨ ᱵᱚᱱ ᱟᱹᱜᱩ ᱠᱮᱫᱮᱭᱟ, ᱟᱨ ᱩᱱᱤ ᱱᱚᱰᱮ ᱜᱷᱳᱥᱱᱟ ᱦᱩᱭᱮᱱ ᱛᱟᱭᱟ, ᱱᱚᱣᱟ ᱞᱩᱜᱩᱵᱩᱨᱩ ᱨᱮ ᱚᱱᱟ DRDO plant ᱫᱚ ᱥᱛᱷᱟᱯᱚᱱᱟ ᱵᱟᱝ ᱦᱩᱭᱩᱜᱼᱟ᱾ ᱛᱚ ᱚᱱᱠᱟ ᱜᱮ ᱜᱚᱴᱟ ᱫᱤᱥᱚᱢ ᱯᱟᱲᱟ ᱨᱮᱱ, ᱵᱷᱟᱨᱚᱛ ᱡᱟᱠᱟᱛ ᱨᱮᱱ ᱥᱮ ᱵᱤᱫᱮᱥ ᱨᱮᱱ ᱡᱮᱛᱱᱟ ᱜᱮ ᱟᱵᱚ ᱟᱹᱫᱤᱵᱟᱹᱥᱤ ᱥᱟᱱᱛᱟᱲ ᱵᱚᱭᱦᱟ ᱢᱮᱱᱟᱜ ᱵᱚᱱᱟ, ᱡᱚᱛᱚ ᱠᱚ ᱟᱣᱟᱡᱽ ᱵᱚᱱ ᱨᱟᱠᱟᱵ ᱢᱟ ᱜᱚᱴᱟ ᱫᱤᱥᱚᱢ ᱯᱟᱲᱟ ᱠᱷᱚᱱ᱾ ᱢᱮᱱᱠᱷᱟᱱ ᱫᱚ ᱥᱚᱨᱠᱟᱨ ᱵᱚᱱ ᱢᱟᱱᱟᱣ ᱵᱟᱛᱟᱣ ᱦᱚᱪᱚᱭᱮᱭᱟ᱾ ᱟᱨ ᱱᱚᱣᱟ ᱫᱚ ᱵᱮᱥᱛᱮ ᱟᱵᱚ ᱞᱟᱲᱟᱭ ᱦᱩᱭᱩᱜ ᱛᱟᱵᱚᱱᱟ, ᱛᱚᱵᱮ ᱮᱱᱟᱝ ᱜᱮ ᱱᱚᱣᱟ ᱟᱵᱚ ᱮᱛᱤᱦᱟᱥᱤᱠ ᱫᱷᱟᱨᱢᱤᱠ ᱫᱷᱟᱨᱚᱦᱟᱨ ᱵᱚᱱ ᱵᱟᱧᱪᱟᱣ ᱫᱟᱲᱮᱭᱟᱜᱼᱟ ᱢᱮᱱᱛᱮ᱾ ᱪᱮᱫᱟᱜ ᱱᱚᱣᱟ ᱟᱹᱰᱤ ᱢᱟᱨᱟᱝ ᱥᱟᱡᱤᱥ ᱱᱤᱛᱚᱜ ᱪᱟᱞᱟᱜ ᱠᱟᱱᱟ, ᱪᱩᱸᱠᱤ ᱱᱤᱛᱚᱜ ᱵᱤᱡᱮᱯᱤ ᱥᱚᱨᱠᱟᱨ ᱠᱟᱱᱟᱭ, ᱟᱨᱮᱥᱮᱥ, ᱵᱤᱥᱣ ᱦᱤᱱᱫᱩ ᱯᱚᱨᱤᱥᱚᱫᱽ, ᱟᱠᱷᱤᱞ ᱵᱷᱟᱨᱚᱛᱤᱭᱚ ᱵᱤᱥᱣ ᱦᱤᱱᱫᱩ ᱯᱚᱨᱤᱥᱚᱫᱽ, ᱱᱩᱠᱩ ᱠᱚᱣᱟᱜ ᱱᱚᱡᱚᱨ ᱢᱮᱱᱟᱜᱼᱟ ᱡᱟᱦᱟᱸ ᱟᱹᱫᱤᱵᱟᱹᱥᱤ ᱥᱟᱱᱛᱟᱲ ᱠᱚ ᱱᱚᱣᱟ ᱟᱵᱚᱣᱟᱜ ᱡᱩᱢᱤᱫ ᱦᱩᱭᱩᱜ ᱠᱟᱱᱟ ᱟᱨ ᱩᱱᱠᱩᱣᱟᱜ ᱤᱥᱟᱨᱟ ᱨᱮ ᱥᱚᱨᱠᱟᱨ ᱪᱟᱞᱟᱜ ᱠᱟᱱᱟ᱾ ᱚᱱᱟ ᱛᱮ ᱟᱵᱚ ᱛᱤᱱ ᱦᱚᱸ ᱵᱟᱠᱚ ᱢᱮᱛᱟ ᱵᱚᱱ ᱠᱟᱱᱟ ᱵᱚᱞᱮ ᱱᱩᱠᱩ ᱟᱹᱫᱤᱵᱟᱹᱥᱤ ᱫᱚ ᱢᱤᱫ ᱛᱮᱠᱚ ᱡᱩᱢᱤᱫᱚᱜ ᱢᱟ᱾ ᱪᱮᱫᱟᱜ ᱵᱟᱝᱢᱟ ᱵᱟᱹᱠᱤ ᱨᱟᱡᱽᱱᱳᱭᱛᱤᱠ ᱥᱛᱚᱨ ᱛᱮ ᱵᱟᱵᱚᱱ ᱡᱩᱢᱤᱫ ᱫᱟᱲᱮᱭᱟᱜᱼᱟ, ᱯᱚᱨᱚᱵᱽ ᱯᱩᱱᱟᱹᱭ ᱨᱮ ᱵᱟᱵᱚᱱ ᱡᱩᱢᱤᱫ ᱫᱟᱲᱮᱭᱟᱜᱼᱟ᱾ ᱱᱚᱣᱟ ᱜᱮ ᱢᱤᱫᱴᱮᱡ ᱟᱵᱚ ᱢᱟᱨᱟᱝ ᱵᱟᱲᱟᱦᱤ ᱠᱟᱱ ᱛᱟᱵᱚᱱᱟ᱾ ᱡᱚᱛᱚ ᱡᱟᱦᱟᱸᱭ ᱜᱮ ᱡᱟᱦᱟᱸ ᱯᱟᱨᱴᱤ ᱨᱮ ᱵᱤᱞᱚᱝ ᱮᱫᱟᱭ, ᱢᱮᱱᱠᱷᱟᱱ ᱫᱷᱚᱨᱚᱢ ᱧᱩᱛᱩᱢ ᱠᱟᱛᱮ ᱫᱚ ᱡᱚᱛᱚ ᱵᱚᱭᱦᱟ ᱢᱤᱥᱨᱟ ᱠᱚ ᱱᱚᱰᱮ ᱵᱚᱱ ᱧᱮᱯᱮᱞ ᱧᱟᱯᱟᱢᱚᱜ ᱠᱟᱱᱟ ᱟᱨ ᱟᱵᱚ ᱵᱚᱱ ᱟᱪᱟᱨ ᱮᱫᱟ, ᱵᱤᱪᱟᱨ ᱮᱫᱟ, ᱨᱟᱡᱽᱱᱤᱛᱤ ᱨᱮᱭᱟᱜ ᱵᱚᱱ ᱪᱟᱨᱪᱟᱭ ᱮᱫᱟ ᱵᱚᱱ᱾ ᱮᱠᱟᱞ, ᱟᱹᱰᱤ ᱱᱟᱯᱟᱭ ᱵᱟᱵᱞᱤ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱ ᱜᱟᱱᱚᱜᱼᱟ ᱱᱚᱰᱮ ᱟᱹᱰᱤ ᱜᱟᱱ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱥᱮᱨᱢᱟ ᱯᱤᱪᱷᱩ ᱡᱟᱦᱟᱸ ᱞᱮᱠᱟ ᱟᱹᱰᱤ ᱜᱟᱱ ᱱᱚᱰᱮ ᱦᱚᱲ ᱠᱚ ᱪᱟᱞᱟᱜ ᱛᱟᱦᱮᱱᱟ, ᱧᱟᱯᱟᱢᱚᱜᱼᱟ ᱠᱚ, ᱚᱸᱰᱮ ᱥᱟᱶ ᱧᱟᱯᱟᱢ ᱠᱟᱛᱮ ᱟᱹᱰᱤ ᱜᱟᱱ ᱴᱚᱴᱷᱟ ᱨᱮᱱ ᱢᱮᱱ ᱜᱟᱱᱚᱜᱼᱟ ᱡᱷᱟᱲᱠᱷᱚᱸᱰ ᱯᱚᱱᱚᱛ, ᱩᱲᱤᱥᱥᱟ ᱯᱚᱱᱚᱛ, ᱵᱟᱝᱜᱟᱞ ᱯᱚᱱᱚᱛ, ᱟᱹᱰᱤ ᱜᱟᱱ ᱴᱚᱴᱷᱟ ᱨᱮᱱ ᱚᱸᱰᱮ ᱠᱚ ᱪᱟᱞᱟᱜᱼᱟ, ᱪᱟᱞᱟᱣ ᱠᱟᱛᱮ ᱚᱸᱰᱮ ᱠᱚ ᱵᱚᱸᱜᱟ ᱵᱩᱨᱩᱭᱟ᱾ ᱢᱮᱱ ᱜᱟᱱᱚᱜᱼᱟ ᱡᱟᱦᱟᱸ ᱞᱮᱠᱟ ᱥᱚᱨᱟᱭ ᱜᱚᱢᱠᱮ ᱴᱷᱮᱱ ᱪᱟᱞᱟᱜᱼᱟ, ᱢᱮᱱ ᱜᱟᱱᱚᱜᱼᱟ ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱜᱚᱴᱟ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱟᱠᱚᱣᱟᱜ ᱦᱟᱥᱟ, ᱟᱠᱚᱣᱟᱜ ᱵᱷᱟᱥᱟ ᱟᱨ ᱵᱟᱝ ᱟᱠᱚᱣᱟᱜ ᱫᱷᱚᱨᱚᱢ ᱴᱷᱟᱶ ᱵᱟᱧᱪᱟᱣ ᱞᱟᱹᱜᱤᱫ ᱛᱮ ᱱᱤᱛᱚᱜ ᱟᱠᱚ ᱯᱟᱦᱴᱟ ᱠᱷᱚᱱᱟᱜ ᱦᱩᱞᱥᱟᱹᱭ ᱠᱚ ᱥᱟᱯᱲᱟᱣᱮᱫ ᱠᱟᱱᱟ᱾ ᱪᱮᱫᱟᱜ ᱱᱚᱝᱠᱟ ᱪᱤᱛᱟᱹᱨ ᱵᱟᱨ ᱵᱟᱨ ᱪᱮᱫᱟᱜ ᱧᱮᱞ ᱧᱟᱢᱚᱜ ᱠᱟᱱᱟ ᱜᱚᱢᱠᱮ? ᱛᱮᱦᱮᱧ ᱡᱩᱫᱤ ᱯᱷᱩᱨᱜᱟᱹᱞ ᱫᱤᱥᱚᱢ ᱨᱮ ᱥᱟᱱᱟᱢ ᱦᱚᱲ ᱡᱩᱫᱤ ᱱᱟᱯᱟᱭ ᱥᱮᱫ ᱛᱮ ᱢᱮᱱᱟᱜ ᱠᱟᱜ ᱠᱚᱣᱟ ᱠᱷᱟᱱ, ᱮᱴᱠᱮᱴᱚᱬᱮ ᱨᱮ ᱪᱮᱫᱟᱜ ᱟᱹᱫᱤᱵᱟᱹᱥᱤ ᱢᱮᱱᱟᱜ ᱠᱟᱜ ᱠᱚᱣᱟ ᱱᱤᱛ ᱦᱟᱹᱵᱤᱡ ᱛᱮ ᱟᱠᱚᱣᱟᱜ ᱵᱟᱝ ᱟᱠᱚᱣᱟᱜ ᱩᱛᱱᱟᱹᱣ ᱟᱨ ᱵᱟᱝ ᱟᱠᱚᱣᱟᱜ ᱢᱟᱲᱟᱝ ᱥᱮᱱᱟᱜ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱱᱤᱛᱚᱜ ᱥᱚᱨᱠᱟᱨ ᱯᱟᱦᱴᱟ ᱠᱷᱚᱱ ᱪᱮᱫᱟᱜ ᱵᱟᱭ ᱩᱭᱦᱟᱹᱨᱮᱫ ᱠᱟᱱᱟ? ᱟᱨ ᱱᱤᱛᱚᱜ ᱡᱩᱫᱤ ᱱᱚᱣᱟ ᱫᱷᱚᱨᱚᱢ ᱴᱷᱟᱶ ᱵᱟᱵᱚᱫ ᱛᱮ ᱡᱩᱫᱤ ᱠᱩᱠᱞᱤ ᱨᱟᱠᱟᱵᱚᱜ ᱠᱟᱱᱟ, ᱡᱟᱦᱟᱸ ᱨᱮᱵᱚᱱ ᱧᱮᱞᱮᱫ ᱠᱟᱱᱟ ᱡᱮ ᱥᱮᱨᱢᱟ ᱯᱤᱪᱷᱩ ᱞᱟᱠᱷ ᱞᱟᱠᱷ ᱠᱷᱚᱱ ᱦᱚᱸ ᱟᱹᱰᱤ ᱜᱟᱱ ᱟᱹᱫᱤᱵᱟᱹᱥᱤ ᱚᱸᱰᱮ ᱠᱚ ᱡᱟᱨᱣᱟᱜ ᱠᱟᱱᱟ, ᱛᱚ ᱱᱚᱣᱟ ᱨᱮ ᱥᱚᱨᱠᱟᱨᱟᱜ ᱢᱮᱫ ᱰᱷᱟᱝᱚᱜ ᱠᱟᱱ ᱛᱟᱭᱟ ᱡᱮ ᱱᱚᱰᱮ ᱪᱮᱠᱟ ᱠᱚ ᱡᱟᱨᱣᱟᱜ ᱠᱟᱱᱟ ᱱᱩᱠᱩ ᱟᱹᱫᱤᱵᱟᱹᱥᱤ ᱟᱨ ᱪᱮᱠᱟ ᱱᱩᱠᱩ ᱱᱚᱰᱮ ᱟᱞᱚ ᱠᱚ ᱡᱟᱨᱣᱟᱜ ᱢᱟ, ᱚᱱᱟ ᱞᱟᱹᱜᱤᱫ ᱛᱮ ᱯᱟᱞᱮ ᱠᱷᱟᱱ ᱱᱚᱝᱠᱟᱱᱟᱜ ᱥᱟᱡᱤᱥ ᱮ ᱠᱚᱨᱟᱣᱮᱫ ᱠᱟᱱᱟᱭ᱾ ᱜᱚᱢᱠᱮ, ᱤᱧ ᱥᱚᱨᱟᱭ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱱᱚᱣᱟ ᱡᱟᱦᱟᱸ ᱥᱟᱡᱤᱥ ᱠᱚ ᱨᱟᱪᱟᱣ ᱟᱠᱟᱫ, ᱱᱤᱛᱚᱜ ᱢᱮᱱ ᱜᱟᱱᱚᱜᱼᱟ, ᱱᱚᱣᱟ ᱡᱟᱦᱟᱸ ᱯᱟᱣᱟᱨ ᱯᱞᱟᱱᱴ ᱵᱮᱱᱟᱣ ᱨᱮᱭᱟᱜ ᱡᱟᱦᱟᱸ ᱢᱤᱫᱴᱟᱝ ᱥᱟᱡᱤᱥ ᱪᱟᱞᱟᱜ ᱠᱟᱱᱟ, ᱛᱚ ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱜᱮ ᱠᱟᱹᱢᱤ ᱦᱚᱨᱟ ᱥᱟᱯᱲᱟᱜ ᱠᱟᱱᱟ, ᱛᱚ ᱱᱚᱰᱮ ᱡᱟᱦᱟᱸ ᱫᱷᱚᱨᱚᱢ ᱴᱷᱟᱶ ᱢᱮᱱᱟᱜ ᱟᱠᱟᱫᱟ, ᱱᱚᱣᱟ ᱫᱷᱚᱨᱚᱢ ᱴᱷᱟᱶ ᱡᱩᱫᱤ ᱡᱟᱦᱟᱸ ᱞᱮᱠᱟ ᱢᱩᱪᱟᱹᱫ ᱞᱮᱱᱠᱷᱟᱱ ᱛᱤᱱᱟᱹᱜ ᱜᱟᱱ ᱟᱹᱫᱤᱵᱟᱹᱥᱤ ᱠᱚᱣᱟᱜ ᱦᱟᱹᱱ ᱦᱩᱭ ᱫᱟᱲᱮᱭᱟᱜᱼᱟ ᱜᱚᱢᱠᱮ? ᱱᱚᱣᱟ ᱫᱚ ᱠᱟᱱᱟ ᱮᱦᱚᱵ ᱢᱟᱲᱟᱝ ᱜᱩᱨᱩ ᱜᱚᱢᱠᱮ ᱛᱟᱹᱠᱤᱱ ᱦᱚᱸᱠᱤᱱ ᱞᱟᱹᱭ ᱠᱟᱜᱼᱟ, ᱨᱚᱲ ᱢᱮᱱᱟᱜ ᱛᱟᱢᱟ, ᱟᱲᱟᱝ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱛᱚ ᱟᱢ ᱦᱚᱸ ᱢᱮᱱᱟᱢ᱾ ᱟᱨ ᱡᱩᱫᱤ ᱫᱷᱚᱨᱚᱢ ᱜᱮ ᱵᱟᱭ ᱵᱟᱧᱪᱟᱜᱼᱟ, ᱢᱮᱱᱠᱷᱟᱱ ᱟᱵᱚ ᱦᱚᱸᱵᱚ ᱵᱟᱵᱚ ᱛᱟᱦᱮᱱᱟ᱾ ᱛᱚ ᱱᱚᱣᱟ ᱢᱮᱱ ᱠᱟᱛᱮ ᱡᱚᱛᱚ ᱠᱷᱚᱱ ᱢᱟᱨᱟᱝ ᱯᱨᱚᱦᱟᱨ ᱫᱚ ᱱᱩᱠᱩᱣᱟᱜ ᱫᱚ ᱠᱟᱱᱟ ᱫᱷᱚᱨᱚᱢ ᱨᱮ᱾ ᱡᱟᱵ ᱛᱟᱠ ᱱᱩᱠᱩᱣᱟᱜ ᱫᱷᱚᱨᱚᱢ ᱡᱟᱦᱟᱸ ᱡᱮ ᱢᱮᱱᱟᱜᱼᱟ, ᱱᱤᱛᱚᱜ ᱫᱚ ᱵᱟᱨᱭᱟ ᱥᱚᱢᱩᱫᱟᱭ ᱨᱮᱜᱮ ᱠᱟᱯᱷᱟᱨᱤ ᱪᱟᱞᱟᱜ ᱠᱟᱱᱟ, ᱡᱟᱦᱟᱸ ᱚᱞ ᱤᱱᱰᱤᱭᱟ ᱞᱮᱵᱮᱞ ᱨᱮᱫᱚ᱾ ᱛᱚ ᱩᱱᱠᱤᱱ ᱵᱟᱝ ᱠᱟᱛᱮ ᱱᱤᱛᱚᱜ ᱠᱚ ᱧᱮᱞᱮᱜᱼᱟ, ᱡᱟᱦᱟᱸ ᱛᱚ ᱡᱟᱦᱟᱸ ᱛᱟᱠ ᱢᱮᱛᱟ ᱢᱮᱱᱟᱜᱼᱟ, ᱟᱵᱚ ᱡᱮ ᱥᱟᱨᱱᱟ ᱫᱷᱚᱨᱚᱢ, ᱢᱟᱱᱮ ᱡᱟᱦᱟᱸ ᱟᱹᱫᱤᱵᱟᱹᱥᱤ ᱫᱷᱚᱨᱚᱢ ᱢᱮᱱᱟᱜ ᱛᱟᱵᱚᱱᱟ, ᱟᱵᱚ ᱢᱟᱱᱮ ᱯᱨᱟᱠᱨᱤᱛᱤᱠ ᱫᱷᱟᱨᱢᱤᱠ ᱢᱮᱱᱟᱜ ᱵᱚᱱᱟ, ᱩᱱᱠᱩ ᱟᱵᱚ ᱡᱩᱢᱤᱫᱚᱜ ᱧᱮᱞ ᱠᱟᱛᱮ ᱩᱱᱠᱩᱣᱟᱜ ᱢᱮᱡᱚᱨᱤᱴᱤ ᱛᱟᱠᱚ ᱠᱚᱢᱚᱜ ᱠᱟᱱᱟ, ᱠᱚᱢᱚᱜ ᱠᱟᱱ ᱛᱟᱠᱚ᱾ ᱚᱱᱟ ᱠᱷᱟᱹᱛᱤᱨ ᱡᱟᱦᱟᱸ ᱟᱵᱚ ᱫᱚ ᱮᱱᱟᱝ ᱠᱷᱚᱱ ᱟᱵᱚ ᱫᱚ ᱦᱟᱱᱠᱩ ᱠᱚ ᱞᱮᱠᱷᱟ ᱟᱠᱟᱫ ᱵᱚᱱᱟ, ᱡᱟᱦᱟᱸ ᱮᱴᱟᱜ ᱫᱷᱚᱨᱚᱢ ᱨᱮᱱ ᱠᱚ ᱞᱮᱠᱷᱟᱭᱮᱫ ᱵᱚᱱᱟ᱾ ᱚᱱᱟ ᱠᱷᱟᱹᱛᱤᱨ ᱟᱵᱚ ᱱᱤᱛᱚᱜ ᱫᱚ ᱢᱮᱡᱚᱨᱤᱴᱤ ᱛᱟᱵᱚᱱ ᱵᱟᱹᱲᱛᱤᱜ ᱠᱟᱱᱟ, ᱚᱱᱟᱨᱮ ᱩᱱᱠᱩᱣᱟᱜ ᱜᱷᱟᱴᱟᱜ ᱠᱟᱱ ᱛᱟᱠᱚᱣᱟ᱾ ᱢᱮᱱᱠᱷᱟᱱ ᱱᱚᱣᱟ ᱵᱚᱛᱚᱨ ᱛᱮ, ᱱᱚᱣᱟ ᱫᱟᱭ ᱛᱮ ᱱᱩᱠᱩ ᱫᱚ ᱟᱵᱚ ᱠᱚ, ᱟᱵᱚᱣᱟᱜ ᱫᱷᱚᱨᱚᱢ ᱡᱟᱭᱜᱟ ᱠᱚ ᱵᱟᱹᱲᱤᱡᱮᱫ ᱛᱟᱵᱚᱱᱟ᱾ ᱛᱟᱠᱮ ᱵᱟᱹᱲᱤᱡ ᱞᱮᱱᱠᱷᱟᱱ ᱟᱵᱚᱣᱟᱜ ᱢᱚᱱᱮ ᱨᱮ ᱟᱥᱛᱷᱟ ᱨᱮ ᱪᱳᱴ ᱯᱳᱸᱣᱪᱷᱟᱣ ᱞᱮᱱᱠᱷᱟᱱ ᱱᱤᱥᱪᱤᱛ ᱢᱮᱱᱟᱜᱼᱟ ᱟᱹᱰᱤ ᱦᱚᱲᱟᱜ ᱢᱚᱱ ᱴᱟᱜ ᱵᱟᱹᱲᱤᱡᱚᱜᱼᱟ᱾ ᱛᱚ ᱱᱚᱣᱟ ᱨᱮ ᱱᱤᱥᱪᱤᱛ ᱢᱮᱱᱟᱜᱼᱟ, ᱡᱟᱦᱟᱸ ᱜᱮ ᱱᱩᱠᱤᱱ ᱠᱩᱪ ᱠᱩᱪ ᱥᱚᱨᱠᱟᱨ ᱫᱚ ᱱᱚᱣᱟ ᱦᱚᱸᱠᱚ ᱞᱟᱹᱭᱟ ᱠᱤ ᱱᱚᱣᱟ ᱥᱚᱨᱠᱟᱨ ᱱᱚᱰᱮ ᱞᱟᱜᱟᱣ ᱞᱮᱱᱠᱷᱟᱱ ᱟᱹᱰᱤ ᱜᱟᱱ ᱜᱮ ᱵᱤᱥᱛᱷᱟᱯᱚᱱ ᱦᱩᱭᱩᱜᱼᱟ, ᱢᱮᱱᱠᱷᱟᱱ ᱵᱤᱠᱟᱥ ᱦᱩᱭᱩᱜᱼᱟ᱾ ᱢᱮᱱᱠᱷᱟᱱ ᱵᱳᱠᱟᱨᱳ ᱫᱷᱟᱱᱵᱟᱫᱽ ᱫᱚ ᱟᱞᱮ ᱫᱚᱞᱮ ᱧᱮᱞ ᱟᱠᱟᱫᱼᱟ ᱜᱚᱢᱠᱮ, ᱵᱳᱠᱟᱨᱳ ᱫᱷᱟᱱᱵᱟᱫᱽ ᱨᱮᱫᱚ ᱢᱟᱲᱟᱝ BCCL ᱥᱚᱝᱥᱛᱷᱟᱱ ᱠᱚ ᱞᱟᱜᱟᱣ, ᱱᱚᱣᱟ ᱨᱮ ᱟᱞᱮ ᱵᱤᱥᱛᱷᱟᱯᱚᱱ ᱥᱛᱷᱟᱯᱤᱛ ᱟᱹᱠᱤᱱ ᱦᱚᱸᱠᱤᱱ ᱞᱟᱹᱭᱟ, ᱛᱤᱱᱟᱹᱜ ᱵᱤᱥᱛᱷᱟᱯᱤᱛ ᱱᱤᱛᱚᱜ ᱢᱮᱱᱟᱜ ᱠᱚᱣᱟ ᱟᱨ ᱛᱤᱱᱟᱹᱜ ᱵᱤᱥᱛᱷᱟᱯᱤᱛ ᱟᱹᱛᱩ ᱚᱠᱟᱨᱮ ᱪᱟᱞᱟᱣ ᱮᱱᱟ, ᱱᱚᱣᱟ ᱮᱠᱫᱚᱢ ᱵᱤᱞᱩᱯᱛ ᱠᱟᱜᱟᱨ ᱨᱮ ᱢᱮᱱᱟᱜᱼᱟ᱾ ᱡᱟᱦᱟᱸ ᱡᱮ ᱵᱤᱥᱛᱷᱟᱯᱤᱛ, ᱡᱟᱦᱟᱸ ᱦᱚᱭᱛᱳ ᱥᱟᱱᱛᱟᱲ ᱜᱮᱵᱚ ᱛᱟᱦᱮᱸ ᱞᱮᱱᱟ, ᱵᱚᱦᱩᱛ ᱡᱟᱫᱟ ᱟᱹᱫᱤᱵᱟᱹᱥᱤ ᱥᱟᱱᱛᱟᱲ ᱵᱚ ᱛᱟᱦᱮᱸ ᱞᱮᱱᱟ, ᱡᱚᱛᱚ ᱠᱚ ᱚᱛ ᱦᱟᱥᱟ ᱪᱟᱞᱟᱣ ᱠᱟᱛᱮ ᱱᱤᱛᱚᱜ ᱚᱱᱠᱟᱱᱟᱜ ᱚᱵᱚᱥᱛᱷᱟ ᱨᱮ ᱢᱮᱱᱟᱜ ᱵᱚᱱᱟ᱾ ᱮᱛᱚᱦᱚᱵ ᱱᱤᱛᱚᱜ ᱵᱟᱲᱟᱭ ᱵᱮᱱ 10-10 ᱰᱤᱥᱢᱤᱞ ᱜᱮ ᱠᱚ ᱮᱢ ᱠᱟᱜ ᱠᱚᱣᱟ᱾ ᱩᱱᱠᱩᱣᱟᱜ ᱥᱛᱷᱤᱛᱤ ᱚᱱᱠᱟ ᱫᱚᱭᱱᱤᱭᱟ ᱢᱮᱱᱟᱜᱼᱟ ᱜᱚᱢᱠᱮ, ᱠᱤ ᱟᱹᱰᱤ ᱜᱮ ᱱᱟᱪᱟᱨ ᱥᱛᱷᱤᱛᱤ ᱨᱮ ᱢᱮᱱᱟᱜᱼᱟ᱾ ᱱᱤᱛᱚᱜ ᱱᱟᱦᱟᱜ ᱦᱟᱭᱰᱮᱞ ᱯᱞᱟᱱᱴ ᱱᱚᱰᱮ ᱡᱮ ᱟᱵᱮᱱ 1500 ᱢᱮᱜᱟᱣᱟᱴ ᱨᱮᱱᱟᱜ ᱡᱟᱦᱟᱸ 132 KV ᱨᱮᱭᱟᱜ ᱠᱤᱱ ᱯᱨᱚᱡᱮᱠᱴ ᱠᱤᱱ ᱞᱟᱜᱟᱣᱮᱜᱼᱟ, ᱱᱚᱣᱟ ᱨᱮᱦᱚᱸ ᱚᱱᱠᱟ ᱜᱮ ᱦᱩᱭᱩᱜᱼᱟ᱾ ᱡᱟᱦᱟᱸᱭ ᱜᱮ ᱚᱱᱟ ᱥᱩᱨ ᱥᱩᱯᱩᱨ ᱢᱮᱱᱟᱜ ᱠᱚᱣᱟ, ᱠᱟᱹᱢᱤ ᱵᱚ ᱧᱟᱢᱟ ᱪᱮ ᱵᱟᱝ, ᱟᱵᱚ ᱛᱟᱯᱟᱢ ᱛᱮᱜᱮ ᱵᱚ ᱛᱟᱦᱮᱱᱟ᱾ ᱠᱳᱢᱯᱟᱱᱤ ᱟᱠᱚᱨᱮᱱ ᱮᱠᱥᱯᱤᱨᱤᱭᱮᱱᱥ ᱦᱚᱲ ᱥᱟᱺᱜᱤᱧ ᱠᱷᱚᱱ ᱠᱚ ᱟᱹᱜᱩ ᱠᱚᱣᱟ, ᱚᱯᱟᱨᱮᱴᱚᱨ ᱥᱟᱺᱜᱤᱧ ᱠᱷᱚᱱ ᱠᱚ ᱟᱹᱜᱩ ᱠᱚᱣᱟ᱾ ᱟᱵᱚ ᱫᱚ ᱢᱤᱫᱴᱮᱱ ᱦᱩᱰᱤᱧ ᱢᱚᱡᱫᱩᱨ ᱞᱮᱠᱟ ᱠᱚ ᱫᱚᱦᱚ ᱵᱚᱱᱟ, ᱟᱨ ᱚᱱᱠᱟ ᱦᱚᱸ ᱢᱚᱡᱫᱩᱨᱤ ᱵᱟᱠᱚ ᱮᱢᱟ ᱵᱚᱱᱟ᱾ ᱦᱚᱭᱛᱳ ᱱᱤᱛᱚᱜ ᱟᱣᱩᱴᱥᱳᱨᱥᱤᱝ ᱠᱳᱢᱯᱟᱱᱤ ᱡᱟᱫᱟ ᱪᱟᱞᱟᱜ ᱠᱟᱱᱟ, ᱚᱱᱠᱟ ᱠᱚ ᱠᱚᱨᱟᱣᱟ, ᱟᱨ ᱟᱵᱚ ᱫᱚ ᱵᱟᱹᱭ ᱵᱟᱹᱭ ᱛᱮᱠᱚ ᱞᱟᱜᱟ᱾ ᱡᱚᱛᱚ ᱠᱷᱚᱱ ᱢᱟᱲᱟᱝ ᱞᱟᱹᱲᱦᱟᱹᱭ ᱫᱚ ᱱᱤᱭᱟᱹ ᱠᱟᱱᱟ ᱜᱚᱢᱠᱮ, ᱠᱤ ᱟᱵᱚᱣᱟᱜ ᱞᱩᱜᱩᱵᱩᱨᱩ ᱯᱩᱱᱟᱹᱭ ᱛᱷᱟᱱ ᱨᱮ ᱡᱟᱦᱟᱸ ᱡᱮ ᱱᱚᱣᱟ ᱯᱨᱚᱡᱮᱠᱴ ᱢᱮᱱᱟᱜᱼᱟ, ᱛᱚ ᱢᱤᱫᱴᱮᱡ ᱡᱟᱭᱜᱟ ᱫᱚ ᱵᱟᱭ ᱤᱭᱟᱹᱜ ᱛᱮ, ᱯᱨᱚᱡᱮᱠᱴ ᱠᱟᱱᱟ ᱠᱟᱭᱨᱟ ᱡᱷᱟᱨᱱᱟ, ᱠᱟᱭᱨᱟ ᱡᱷᱟᱨᱱᱟ ᱟᱵᱚᱣᱟᱜ ᱵᱟᱹᱲᱤᱡᱮᱫ ᱛᱟᱵᱚᱱᱟ, ᱡᱷᱟᱱᱰᱟ ᱰᱩᱝᱨᱤ ᱵᱟᱹᱲᱤᱡᱮᱫ ᱛᱟᱵᱚᱱᱟ, ᱪᱤᱨᱟ ᱰᱩᱝᱨᱤ ᱦᱚᱸ ᱠᱟᱱᱟ, ᱪᱤᱨᱟ ᱫᱷᱤᱨᱤ ᱦᱚᱸᱭ ᱵᱟᱹᱲᱤᱡᱮᱫ ᱛᱟᱵᱚᱱᱟ᱾ ᱟᱨ ᱡᱟᱦᱟᱸ ᱡᱮ ᱪᱮᱛᱟᱱ ᱨᱮ ᱫᱟᱜ ᱮ ᱛᱚᱞᱮᱜᱼᱟ, ᱚᱱᱟ ᱛᱮᱦᱚᱸ ᱠᱤᱪᱷᱩ ᱡᱟᱦᱟᱸ ᱯᱩᱱᱟᱹᱭ ᱛᱷᱟᱱ ᱨᱮᱱᱟᱜ ᱨᱟᱪᱟ ᱛᱚᱠᱮ ᱫᱟᱜ ᱮ ᱪᱟᱞᱟᱜ ᱠᱟᱱᱟ, ᱱᱚᱣᱟ ᱛᱮᱦᱚᱸ ᱟᱵᱚᱣᱟᱜ ᱰᱩᱵᱩᱡᱚᱜ ᱨᱮᱱᱟᱜ ᱥᱛᱷᱤᱛᱤ ᱢᱮᱱᱟᱜᱼᱟ᱾ ᱛᱚ ᱱᱚᱣᱟ ᱨᱮ ᱟᱵᱚᱣᱟᱜ ᱫᱷᱚᱨᱚᱢ ᱨᱮ ᱟᱹᱰᱤ ᱢᱟᱨᱟᱝ ᱜᱮ ᱱᱩᱠᱥᱟᱱ ᱦᱩᱭᱩᱜ ᱠᱟᱱᱟ᱾ ᱟᱨ ᱱᱚᱣᱟ ᱱᱤᱥᱪᱤᱛ ᱢᱮᱱᱟᱜᱼᱟ᱾ ᱟᱨ ᱟᱹᱞᱤᱧ ᱦᱚᱸ ᱟᱭᱢᱟ ᱡᱟᱭᱜᱟ ᱠᱷᱚᱱ ᱠᱚ ᱯᱷᱳᱱ ᱟᱠᱟᱫ ᱞᱤᱧᱟ, ᱚᱱᱟ ᱫᱚᱠᱠᱷᱤᱱᱤ ᱫᱤᱱᱟᱡᱽᱯᱩᱨ, ᱵᱟᱝᱞᱟᱫᱮᱥ ᱟᱨ ᱵᱷᱩᱴᱟᱱ ᱠᱷᱚᱱ ᱫᱚ ᱵᱟᱝ, ᱱᱮᱯᱟᱞ ᱥᱮᱱ ᱠᱷᱚᱱ ᱦᱚᱸ ᱟᱹᱞᱤᱧ ᱴᱷᱮᱱ ᱯᱷᱳᱱ ᱦᱮᱡ ᱟᱠᱟᱱᱟ ᱠᱤ ᱱᱚᱣᱟ ᱞᱟᱹᱜᱤᱫ ᱟᱯᱮ ᱪᱮᱫ ᱯᱮ ᱠᱩᱨᱩᱢᱩᱴᱩ ᱠᱟᱱᱟ᱾ ᱛᱚ ᱱᱚᱣᱟ ᱞᱟᱹᱜᱤᱫ ᱱᱤᱥᱪᱤᱛ ᱢᱮᱱᱟᱜᱼᱟ, ᱟᱵᱚᱣᱟᱜ ᱢᱟᱱᱮ ᱯᱩᱨᱟᱹ ᱫᱷᱟᱨᱢᱤᱠ ᱨᱮ ᱮᱠᱫᱚᱢ ᱫᱷᱟᱨᱢᱤᱠ ᱫᱷᱟᱨᱚᱦᱟᱨ ᱨᱮ ᱢᱟᱱᱮ ᱮᱠᱫᱚᱢ ᱵᱤᱞᱩᱯᱛ ᱞᱟᱹᱜᱤᱫ ᱯᱩᱨᱟᱹ ᱠᱮᱲᱮᱢᱮᱴᱮ ᱠᱚ ᱞᱟᱜᱟᱣ ᱠᱟᱱᱟ ᱠᱮᱱᱫᱨᱚ ᱥᱚᱨᱠᱟᱨ ᱡᱟᱦᱟᱸᱭ ᱜᱮ ᱛᱟᱦᱮᱱ᱾ ᱮᱠᱟᱞ᱾ ᱡᱟᱵ ᱜᱮ ᱵᱤᱥᱛᱷᱟᱯᱚᱱ ᱱᱤᱛᱤ ᱨᱮᱱᱟᱜ ᱵᱟᱛ ᱦᱩᱭᱩᱜ ᱠᱟᱱᱟ, ᱠᱷᱟᱹᱞᱤ ᱟᱹᱫᱤᱵᱟᱹᱥᱤ ᱢᱩᱞᱵᱟᱥᱤ ᱴᱷᱮᱱ ᱜᱮ ᱦᱩᱭᱩᱜ ᱠᱟᱱᱟ᱾ ᱱᱤᱭᱟᱹ ᱠᱚ ᱦᱩᱫᱤᱥ ᱠᱟᱛᱮ ᱠᱮᱴᱮᱡ ᱠᱟᱛᱮ ᱛᱤᱸᱜᱩ ᱦᱩᱭᱩᱜᱼᱟ᱾ ᱟᱵᱚ ᱫᱚ ᱨᱮᱸᱜᱮᱡ ᱡᱟᱹᱛᱤ ᱠᱟᱱᱟ ᱵᱚ, ᱦᱚᱭᱛᱳ ᱞᱟᱹᱲᱦᱟᱹᱭ ᱞᱟᱹᱜᱤᱫ ᱴᱟᱠᱟ ᱯᱚᱭᱥᱟ ᱦᱚᱸ ᱫᱚᱨᱠᱟᱨᱚᱜᱼᱟ, ᱫᱷᱚᱱ ᱵᱚᱞ ᱦᱚᱸ ᱫᱚᱨᱠᱟᱨᱚᱜᱼᱟ᱾ ᱱᱤᱭᱟᱹ ᱠᱟᱭᱛᱮ ᱟᱹᱞᱤᱧ ᱫᱚ ᱢᱤᱫ ᱢᱤᱴᱤᱝ ᱨᱮᱞᱤᱧ ᱛᱟᱦᱮᱸ ᱠᱟᱱᱟ, ᱚᱱᱟ ᱢᱤᱴᱤᱝ ᱨᱮ ᱱᱤᱭᱟᱹ ᱜᱮᱞᱤᱧ, ᱟᱹᱞᱤᱧ ᱦᱚᱸᱞᱤᱧ ᱩᱭᱦᱟᱹᱨ ᱞᱤᱧ ᱮᱢ ᱠᱟᱜᱼᱟ ᱠᱤ ᱞᱟᱹᱲᱦᱟᱹᱭ ᱞᱟᱹᱜᱤᱫ ᱡᱚᱱ ᱵᱚᱞ ᱮᱠᱟᱭ ᱛᱮᱫᱚ ᱵᱟᱵᱚ ᱛᱟᱯᱟᱢ ᱫᱟᱲᱮᱭᱟᱜᱼᱟ, ᱫᱷᱚᱱ ᱵᱚᱞ ᱦᱚᱸ ᱫᱚᱨᱠᱟᱨ ᱟᱵᱚᱱᱟ᱾ ᱚᱱᱟ ᱞᱟᱹᱜᱤᱫ ᱫᱚ ᱟᱵᱚ ᱮᱠᱡᱩᱴ ᱦᱩᱭᱩᱜ ᱛᱟᱵᱚᱱᱟ, ᱢᱤᱫ ᱡᱩᱢᱤᱫ ᱦᱩᱭᱩᱜ ᱛᱟᱵᱚᱱᱟ᱾ ᱵᱳᱠᱟᱨᱳ ᱫᱷᱟᱱᱵᱟᱫᱽ ᱨᱮ ᱟᱭᱢᱟ ᱱᱤᱛᱚᱜ ᱥᱟᱢᱟᱡᱤᱠ ᱫᱷᱟᱨᱢᱤᱠ ᱥᱚᱝᱜᱚᱴᱷᱚᱱ ᱢᱮᱱᱟᱜ ᱟᱠᱟᱫ ᱞᱮᱭᱟ᱾ ᱮᱱᱦᱚᱸ ᱱᱤᱛ ᱫᱷᱟᱹᱵᱤᱡ ᱛᱮ ᱟᱞᱮ 12 ᱥᱚᱝᱜᱚᱴᱷᱚᱱ ᱢᱤᱫ ᱴᱷᱮᱱ ᱞᱮ ᱫᱩᱲᱩᱵ ᱠᱟᱱᱟ ᱱᱤᱛᱚᱜ ᱫᱷᱟᱹᱵᱤᱡ ᱛᱮ᱾ ᱟᱨ ᱵᱟᱝᱠᱷᱟᱱ ᱫᱚ ᱵᱳᱠᱟᱨᱳ ᱫᱷᱟᱱᱵᱟᱫᱽ ᱨᱮ 300, 500, 500 ᱠᱷᱚᱱ ᱦᱚᱸ ᱵᱟᱹᱲᱛᱤ ᱜᱮᱭᱟᱞᱮ᱾ ᱛᱚ ᱱᱚᱣᱟ ᱜᱮ ᱟᱞᱮ ᱦᱚᱸᱞᱮ ᱪᱮᱥᱴᱟᱭᱮᱫᱟ ᱡᱚᱛᱚ ᱥᱚᱝᱜᱚᱴᱷᱚᱱ ᱢᱤᱫ ᱴᱷᱮᱱ ᱫᱩᱲᱩᱵ ᱠᱟᱛᱮ ᱱᱚᱣᱟ ᱟᱞᱮ ᱞᱮ ᱵᱤᱨᱳᱫᱷ ᱢᱟ᱾ ᱮᱠᱟᱞ, ᱡᱟᱦᱟᱸ ᱞᱮᱠᱟ ᱢᱮᱱ ᱜᱟᱱᱚᱜᱼᱟ, ᱱᱚᱣᱟ ᱫᱤᱥᱚᱢ, ᱱᱚᱣᱟ ᱵᱷᱟᱨᱚᱛ ᱫᱤᱥᱚᱢ ᱨᱮᱱ ᱢᱩᱞ ᱦᱚᱲ ᱢᱮᱱᱛᱮ ᱟᱹᱫᱤᱵᱟᱹᱥᱤ ᱠᱚᱣᱟᱜ ᱩᱯᱨᱩᱢ ᱢᱮᱱᱟᱜ ᱟᱠᱟᱫᱟ, ᱢᱮᱱᱠᱷᱟᱱ ᱱᱤᱛ ᱦᱚᱸ ᱟᱹᱫᱤᱵᱟᱹᱥᱤ ᱠᱚ ᱟᱠᱚᱣᱟᱜ ᱦᱚᱠ ᱞᱟᱹᱜᱤᱫ ᱛᱮ ᱟᱠᱚ ᱢᱟᱲᱟᱝ ᱥᱮᱫ ᱠᱚ ᱞᱟᱦᱟᱜ ᱠᱟᱱᱟ᱾ ᱤᱧ ᱱᱤᱛᱚᱜ ᱵᱟᱵᱞᱤ ᱜᱚᱢᱠᱮ ᱴᱷᱮᱱ ᱪᱟᱞᱟᱜᱼᱟ᱾ ᱵᱟᱵᱞᱤ ᱜᱚᱢᱠᱮ, ᱢᱮᱱ ᱜᱟᱱᱚᱜᱼᱟ, ᱱᱚᱣᱟ ᱡᱟᱦᱟᱸ ᱦᱟᱭᱰᱮᱞ ᱯᱟᱣᱟᱨ ᱯᱞᱟᱱᱴ ᱡᱩᱫᱤ ᱵᱮᱱᱟᱜ ᱠᱟᱱᱟ ᱠᱷᱟᱱ, ᱮᱸᱰᱮᱠᱷᱟᱱ ᱚᱸᱰᱮ ᱨᱮᱱ ᱛᱤᱱᱟᱹᱜ ᱜᱟᱱ ᱟᱹᱫᱤᱵᱟᱹᱥᱤ ᱠᱚ ᱵᱤᱥᱛᱷᱟᱯᱤᱛᱚᱜᱼᱟ? ᱟᱨ ᱡᱩᱫᱤ ᱢᱮᱱ ᱜᱟᱱᱚᱜᱼᱟ, ᱱᱤᱛᱚᱜ ᱡᱩᱫᱤ ᱵᱤᱥᱛᱷᱟᱯᱤᱛ ᱨᱮᱭᱟᱜ ᱡᱩᱫᱤ ᱠᱟᱛᱷᱟ ᱦᱤᱡᱩᱜ ᱠᱟᱱᱟ ᱠᱷᱟᱱ, ᱱᱤᱛᱚᱜ ᱧᱮᱞᱚᱜ ᱠᱟᱱᱟ ᱡᱮ ᱠᱷᱟᱥ ᱠᱟᱨᱠᱮ ᱱᱤᱛᱚᱜ ᱟᱹᱫᱤᱵᱟᱹᱥᱤ ᱱᱚᱣᱟ ᱫᱤᱥᱚᱢ ᱨᱮᱱ ᱢᱩᱞ ᱦᱚᱲ ᱞᱮᱠᱟᱛᱮ ᱩᱯᱨᱩᱢ ᱢᱮᱱᱟᱜ ᱟᱠᱟᱫᱟ᱾ ᱠᱷᱟᱥ ᱠᱟᱨᱠᱮ ᱩᱱᱠᱩ ᱴᱷᱮᱱ ᱱᱤᱡᱮ ᱥᱚᱢᱯᱚᱛᱤ ᱞᱮᱠᱟᱛᱮ ᱚᱛ ᱦᱟᱥᱟ, ᱡᱟᱦᱟᱸ ᱫᱚ ᱟᱹᱰᱤ ᱜᱟᱱ ᱦᱟᱯᱲᱟᱢ ᱠᱚᱠᱚ ᱱᱤᱛ ᱦᱟᱹᱵᱤᱡ ᱛᱮᱠᱚ ᱥᱟᱨᱮᱡ ᱟᱹᱜᱩ ᱟᱠᱟᱫᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱥᱚᱨᱠᱟᱨ ᱢᱤᱫ ᱢᱤᱫ ᱠᱟᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱦᱟᱥᱟ ᱢᱮᱱᱟᱜ ᱟᱠᱟᱫᱟ, ᱚᱱᱟ ᱥᱟᱱᱟᱢ ᱦᱟᱥᱟ ᱩᱱᱠᱩ ᱴᱷᱮᱱ ᱠᱚ ᱨᱮᱡ ᱨᱮᱭᱟᱜ ᱢᱤᱫᱴᱟᱝ ᱡᱟᱦᱟᱸ ᱥᱟᱡᱤᱥ ᱪᱟᱞᱟᱜ ᱠᱟᱱᱟ, ᱱᱚᱣᱟ ᱟᱹᱰᱤ ᱢᱟᱨᱟᱝ ᱥᱟᱡᱤᱥ ᱪᱟᱞᱟᱜ ᱠᱟᱱᱟ᱾ ᱱᱤᱛᱚᱜ ᱧᱮᱞᱚᱜ ᱠᱟᱱᱟ, ᱛᱮᱦᱤᱧ ᱦᱩᱭᱩᱜ ᱠᱟᱱᱟ ᱢᱤᱫᱴᱟᱝ ᱠᱚᱭᱞᱟ ᱠᱷᱟᱫᱟᱱ ᱦᱩᱭᱩᱜ, ᱟᱨ ᱵᱟᱝ ᱢᱤᱫᱴᱟᱝ ᱦᱩᱭᱩᱜ ᱯᱟᱣᱟᱨ ᱯᱞᱟᱱᱴ ᱦᱩᱭᱩᱜ, ᱟᱨ ᱵᱟᱝ ᱟᱹᱰᱤ ᱜᱟᱱ ᱱᱚᱝᱠᱟᱱᱟᱜ ᱥᱟᱡᱤᱥ ᱟᱛᱮ ᱧᱮᱞᱚᱜ ᱠᱟᱱᱟ ᱡᱮ ᱟᱹᱫᱤᱵᱟᱹᱥᱤ ᱴᱷᱮᱱ ᱠᱷᱚᱱ ᱚᱱᱟ ᱚᱛ ᱦᱟᱥᱟ ᱟᱠᱚ ᱠᱚ ᱦᱟᱛᱟᱣ ᱨᱮᱭᱟᱜ ᱢᱤᱫᱴᱟᱝ ᱟᱹᱰᱤ ᱢᱟᱨᱟᱝ ᱢᱟᱨᱟᱝ ᱱᱚᱝᱠᱟᱱᱟᱜ ᱯᱞᱟᱱᱤᱝ ᱠᱚ ᱠᱚᱨᱟᱣ ᱮᱫᱟ᱾ ᱢᱮᱱ ᱜᱟᱱᱚᱜᱼᱟ, ᱛᱤᱦᱤᱧ ᱡᱟᱦᱟᱸ ᱱᱤᱛᱚᱜ ᱱᱚᱣᱟ ᱡᱟᱦᱟᱸ ᱞᱩᱜᱩᱵᱩᱨᱩ ᱡᱟᱦᱟᱸ ᱯᱟᱣᱟᱨ ᱯᱞᱟᱱᱴ ᱦᱩᱭ ᱵᱮᱱᱟᱜ ᱠᱟᱱᱟ, ᱱᱚᱣᱟ ᱡᱟᱦᱟᱸ ᱥᱟᱡᱤᱥ ᱱᱤᱛᱚᱜ ᱪᱟᱞᱟᱜ ᱠᱟᱱᱟ ᱥᱮ ᱱᱚᱣᱟ ᱦᱩᱭᱩᱜ ᱠᱟᱱᱟ, ᱛᱚ ᱱᱚᱣᱟ ᱨᱮ ᱢᱮᱱ ᱜᱟᱱᱚᱜᱼᱟ ᱛᱤᱱᱟᱹᱜ ᱜᱟᱱ ᱟᱹᱫᱤᱵᱟᱹᱥᱤ ᱚᱱᱟ ᱟᱹᱛᱩ ᱢᱮᱱᱟᱜ ᱠᱟᱫᱟ ᱥᱮ ᱛᱤᱱᱟᱹᱜ ᱜᱟᱱ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ ᱡᱮ ᱚᱸᱰᱮ ᱠᱷᱚᱱ ᱠᱚ ᱟᱠᱚᱣᱟᱜ ᱵᱤᱥᱛᱷᱟᱯᱤᱛ ᱦᱩᱭᱩᱜᱼᱟ? ᱜᱚᱢᱠᱮ᱾ ᱟᱨ ᱡᱟᱦᱟᱸ ᱠᱟᱭᱨᱟ ᱡᱷᱟᱨᱱᱟ ᱢᱮᱱᱟᱜᱼᱟ, ᱞᱩᱜᱩ ᱵᱟᱵᱟ ᱫᱷᱤᱨᱤ ᱫᱚᱞᱟᱱ ᱠᱷᱚᱱ ᱩᱛᱛᱚᱨ ᱱᱟᱠᱷᱟ, ᱟᱫᱚ ᱚᱱᱟ ᱠᱟᱭᱨᱟ ᱡᱷᱟᱨᱱᱟ ᱟᱲᱮ ᱥᱮᱫ ᱱᱚᱛᱮ ᱢᱤᱫᱴᱮᱡ ᱯᱤᱸᱰᱷᱟᱹ ᱵᱟᱥᱛᱤ ᱢᱮᱱᱟᱜᱼᱟ, ᱟᱨ ᱚᱱᱟ ᱠᱟᱭᱨᱟ ᱡᱷᱟᱨᱱᱟ ᱠᱷᱚᱱ ᱚᱱᱟ ᱯᱚᱪᱷᱤᱢ ᱥᱟᱭᱤᱰ ᱚᱱᱛᱮ ᱢᱮᱱᱟᱜᱼᱟ, ᱞᱟᱞᱜᱟᱲ ᱢᱮᱱᱟᱜᱼᱟ, ᱴᱩᱴᱤ ᱡᱷᱟᱨᱱᱟ ᱢᱮᱱᱟᱜᱼᱟ, ᱚᱱᱟ ᱵᱟᱜᱟᱞ ᱜᱮ ᱢᱤᱫᱴᱮᱡ ᱠᱟᱹᱥᱤ ᱴᱚᱞᱟᱝ ᱢᱮᱱᱟᱜᱼᱟ᱾ ᱟᱫᱚ ᱚᱱᱟ ᱠᱚ ᱟᱹᱛᱩ ᱜᱮ ᱠᱷᱟᱱ ᱠᱚ ᱵᱤᱥᱛᱷᱟᱯᱤᱛᱟ᱾ ᱟᱫᱚ ᱚᱱᱟ ᱠᱚᱨᱮ ᱠᱚ ᱵᱤᱥᱛᱷᱟᱯᱚᱱ ᱦᱩᱭᱩᱜᱼᱟ, ᱵᱤᱥᱛᱷᱟᱯᱚᱱᱚᱜ ᱠᱟᱱᱟ ᱠᱚ ᱱᱟᱦᱟᱜ᱾ ᱟᱫᱚ ᱢᱮᱱᱠᱷᱟᱱ ᱩᱱᱤ ᱰᱤᱵᱷᱤᱥᱤ ᱯᱟᱣᱟᱨ ᱯᱞᱟᱱᱴ ᱨᱮᱱ ᱤᱧᱡᱤᱱᱤᱭᱟᱨᱟᱜ ᱠᱟᱦᱱᱟ, ᱪᱤᱯ ᱤᱧᱡᱤᱱᱤᱭᱟᱨᱟᱜ ᱠᱟᱦᱱᱟ ᱢᱮᱱᱟᱜᱼᱟ ᱠᱤ ᱫᱚ ᱟᱞᱮ ᱫᱚ ᱨᱟᱹᱭᱟᱛᱟᱜ ᱨᱟᱹᱭᱛᱤ ᱡᱟᱢᱤᱱ ᱫᱚ ᱵᱟᱞᱮ ᱦᱟᱛᱟᱣ ᱮᱫᱟ᱾ ᱟᱞᱮ ᱫᱚ ᱡᱚᱛᱚ ᱱᱟᱜ ᱵᱚᱱ ᱵᱤᱵᱷᱟᱜᱽ ᱟᱨ ᱡᱤᱮᱢ ᱞᱮᱱᱰ, ᱢᱟᱱᱮ ᱜᱟᱨᱢᱟᱡᱩᱣᱟ ᱡᱟᱢᱤᱱ, ᱚᱱᱟ ᱠᱚᱜᱮ ᱞᱮ ᱦᱟᱛᱟᱣ ᱮᱫᱟ᱾ ᱛᱚ ᱜᱚᱢᱠᱮ, ᱟᱫᱚ ᱡᱟᱦᱟᱸ ᱯᱷᱚᱨᱮᱥᱴ ᱨᱮᱭᱟᱜ ᱡᱟᱢᱤᱱ ᱢᱮᱱᱟᱜᱼᱟ, ᱡᱟᱦᱟᱸ ᱜᱟᱨᱢᱟᱡᱩᱣᱟ ᱡᱟᱢᱤᱱ ᱢᱮᱱᱟᱜᱼᱟ, ᱚᱱᱟ ᱠᱚᱫᱚ ᱡᱚᱛᱚ ᱟᱵᱚ ᱜᱮᱵᱚᱱ ᱵᱟᱧᱪᱟᱣ ᱠᱟᱜᱼᱟ᱾ ᱟᱫᱚ ᱚᱱᱟ ᱠᱚ ᱡᱟᱢᱤᱱ ᱩᱱᱠᱩ ᱦᱟᱛᱟᱣ ᱠᱚ ᱢᱮᱱᱫᱟ᱾ ᱛᱚ ᱚᱱᱟ ᱠᱚᱨᱮ ᱱᱟᱦᱟᱜ ᱚᱱᱟ ᱟᱵᱚ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱟᱫᱚ ᱡᱟᱵ ᱵᱚᱱ ᱵᱤᱵᱷᱟᱜᱽ ᱨᱮᱭᱟᱜ ᱡᱟᱢᱤᱱ ᱠᱚ ᱦᱟᱛᱟᱣᱟ, ᱜᱟᱨᱢᱟᱡᱩᱣᱟ ᱡᱟᱢᱤᱱ ᱠᱚ ᱦᱟᱛᱟᱣᱟ, ᱢᱮᱱᱠᱷᱟᱱ ᱫᱚ ᱱᱚᱠᱨᱤ ᱪᱟᱹᱠᱨᱤ ᱥᱮ ᱠᱟᱹᱢᱤ ᱫᱷᱟᱱᱫᱟ ᱫᱚ ᱚᱠᱟ ᱨᱮᱠᱚ ᱮᱢᱟ ᱵᱚᱱᱟ ᱟᱵᱚ ᱫᱚ? ᱛᱚ ᱚᱱᱟ ᱠᱚ ᱤᱭᱟᱹᱛᱮ ᱱᱚᱣᱟ ᱨᱮᱫᱚ ᱟᱹᱰᱤ ᱢᱟᱨᱟᱝ ᱥᱟᱜᱤᱥ ᱢᱮᱱᱟᱜᱼᱟ᱾ ᱚᱱᱟ ᱟᱹᱛᱩ, ᱚᱱᱟ ᱫᱷᱟᱨᱮ ᱫᱷᱟᱨᱮ ᱟᱹᱛᱩ ᱨᱮᱱ ᱡᱚᱛᱚ ᱠᱚ ᱵᱤᱥᱛᱷᱟᱯᱚᱱᱚᱜ ᱠᱟᱱ ᱜᱮᱭᱟ, ᱢᱮᱱᱠᱷᱟᱱ ᱫᱚ ᱱᱚᱠᱨᱤ ᱪᱟᱹᱠᱨᱤ ᱨᱮᱫᱚ ᱥᱚᱢᱵᱷᱟᱣ ᱵᱟᱹᱱᱩᱜᱼᱟ᱾ ᱚᱱᱟ ᱥᱟᱶ ᱥᱟᱶᱛᱮ ᱱᱚᱠᱨᱤ ᱪᱟᱹᱠᱨᱤ ᱱᱚᱣᱟ ᱵᱟᱜᱟᱞ ᱨᱮ ᱵᱚᱱ ᱧᱮᱞᱟ, ᱟᱞᱮ ᱱᱚᱰᱮ ᱴᱮᱱᱩᱜᱟ ᱛᱷᱟᱨᱢᱟᱞ ᱯᱟᱣᱟᱨ ᱥᱴᱮᱥᱚᱱ ᱡᱟᱦᱟᱸ ᱵᱤᱡᱽᱞᱤ ᱯᱨᱚᱡᱮᱠᱴ ᱢᱮᱱᱟᱜᱼᱟ, ᱱᱚᱰᱮ ᱡᱟᱦᱟᱸ ᱠᱚ ᱵᱤᱥᱛᱷᱟᱯᱚᱱ ᱦᱩᱭ ᱠᱟᱱᱟ, ᱵᱤᱥᱛᱷᱟᱯᱤᱛ ᱟᱠᱟᱱᱟ ᱠᱚ, ᱱᱤᱛ ᱦᱚᱸ ᱩᱱᱠᱩ ᱵᱤᱥᱛᱷᱟᱯᱤᱛ ᱦᱚᱲ ᱱᱚᱠᱨᱤ ᱵᱟᱝ ᱠᱚ ᱧᱟᱢ ᱫᱟᱲᱮ ᱟᱠᱟᱣᱫᱟ, ᱯᱩᱱᱚᱨᱵᱟᱥ ᱵᱟᱠᱚ ᱧᱟᱢ ᱫᱟᱲᱮ ᱟᱠᱟᱣᱫᱟ᱾ ᱛᱚ ᱟᱫᱚ ᱪᱮᱫ ᱞᱟᱦᱟ ᱥᱮᱫ ᱵᱚᱱ ᱟᱥᱟᱜᱼᱟ? ᱡᱟᱵᱠᱤ ᱱᱚᱣᱟ ᱰᱤᱵᱷᱤᱥᱤ ᱯᱟᱣᱟᱨ ᱯᱞᱟᱱᱴ ᱠᱟᱱᱟ, ᱱᱩᱭᱟᱜ ᱦᱮᱰ ᱚᱯᱷᱤᱥ ᱢᱮᱱᱟᱜᱼᱟ ᱵᱟᱝᱜᱟᱞ, ᱠᱟᱞᱠᱟᱛᱟ ᱨᱮ᱾ ᱡᱟᱦᱟᱱᱟᱜ ᱜᱮ ᱠᱟᱹᱢᱤ ᱦᱩᱭᱩᱜᱼᱟ, ᱦᱟᱸᱰᱮ ᱠᱟᱞᱠᱟᱛᱟ ᱦᱮᱰ ᱚᱯᱷᱤᱥ ᱠᱚ ᱦᱩᱭᱩᱜᱼᱟ᱾ ᱵᱷᱮᱠᱮᱱᱥᱤ ᱦᱩᱭᱩᱜᱼᱟ, ᱛᱚ ᱦᱟᱸᱰᱮ ᱠᱟᱞᱠᱟᱛᱟ ᱠᱚ ᱦᱩᱭᱩᱜᱼᱟ᱾ ᱯᱤᱭᱚᱱ ᱪᱟᱯᱨᱟᱥᱤ ᱨᱮᱭᱟᱜ ᱵᱟᱦᱟᱞᱤ ᱦᱩᱭᱩᱜᱼᱟ, ᱛᱚ ᱦᱟᱸᱰᱮ ᱦᱮᱰ ᱚᱯᱷᱤᱥ ᱠᱚ ᱦᱩᱭᱩᱜᱼᱟ᱾ ᱛᱚ ᱱᱚᱣᱟ ᱠᱚᱨᱮᱱ ᱡᱟᱦᱟᱸ ᱵᱮᱨᱳᱡᱽᱜᱟᱨ ᱠᱚᱲᱟ ᱠᱚ ᱥᱮ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱫᱚ ᱚᱠᱟᱨᱮ ᱱᱚᱰᱮ ᱨᱳᱡᱽᱜᱟᱨ ᱠᱚ ᱧᱟᱢᱟ ᱥᱮ ᱪᱟᱹᱠᱨᱤ ᱠᱚ ᱧᱟᱢᱟ? ᱛᱚ ᱚᱱᱟᱛᱮ, ᱚᱱᱟ ᱠᱚ ᱤᱭᱟᱹᱛᱮ ᱱᱚᱣᱟ ᱠᱚᱨᱮ ᱟᱲᱮ ᱯᱟᱥᱮ ᱡᱚᱛᱚ ᱟᱵᱚ ᱥᱟᱱᱛᱟᱲ ᱟᱹᱫᱤᱵᱟᱹᱥᱤ ᱠᱚ ᱟᱞᱮ ᱞᱮ ᱵᱤᱪᱟᱹᱨ ᱮᱫᱟ᱾ ᱱᱚᱣᱟ ᱫᱚ ᱱᱚᱰᱮ ᱡᱟᱦᱟᱸ 1500 ᱢᱮᱜᱟᱣᱟᱴ ᱨᱮᱭᱟᱜ ᱯᱟᱣᱟᱨ ᱯᱞᱟᱱᱴ ᱵᱮᱱᱟᱜ ᱞᱟᱹᱜᱤᱫᱚᱜ ᱠᱟᱱᱟ, ᱚᱱᱟ ᱫᱚ ᱡᱟᱦᱟᱸ ᱞᱮᱠᱟ ᱜᱮ ᱡᱟᱦᱟᱸ ᱪᱮᱫ ᱜᱮ ᱦᱩᱭᱩᱜ ᱢᱟ, ᱡᱚᱛᱚ ᱟᱵᱚ ᱟᱹᱫᱤᱵᱟᱹᱥᱤ ᱥᱟᱱᱛᱟᱲ ᱵᱚᱭᱦᱟ ᱢᱤᱫ ᱠᱟᱛᱮ ᱱᱚᱣᱟ ᱯᱞᱟᱱᱴ ᱫᱚ ᱱᱚᱣᱟ ᱞᱩᱜᱩᱵᱩᱨᱩ ᱨᱮᱫᱚ ᱵᱟᱵᱚᱱ ᱥᱛᱷᱟᱯᱤᱛ ᱦᱚᱪᱚᱣᱟᱜᱼᱟ᱾ ᱟᱨ ᱡᱩᱫᱤ ᱥᱛᱷᱟᱯᱤᱛ ᱮᱱᱟ, ᱢᱮᱱᱠᱷᱟᱱ ᱟᱵᱚᱣᱟᱜ ᱡᱟᱦᱟᱸ ᱞᱩᱜᱩᱵᱩᱨᱩ ᱫᱷᱟᱨᱢᱤᱠ ᱫᱷᱚᱨᱚᱦᱟᱨ ᱢᱮᱱᱟᱜᱼᱟ, ᱡᱟᱦᱟᱸ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱢᱮᱱᱟᱜᱼᱟ, ᱡᱟᱦᱟᱸ ᱠᱟᱭᱨᱟ ᱡᱷᱟᱨᱱᱟ ᱢᱮᱱᱟᱜᱼᱟ, ᱡᱟᱦᱟᱸ ᱱᱟᱜ ᱡᱷᱟᱱᱰᱟ ᱰᱩᱝᱨᱤ ᱢᱮᱱᱟᱜᱼᱟ, ᱡᱟᱦᱟᱸ ᱫᱷᱤᱨᱤ ᱵᱟᱵᱟ ᱫᱚᱞᱟᱱ ᱢᱮᱱᱟᱜᱼᱟ, ᱚᱱᱟ ᱦᱚᱸ ᱥᱟᱱᱟᱢ ᱵᱟᱹᱲᱤᱡᱚᱜ ᱛᱟᱵᱚᱱᱟ᱾ ᱥᱟᱶ ᱥᱟᱶᱛᱮ ᱟᱜᱟᱨ ᱡᱟᱦᱟᱸ ᱞᱮᱠᱟ ᱦᱟᱭᱰᱟᱞ ᱯᱨᱚᱡᱮᱠᱴ ᱡᱳᱨ ᱡᱚᱵᱚᱨᱫᱚᱥᱛᱤ ᱠᱟᱛᱮ ᱵᱮᱱᱟᱣ ᱨᱮᱭᱟᱜ ᱠᱚ ᱪᱮᱥᱴᱟᱭᱟ, ᱢᱮᱱᱠᱷᱟᱱ ᱟᱵᱮᱱ ᱵᱮᱱ ᱧᱮᱞ ᱫᱟᱲᱮᱭᱟᱜᱼᱟ, ᱡᱟᱦᱟᱸ ᱞᱩᱜᱩ ᱵᱟᱵᱟ ᱫᱷᱤᱨᱤ ᱫᱚᱞᱟᱱ ᱠᱷᱚᱱ ᱯᱚᱪᱷᱤᱢ ᱱᱟᱠᱷᱟ ᱢᱮᱱᱟᱜᱼᱟ, ᱟᱫᱚ ᱚᱱᱟ ᱡᱟᱦᱟᱸ ᱪᱮᱠ ᱰᱮᱢ ᱵᱮᱱᱟᱜᱼᱟ, ᱫᱟᱜ ᱡᱟᱦᱟᱸ ᱠᱚ ᱥᱴᱳᱨᱮᱡᱟ, ᱚᱱᱟ ᱫᱚ 4 ᱠᱤᱞᱳᱢᱤᱴᱟᱨ ᱨᱮᱰᱤᱭᱟᱥ ᱨᱮ ᱢᱮᱱᱟᱜᱼᱟ᱾ ᱛᱚ 4 ᱠᱤᱞᱳᱢᱤᱴᱟᱨ ᱨᱮᱰᱤᱭᱟᱥ ᱨᱮ ᱵᱮᱱᱟᱜᱼᱟ ᱩᱱ ᱢᱟᱨᱟᱝ ᱰᱮᱢ᱾ ᱟᱫᱚ ᱢᱮᱱᱠᱷᱟᱱ ᱟᱵᱚᱣᱟᱜ ᱢᱟᱱᱮ ᱫᱟᱨᱮ, ᱱᱟᱹᱲᱤ, ᱫᱷᱤᱨᱤ ᱥᱮ ᱡᱟᱦᱟᱸ ᱟᱵᱚ ᱞᱩᱜᱩ ᱵᱟᱵᱟ ᱫᱷᱤᱨᱤ ᱫᱚᱞᱟᱱ ᱪᱷᱟᱴᱠᱟ ᱦᱟᱹᱨᱤᱡ ᱫᱟᱜ ᱠᱚ ᱛᱤᱸᱜᱩ ᱟᱵᱚᱱᱟ᱾ ᱟᱫᱚ ᱚᱸᱰᱮ ᱩᱱᱟᱹᱜ ᱦᱟᱹᱨᱤᱡ ᱫᱟᱜ ᱛᱤᱸᱜᱩᱱᱟ, ᱢᱮᱱᱠᱷᱟᱱ ᱫᱚ ᱟᱫᱚ ᱥᱚᱲᱚᱠ ᱫᱚᱠᱚ ᱵᱮᱱᱟᱣ ᱜᱮᱭᱟ, ᱜᱟᱹᱲᱤ ᱦᱤᱡᱩᱜ ᱥᱮᱱᱚᱜᱼᱟ, ᱜᱟᱹᱲᱤ ᱨᱟᱠᱟᱵᱼᱟ, ᱟᱝᱲᱩᱜᱼᱟ, ᱢᱮᱱᱠᱷᱟᱱ ᱟᱵᱚᱣᱟᱜ ᱯᱩᱱᱟᱹᱭ ᱛᱷᱟᱱ ᱫᱚ ᱥᱟᱱᱟᱢ ᱵᱟᱹᱲᱤᱡ ᱪᱟᱵᱟᱜᱼᱟ, ᱥᱟᱱᱟᱢ ᱜᱟᱱᱫᱜᱤᱜᱼᱟ᱾ ᱛᱚ ᱚᱱᱟ ᱠᱚ ᱤᱭᱟᱹᱛᱮ ᱟᱫᱚ ᱟᱞᱮ ᱞᱮ ᱢᱮᱱ ᱮᱫᱟ, ᱟᱫᱚ ᱱᱚᱣᱟ ᱱᱤᱛᱚᱜ ᱱᱚᱝᱠᱟ ᱡᱚᱨᱩᱨᱟᱛ ᱦᱩᱭ ᱟᱠᱟᱱᱟ, ᱱᱚᱝᱠᱟ ᱫᱚᱨᱠᱟᱨ ᱯᱟᱲᱟᱣ ᱟᱠᱟᱱᱟ, ᱱᱤᱛᱚᱜ ᱫᱚ ᱥᱟᱱᱟᱢ ᱯᱟᱦᱴᱟ ᱥᱮᱫ ᱠᱷᱚᱱ ᱟᱣᱟᱡᱽ ᱫᱚ ᱵᱚᱞᱮ ᱨᱟᱠᱟᱵ ᱢᱟ, ᱟᱨ ᱡᱟᱦᱟᱱ ᱢᱟᱫᱷᱭᱟᱢ ᱛᱮᱜᱮ ᱟᱵᱚ ᱥᱚᱨᱠᱟᱨ ᱵᱚᱱ ᱵᱟᱰᱟᱭ ᱦᱚᱪᱚᱭᱮ ᱢᱟ, ᱨᱟᱡᱽ ᱥᱚᱨᱠᱟᱨ ᱦᱚᱸᱵᱚᱱ ᱵᱟᱰᱟᱭ ᱦᱚᱪᱚᱭᱮ ᱢᱟ, ᱵᱷᱟᱨᱚᱛ ᱥᱚᱨᱠᱟᱨ ᱦᱚᱸᱵᱚᱱ ᱵᱟᱰᱟᱭ ᱦᱚᱪᱚᱭᱮ ᱢᱟ, ᱵᱚᱞᱮ ᱱᱚᱣᱟ ᱟᱵᱚ ᱫᱚ ᱱᱤᱛᱚᱜ ᱟᱵᱚᱣᱟᱜ ᱡᱟᱹᱛᱤ, ᱦᱟᱥᱟ, ᱵᱷᱟᱥᱟ, ᱥᱟᱝᱥᱠᱨᱤᱛᱤ ᱥᱮ ᱯᱚᱨᱚᱢᱯᱚᱨᱟ ᱥᱮ ᱡᱟᱦᱟᱸ ᱟᱵᱚᱣᱟᱜ ᱡᱩᱢᱤᱫ ᱟᱠᱷᱲᱟ ᱠᱟᱱ, ᱚᱱᱟ ᱱᱤᱛᱚᱜ ᱟᱵᱚ ᱵᱟᱧᱪᱟᱣ ᱵᱚᱱ ᱢᱮᱱᱮᱫ ᱠᱷᱟᱱ ᱫᱚ, ᱚᱱᱟ ᱨᱮᱦᱚᱸ ᱟᱵᱚ ᱠᱚ ᱢᱮᱛᱟ ᱵᱚᱱ ᱠᱟᱱᱟ, ᱞᱩᱜᱩᱵᱩᱨᱩ ᱨᱮ ᱡᱟᱦᱟᱸ 1500 ᱢᱮᱜᱟᱣᱟᱴ ᱨᱮᱭᱟᱜ ᱦᱟᱭᱰᱟᱞ ᱯᱨᱚᱡᱮᱠᱴ ᱵᱮᱱᱟᱜ ᱨᱮᱭᱟᱜ ᱢᱮᱱᱟᱜᱼᱟ, ᱚᱱᱟ ᱫᱚ ᱵᱚᱞᱮ ᱱᱟᱠᱥᱟᱞᱤ ᱨᱮᱭᱟᱜ ᱥᱟᱡᱤᱥ ᱠᱟᱱᱟ᱾ ᱟᱫᱚ ᱟᱵᱚ ᱟᱵᱚᱣᱟᱜ ᱦᱚᱠ ᱟᱨ ᱟᱹᱭᱫᱟᱹᱨᱤ ᱵᱚᱱ ᱠᱷᱚᱡᱚᱜ ᱠᱟᱱᱟ, ᱟᱣᱟᱡᱽ ᱵᱚᱱ ᱨᱟᱠᱟᱵ ᱮᱫᱟ, ᱢᱮᱱᱠᱷᱟᱱ ᱚᱸᱰᱮ ᱦᱚᱸ ᱱᱟᱠᱥᱟᱞᱤ ᱠᱚ ᱢᱮᱛᱟ ᱵᱚᱱ ᱠᱟᱱᱟ᱾ ᱟᱫᱚ ᱮᱱᱛᱮ ᱦᱚᱸ ᱟᱵᱚ ᱫᱚᱵᱚᱱ ᱢᱮᱱᱫᱟ, ᱡᱟᱦᱟᱱᱟᱜ ᱜᱮᱠᱚ ᱢᱮᱛᱟ ᱵᱚᱱ, ᱱᱟᱠᱥᱟᱞᱤ ᱠᱚ ᱢᱮᱛᱟ ᱵᱚᱱ, ᱥᱮ ᱩᱜᱽᱨᱚᱵᱟᱫᱤ ᱠᱚ ᱢᱮᱛᱟ ᱵᱚᱱ, ᱡᱟᱦᱟᱸ ᱟᱵᱚᱣᱟᱜ ᱦᱚᱠ ᱟᱨ ᱟᱹᱭᱫᱟᱹᱨᱤ ᱠᱟᱱᱟ, ᱚᱱᱟ ᱦᱚᱠ ᱟᱹᱭᱫᱟᱹᱨᱤ ᱞᱟᱹᱜᱤᱫ ᱫᱚ ᱟᱵᱚ ᱫᱚ ᱮᱱᱦᱚᱸ ᱛᱟᱭᱚᱢ ᱫᱚ ᱵᱟᱵᱚᱱ ᱛᱟᱭᱚᱢᱚᱜᱼᱟ, ᱡᱟᱦᱟᱸ ᱞᱮᱠᱟ ᱠᱟᱛᱮ ᱱᱚᱣᱟ ᱞᱩᱜᱩᱵᱩᱨᱩ ᱫᱚᱵᱚᱱ ᱵᱟᱧᱪᱟᱣ ᱨᱚᱯᱷᱟ ᱫᱚᱦᱚᱭ ᱢᱟ᱾ ᱟᱫᱚ ᱱᱚᱣᱟ ᱠᱚᱜᱮ ᱟᱞᱮ ᱴᱷᱮᱡ ᱠᱷᱚᱡ ᱵᱤᱪᱟᱨ ᱢᱮᱱᱟᱜᱼᱟ, ᱟᱨ ᱱᱚᱣᱟ ᱫᱤᱥᱚᱢ ᱯᱟᱲᱟ ᱴᱷᱮᱡ ᱠᱷᱚᱡ ᱟᱵᱚ ᱵᱚᱱ ᱟᱨᱫᱟᱥ ᱮᱫᱟ, ᱡᱚᱛᱚ ᱜᱮ ᱟᱯᱱᱟᱨ ᱟᱯᱱᱟᱨ ᱯᱟᱦᱴᱟ ᱥᱮᱫ ᱠᱷᱚᱡ ᱱᱚᱝᱠᱟ ᱥᱚᱨᱠᱟᱨ ᱵᱚᱱ ᱵᱟᱲᱟᱭ ᱦᱚᱪᱚᱭ ᱢᱟ, ᱥᱚᱨᱠᱟᱨ ᱴᱷᱮᱡ ᱫᱟᱵᱟᱣ ᱵᱚᱱ ᱮᱢ ᱢᱟ, ᱟᱨ ᱟᱵᱚᱣᱟᱜ ᱡᱟᱦᱟᱸ ᱮᱛᱤᱦᱟᱥᱤᱠ ᱱᱟᱜᱟᱢ ᱥᱛᱷᱚᱞ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ, ᱚᱱᱟ ᱵᱚᱱ ᱨᱚᱯᱷᱟ ᱨᱩᱣᱟᱹᱲ, ᱵᱟᱧᱪᱟᱣ ᱫᱚᱦᱚᱭ ᱢᱟ᱾ ᱮᱠᱟᱞ, ᱮᱠᱟᱞ ᱜᱚᱝᱠᱮ, ᱡᱟᱦᱟᱸ ᱞᱮᱠᱟ ᱵᱟᱵᱞᱤ ᱜᱚᱝᱠᱮ ᱢᱮᱱ ᱠᱮᱫᱟ ᱡᱮ ᱱᱤᱛᱚᱜ ᱡᱟᱦᱟᱸ ᱛᱤᱱᱟᱹᱜ ᱜᱮ ᱚᱸᱰᱮ ᱟᱹᱫᱤᱵᱟᱹᱥᱤ ᱠᱚ ᱡᱟᱨᱣᱟᱜ ᱠᱟᱱᱟ ᱥᱮ ᱱᱚᱣᱟ ᱡᱟᱦᱟᱸ ᱯᱟᱣᱟᱨ ᱯᱞᱟᱱᱴ, ᱡᱟᱦᱟᱸ ᱦᱟᱭᱰᱨᱳ ᱯᱟᱣᱟᱨ ᱯᱞᱟᱱᱴ ᱵᱮᱱᱟᱜ ᱠᱟᱱᱟ, ᱚᱱᱟ ᱠᱚᱛᱮ ᱤᱫᱤ ᱠᱟᱛᱮ ᱟᱠᱚ ᱠᱚ ᱵᱤᱨᱳᱫᱮᱫ ᱠᱟᱱᱟ, ᱱᱚᱸᱰᱮ ᱟᱞᱚ ᱵᱮᱱᱟᱜ ᱢᱟ᱾ ᱢᱮᱱᱠᱷᱟᱱ ᱡᱟᱦᱟᱸ ᱞᱮᱠᱟ ᱵᱟᱵᱞᱤ ᱜᱚᱝᱠᱮ ᱞᱟᱹᱭ ᱠᱮᱜᱼᱟ ᱡᱮ ᱩᱱᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱚᱸᱰᱮ ᱠᱚ ᱥᱮᱴᱮᱨᱚᱜ ᱠᱟᱱᱟ ᱟᱨ ᱠᱚ ᱵᱤᱨᱳᱫᱮᱫ ᱠᱟᱱᱟ, ᱩᱱᱠᱩ ᱱᱟᱠᱥᱟᱞᱤ ᱠᱚ ᱢᱮᱛᱟ ᱠᱚ ᱠᱟᱱᱟ᱾ ᱱᱚᱝᱠᱟᱱ ᱢᱟᱨᱟᱝ ᱟᱯᱷᱚᱫ ᱡᱟᱦᱟᱸ ᱠᱚ ᱨᱟᱠᱟᱵ ᱟᱠᱟᱫ ᱠᱚ ᱥᱮ ᱱᱩᱠᱩ ᱠᱚ ᱢᱮᱛᱟ ᱠᱚ ᱠᱟᱱᱟ, ᱥᱚᱨᱟᱭ ᱜᱚᱝᱠᱮ, ᱱᱚᱣᱟ ᱠᱚ ᱤᱫᱤ ᱠᱟᱛᱮ ᱟᱵᱮᱱᱟᱜ ᱪᱮᱫ ᱩᱭᱦᱟᱹᱨ ᱟᱨ ᱪᱮᱫ ᱢᱮᱱ ᱡᱮ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱱᱤᱛᱚᱜ ᱠᱚ ᱱᱚᱣᱟ ᱯᱟᱣᱟᱨ ᱯᱞᱟᱱᱴ ᱨᱮᱠᱚ ᱵᱤᱨᱳᱫᱮᱫ ᱠᱟᱱᱟ, ᱱᱩᱠᱩ ᱟᱠᱚ ᱱᱤᱡᱮᱨᱟᱜ ᱡᱟᱦᱟᱸ ᱫᱷᱚᱨᱚᱢ ᱴᱷᱟᱶ ᱢᱮᱱᱟᱜ ᱟᱠᱟᱫᱟ, ᱚᱱᱟ ᱵᱟᱧᱪᱟᱣ ᱨᱮᱭᱟᱜ ᱠᱚ ᱟᱠᱚ ᱠᱚ ᱠᱩᱨᱩᱢᱩᱴᱩᱭᱮᱫᱟ, ᱛᱚ ᱱᱩᱠᱩ ᱫᱚ ᱪᱮᱫ ᱱᱟᱠᱥᱟᱞᱤ ᱠᱚ ᱦᱩᱭᱱᱟ ᱜᱚᱝᱠᱮ? ᱵᱟᱝᱟ ᱜᱚᱝᱠᱮ, ᱧᱮᱞ ᱵᱮᱱ, ᱱᱚᱣᱟ ᱫᱚ ᱟᱵᱚ ᱫᱚ ᱢᱟᱲᱟᱝ ᱠᱷᱚᱱ ᱦᱚᱸᱵᱚᱱ ᱧᱮᱞ ᱟᱠᱟᱫ ᱜᱮᱭᱟ᱾ ᱱᱚᱣᱟ ᱮᱠᱟᱭ ᱫᱚ ᱵᱟᱝᱜᱮ, ᱩᱲᱤᱥᱥᱟ ᱯᱚᱱᱚᱛ ᱨᱮ, ᱵᱟᱝᱠᱷᱟᱱ ᱪᱷᱚᱛᱤᱥᱜᱚᱲ ᱯᱚᱱᱚᱛ ᱨᱮ, ᱵᱟᱝᱠᱷᱟᱱ ᱫᱚ ᱜᱮ, ᱪᱮᱫ ᱠᱚ ᱢᱮᱛᱟᱜᱼᱟ, ᱟᱥᱟᱢ ᱯᱚᱱᱚᱛ ᱨᱮ, ᱥᱚᱵᱥᱮ ᱡᱟᱫᱟ ᱱᱤᱭᱟᱹ ᱠᱚ ᱯᱚᱱᱚᱛ ᱨᱮᱵᱮᱱ ᱧᱮᱞ ᱧᱟᱢᱟ, ᱟᱵᱚ ᱟᱹᱫᱤᱵᱟᱹᱥᱤ ᱫᱚ ᱮᱱᱟᱝ ᱠᱷᱚᱱ ᱜᱮ ᱟᱵᱚ ᱟᱭᱫᱟᱹᱨᱤ ᱟᱨ ᱦᱚᱠ ᱞᱟᱹᱜᱤᱫ ᱵᱚᱱ ᱛᱟᱯᱟᱢᱟ, ᱢᱮᱱᱠᱷᱟᱱ ᱟᱵᱚ ᱫᱚ ᱱᱟᱠᱥᱟᱞᱤ ᱢᱮᱱ ᱠᱟᱛᱮ ᱜᱮᱠᱚ ᱵᱟᱹᱲᱤᱡ ᱵᱚᱱᱟ, ᱪᱟᱦᱮ ᱱᱟᱠᱥᱟᱞᱤ ᱢᱮᱱ ᱠᱟᱛᱮ ᱜᱮᱠᱚ ᱡᱮᱞ ᱦᱚᱪᱚ ᱵᱚᱱᱟ᱾ ᱱᱤᱭᱟᱹ ᱞᱟᱹᱜᱤᱫ ᱫᱚ ᱟᱵᱚ ᱦᱚᱸ ᱡᱟᱜᱽᱨᱩᱠ ᱵᱟᱹᱱᱩᱜ ᱵᱚᱱᱟ, ᱦᱚᱭᱛᱳ ᱠᱤᱪᱷᱩ ᱡᱟᱜᱽᱨᱩᱠ ᱵᱟᱹᱱᱩᱜᱼᱟ, ᱦᱟᱨ ᱞᱤᱜᱟᱞ ᱛᱮ ᱛᱟᱯᱟᱢ ᱦᱩᱭᱩᱜᱼᱟ᱾ ᱢᱤᱫᱴᱮᱱ ᱛᱟᱯᱟᱢ ᱫᱚ ᱵᱟᱝ ᱜᱮ ᱠᱷᱟᱹᱞᱤ ᱫᱟᱲᱮ ᱛᱮ ᱛᱟᱯᱟᱢ ᱮᱠᱞᱟ ᱫᱚ ᱵᱟᱭ ᱜᱟᱱᱚᱜᱼᱟ, ᱞᱤᱜᱟᱞ ᱛᱟᱯᱟᱢ ᱦᱩᱭᱩᱜᱼᱟ᱾ ᱱᱤᱭᱟᱹ ᱞᱟᱹᱜᱤᱫ ᱛᱮ ᱟᱵᱚ ᱦᱟᱨ ᱡᱟᱭᱜᱟ ᱨᱮ ᱦᱟᱨ ᱞᱮᱠᱟ ᱜᱮ ᱜᱮᱭᱟᱯᱚᱱ ᱥᱟᱯᱟᱣ ᱫᱚᱨᱠᱟᱨ ᱠᱟᱱᱟ᱾ ᱟᱨ ᱡᱟᱦᱟᱸ ᱜᱮ ᱟᱵᱚᱣᱟᱜ ᱵᱤᱫᱷᱤᱜᱚᱛ ᱛᱟᱹᱨᱤᱠᱟ ᱡᱟᱦᱟᱸ ᱨᱮᱜᱮ ᱫᱩᱲᱩᱵ ᱦᱩᱭᱩᱜ, ᱚᱱᱟ ᱫᱩᱲᱩᱵ ᱨᱮᱱᱟᱜ ᱥᱩᱪᱱᱟ ᱥᱛᱷᱟᱱᱤᱭᱚ SDO ᱮᱢ ᱫᱚᱨᱠᱟᱨ ᱠᱟᱱᱟ, ᱛᱟᱠᱤ ᱟᱞᱮ ᱫᱩᱲᱩᱵ ᱨᱮᱱᱟᱜ ᱥᱩᱪᱱᱟ ᱞᱮ ᱮᱢ ᱟᱠᱟᱫ ᱢᱮᱭᱟ, ᱟᱢ ᱫᱩᱲᱩᱵ ᱨᱮᱱᱟᱜ ᱥᱩᱪᱱᱟ ᱞᱮ ᱮᱢ ᱟᱠᱟᱫ ᱢᱮᱭᱟ, ᱚᱱᱟ ᱵᱟᱵᱚᱫ ᱟᱵᱮᱱᱟᱜ ᱵᱤᱫᱷᱤ ᱵᱮᱵᱚᱥᱛᱷᱟ ᱧᱮᱞ ᱵᱮᱱ ᱠᱤ ᱟᱞᱮ ᱫᱩᱲᱩᱵ ᱨᱮ ᱪᱮᱫ ᱞᱮ ᱪᱤᱠᱟ ᱠᱟᱱᱟ᱾ ᱟᱜᱟᱨ ᱡᱩᱫᱤ ᱟᱞᱮ ᱵᱮᱵᱟᱹᱲᱤᱡ ᱞᱮ ᱠᱟᱹᱢᱤ ᱠᱟᱱᱟ, ᱢᱮᱱᱠᱷᱟᱱ ᱱᱟᱠᱥᱟᱞᱤ ᱵᱮᱱ ᱢᱮᱱ ᱫᱟᱲᱮᱭᱟᱞᱮᱭᱟ᱾ ᱟᱵᱮᱱ ᱡᱩᱫᱤ ᱟᱹᱞᱤᱧ ᱥᱩᱪᱱᱟ ᱢᱮᱱ ᱠᱮ ᱵᱟᱵᱡᱩᱫ ᱟᱵᱮᱱ ᱡᱩᱫᱤ ᱟᱵᱮᱱ ᱵᱟᱵᱮᱱ ᱥᱮᱴᱮᱨ ᱟᱠᱟᱱᱟ, ᱟᱨ ᱡᱩᱫᱤ ᱟᱹᱞᱤᱧ ᱵᱮᱱ ᱢᱮᱱᱟ ᱚᱱᱟ ᱫᱩᱲᱩᱵ ᱨᱮ ᱟᱣᱜᱟᱛ ᱵᱟᱹᱱᱩᱜ ᱛᱟᱹᱞᱤᱧᱟ, ᱡᱟ ᱵᱟᱹᱞᱤᱧ ᱵᱟᱰᱟᱭᱟ, ᱟᱨ ᱱᱩᱠᱩ ᱱᱟᱠᱥᱟᱞᱤ ᱠᱚ ᱫᱩᱲᱩᱵ ᱞᱮᱱᱟ, ᱱᱚᱣᱟ ᱫᱚ ᱮᱠᱟᱞᱛᱮ ᱵᱟᱹᱞᱤᱧ ᱵᱟᱛᱟᱣᱟ᱾ ᱱᱤᱭᱟᱹ ᱞᱟᱹᱜᱤᱫ ᱫᱚ ᱟᱵᱚ ᱵᱟᱫᱽᱫᱷᱚ ᱵᱚᱫᱚᱞ ᱨᱮ ᱛᱚ ᱥᱟᱪ ᱟᱵᱚ ᱴᱷᱮᱱ ᱵᱟᱹᱱᱩᱜᱼᱟ, ᱛᱚᱛᱛᱷᱚ ᱛᱟᱦᱮᱱ ᱫᱚᱨᱠᱟᱨ ᱠᱟᱱᱟ, ᱱᱤᱭᱟᱹ ᱜᱮᱞᱤᱧ ᱢᱮᱱᱟ᱾ ᱟᱨ ᱛᱤᱦᱤᱧᱟᱜ ᱵᱤᱥᱮᱥ, ᱛᱤᱦᱤᱧᱟᱜ ᱟᱵᱮᱱ ᱧᱮᱞ ᱵᱮᱱ, ᱵᱤᱨᱳᱫᱷ ᱠᱮ ᱵᱟᱵᱡᱩᱫ ᱛᱤᱦᱤᱧ ᱯᱷᱮᱨ ᱯᱨᱚᱵᱷᱟᱛ ᱠᱷᱚᱵᱚᱨ ᱨᱮ, ᱡᱟᱦᱟᱸ ᱵᱳᱠᱟᱨᱳ ᱥᱚᱢᱵᱟᱫ ᱯᱨᱚᱵᱷᱟᱛ ᱠᱷᱚᱵᱚᱨ ᱨᱮ, ᱡᱟᱦᱟᱸ ᱠᱳᱞᱠᱟᱛᱟ ᱦᱮᱰ ᱚᱯᱷᱤᱥ ᱠᱷᱚᱱ DVC chairman RN Sinha ᱪᱮᱫ ᱠᱤᱱ ᱢᱮᱱᱮᱜᱼᱟ ᱠᱤ ᱵᱳᱠᱟᱨᱳ ᱡᱷᱟᱲᱠᱷᱚᱸᱰ ᱨᱮ 10 ᱯᱚᱱᱚᱛ ᱨᱮ ᱟᱹᱞᱤᱧ ᱵᱤᱡᱽᱞᱤ ᱞᱤᱧ ᱮᱢᱟ ᱠᱚ ᱠᱟᱱᱟ, ᱡᱚᱛᱚ ᱠᱷᱚᱡ ᱠᱚᱢ ᱨᱟᱡᱽᱥᱣᱟ ᱟᱹᱞᱤᱧ ᱡᱷᱟᱲᱠᱷᱚᱸᱰ ᱮ ᱮᱢᱟᱞᱤᱧ ᱠᱟᱱᱟ᱾ ᱟᱨ ᱡᱷᱟᱲᱠᱷᱚᱸᱰ ᱨᱮᱱᱟᱜ ᱡᱚᱛᱚ ᱠᱷᱚᱡ ᱡᱟᱫᱟ ᱵᱟᱹᱲᱛᱤ ᱵᱟᱠᱟᱭᱟ ᱢᱮᱱᱟᱜ ᱛᱟᱭᱟ, 4500 ᱠᱟᱨᱳᱲ ᱴᱟᱠᱟ ᱵᱟᱹᱠᱤ ᱢᱮᱱᱟᱜ ᱛᱟᱭᱟ᱾ ᱚᱱᱟ ᱠᱟᱹᱦᱤᱛᱮ ᱩᱱᱤ ᱫᱚ ᱛᱟᱯ ᱩᱨᱡᱟ ᱠᱷᱚᱱ ᱵᱤᱡᱽᱞᱤ ᱞᱤᱧ ᱮᱢᱟᱭ ᱠᱟᱱᱟ, ᱟᱹᱞᱤᱧᱟᱜ ᱞᱟᱜᱟᱛ ᱦᱩᱭᱩᱜ ᱠᱟᱱᱟ᱾ ᱚᱱᱟ ᱠᱟᱹᱦᱤᱛᱮ ᱟᱹᱞᱤᱧ 3000 ᱠᱟᱨᱳᱲ ᱞᱟᱜᱟᱛ ᱠᱟᱛᱮ ᱵᱳᱠᱟᱨᱳ ᱨᱮᱱᱟᱜ ᱞᱩᱜᱩᱵᱩᱨᱩ ᱨᱮ ᱦᱟᱭᱰᱨᱚᱞ ᱯᱟᱣᱟᱨ ᱯᱞᱟᱱᱴ ᱞᱟᱹᱜᱤᱫ ᱡᱚᱛᱚ ᱠᱟᱛᱷᱟ ᱠᱞᱤᱭᱟᱨ ᱟᱠᱟᱱ ᱛᱟᱹᱞᱤᱧᱟ, NOC ᱞᱤᱧ ᱧᱟᱢ ᱟᱠᱟᱫᱟ, ᱟᱹᱞᱤᱧ ᱠᱚᱨᱟᱣ ᱞᱟᱹᱜᱤᱫ ᱛᱮᱭᱟᱨ ᱢᱮᱱᱟᱜ ᱞᱤᱧᱟ᱾ ᱛᱚ ᱛᱚ ᱱᱚᱣᱟ ᱞᱟᱹᱜᱤᱫ ᱦᱚᱸ ᱟᱹᱞᱤᱧ ᱵᱤᱥᱮᱥ ᱵᱤᱨᱳᱫᱷ ᱞᱤᱧ ᱢᱮᱱᱮᱜᱼᱟ ᱠᱤ ᱥᱟᱨᱟ ᱠᱩᱪ ᱵᱮᱵᱚᱥᱛᱷᱟ ᱵᱤᱨᱳᱫᱷ ᱠᱮ ᱵᱟᱵᱡᱩᱫ ᱨᱮᱦᱚᱸ ᱟᱨ ᱱᱩᱠᱤᱱ ᱱᱤᱛ ᱨᱮᱦᱚᱸ ᱠᱤᱱ ᱢᱟᱱᱮ ᱛᱚᱛᱯᱚᱨ ᱢᱮᱱᱟᱜ ᱠᱤᱱᱟ, ᱠᱟᱹᱦᱤ ᱱᱟ ᱠᱟᱹᱦᱤ ᱠᱩᱪ ᱤᱱᱴᱟᱨᱱᱟᱞ ᱡᱟᱦᱟᱸ ᱫᱟᱲᱮ ᱢᱮᱱᱟᱜᱼᱟ ᱩᱱᱠᱤᱱ ᱴᱷᱮᱱ᱾ ᱛᱚ ᱱᱤᱭᱟᱹ ᱞᱟᱹᱜᱤᱫ ᱛᱮ ᱥᱛᱷᱟᱱᱤᱭᱚ ᱵᱤᱫᱷᱟᱭᱚᱠ ᱦᱩᱭᱩᱜ, ᱭᱟ ᱯᱨᱚᱛᱤᱱᱤᱫᱷᱤ ᱦᱩᱭᱩᱜ, ᱭᱟ ᱥᱟᱝᱥᱚᱫ ᱦᱩᱭᱩᱜ, ᱭᱟ ᱯᱷᱤᱨ ᱢᱩᱠᱷᱭᱚᱢᱚᱱᱛᱨᱤ ᱦᱩᱭᱩᱜ, ᱭᱟ ᱯᱷᱤᱨ ᱨᱟᱡᱽᱯᱟᱞ ᱦᱩᱭᱩᱜ, ᱱᱩᱠᱩ ᱴᱷᱮᱱ ᱧᱟᱯᱟᱢ ᱠᱟᱛᱮ ᱢᱤᱫ ᱫᱷᱟᱣ ᱵᱚ ᱟᱯᱱᱟᱨ ᱛᱮ ᱟᱯᱱᱟᱨᱟᱜ ᱫᱩᱠ ᱵᱚ ᱞᱟᱹᱭ ᱟᱠᱚᱣᱟ, ᱱᱚᱣᱟ ᱛᱮ ᱪᱮᱫ ᱨᱚᱠᱟᱜ ᱠᱟᱱᱟ ᱪᱮ ᱵᱟᱭ ᱨᱚᱠᱟᱜᱼᱟ᱾ ᱢᱮᱱᱠᱷᱟᱱ ᱨᱟᱥᱴᱨᱚᱯᱚᱛᱤ ᱴᱷᱮᱱ ᱪᱟᱞᱟᱣ ᱦᱩᱭᱩᱜ, ᱛᱚ ᱩᱱᱤ ᱴᱷᱮᱱ ᱵᱚ ᱪᱟᱞᱟᱜᱼᱟ ᱡᱮ ᱟᱞᱮ ᱫᱚ ᱮᱱᱟᱝ ᱠᱷᱚᱱ ᱜᱮ ᱟᱹᱫᱤᱵᱟᱹᱥᱤ ᱠᱟᱱᱟᱞᱮ, ᱫᱷᱤᱨᱤ ᱫᱟᱨᱮ ᱱᱟᱹᱲᱤ ᱨᱮ ᱛᱟᱦᱮᱱ ᱨᱮᱦᱚᱸ ᱦᱚᱲ ᱠᱟᱱᱟᱞᱮ, ᱫᱷᱤᱨᱤ ᱫᱟᱨᱮ ᱨᱮ ᱛᱟᱦᱮᱸ ᱠᱟᱛᱮ ᱯᱨᱟᱠᱨᱤᱛᱤᱠ ᱨᱮ ᱡᱟᱦᱟᱸ ᱜᱮ ᱩᱛᱥᱚᱨᱡᱚᱱᱚᱜ, ᱚᱱᱟ ᱜᱮ ᱡᱚᱢᱟᱱᱤ ᱦᱚᱲ ᱠᱟᱱᱟᱞᱮ᱾ ᱟᱞᱮ ᱫᱚ ᱡᱟᱦᱟᱸ ᱞᱮᱠᱟ ᱢᱮᱱᱟᱜ ᱞᱮᱭᱟ ᱚᱱᱠᱟ ᱜᱮ ᱛᱟᱦᱮᱸ ᱦᱚᱪᱚᱣᱟᱞᱮ ᱵᱮᱱ᱾ ᱟᱞᱮ ᱫᱚ ᱵᱟᱝ ᱪᱟᱹᱦᱤ ᱤᱱᱟᱹᱜ ᱥᱩᱵᱤᱫᱷᱟ, ᱵᱟᱝ ᱪᱟᱹᱦᱤ ᱢᱟᱨᱟᱝ ᱢᱟᱨᱟᱝ ᱯᱨᱚᱡᱮᱠᱴ᱾ ᱟᱞᱮ ᱫᱚ ᱱᱤᱭᱟᱹ ᱢᱮᱱ ᱠᱟᱛᱮ ᱜᱮ ᱮᱠᱟᱞ ᱞᱮ ᱠᱷᱚᱡᱚᱜᱼᱟ, ᱡᱩᱫᱤ ᱵᱟᱝ ᱵᱮᱱ ᱢᱟᱱᱟᱣᱟ, ᱢᱮᱱᱠᱷᱟᱱ ᱟᱞᱮ ᱦᱚᱸ ᱢᱤᱫᱴᱮᱱ ᱦᱩᱞᱜᱟᱹᱨᱤᱭᱟᱹ ᱞᱮ ᱮᱛᱚᱦᱚᱵᱟ᱾ ᱟᱨ ᱱᱚᱣᱟ ᱦᱩᱞᱜᱟᱹᱨᱤᱭᱟᱹ ᱮᱛᱚᱦᱚᱵ ᱫᱚ ᱚᱱᱠᱟ ᱞᱮ ᱮᱛᱚᱦᱚᱵᱟ, ᱡᱷᱟᱲᱠᱷᱚᱸᱰ ᱯᱚᱱᱚᱛ ᱫᱚ ᱵᱟᱝ ᱜᱮ, ᱯᱩᱨᱟᱹ ᱫᱤᱥᱚᱢ ᱨᱮ ᱦᱚᱲ ᱠᱚ ᱧᱮᱞᱟ ᱠᱤ ᱱᱚᱣᱟ ᱟᱯᱱᱟᱨ ᱫᱷᱚᱨᱚᱢ ᱵᱟᱧᱪᱟᱣ ᱞᱟᱹᱜᱤᱫ ᱦᱩᱞᱜᱟᱹᱨᱤᱭᱟᱹ ᱮᱠᱫᱚᱢ ᱠᱮᱴᱮᱡ ᱠᱟᱛᱮ ᱞᱮ ᱮᱛᱚᱦᱚᱵᱟ᱾ ᱮᱠᱟᱞ, ᱡᱟᱦᱟᱸ ᱞᱮᱠᱟ ᱜᱚᱢᱠᱮ ᱞᱟᱹᱭ ᱠᱮᱜᱼᱟ, ᱡᱟᱦᱟᱸ ᱞᱮᱠᱟ ᱥᱚᱨᱟᱭ ᱜᱚᱢᱠᱮ ᱞᱟᱹᱭ ᱠᱮᱜᱼᱟ ᱡᱮ ᱡᱟᱦᱟᱸ ᱛᱤᱱᱟᱹᱜ ᱜᱮ ᱱᱤᱛᱚᱜ ᱮᱴᱠᱮᱴᱚᱬᱮ ᱥᱮ ᱡᱟᱦᱟᱸ ᱛᱤᱱᱟᱹᱜ ᱜᱮ ᱡᱟᱦᱟᱸ ᱮᱴᱠᱮᱴᱚᱬᱮ ᱥᱤᱨᱡᱟᱹᱣ ᱨᱮᱭᱟᱜ ᱡᱟᱦᱟᱸ ᱠᱚ ᱢᱤᱫᱴᱮᱱ ᱥᱟᱡᱤᱥ ᱪᱟᱞᱟᱜ ᱠᱟᱱᱟ, ᱱᱚᱣᱟ ᱥᱟᱡᱤᱥ ᱟᱠᱚ ᱯᱟᱦᱴᱟ ᱠᱷᱚᱱᱟᱜ ᱵᱟᱝ ᱠᱚ ᱦᱩᱭ ᱦᱚᱪᱚᱣᱟᱜᱼᱟ, ᱱᱚᱝᱠᱟᱱᱟᱜ ᱠᱟᱛᱷᱟ ᱠᱚ ᱞᱟᱹᱭᱮᱫ ᱠᱟᱱᱟ᱾ ᱡᱟᱦᱟᱸ ᱞᱮᱠᱟ ᱵᱟᱵᱞᱤ ᱜᱚᱢᱠᱮ ᱞᱟᱹᱭ ᱠᱮᱜᱼᱟ, ᱱᱚᱝᱠᱟ ᱥᱚᱨᱟᱭ ᱜᱚᱢᱠᱮ ᱦᱚᱸ ᱞᱟᱹᱭ ᱠᱮᱜᱼᱟ᱾ ᱢᱮᱱ ᱜᱟᱱᱚᱜᱼᱟ, ᱱᱚᱣᱟ ᱡᱟᱦᱟᱸ ᱟᱹᱫᱤᱵᱟᱹᱥᱤ ᱠᱚᱣᱟᱜ ᱫᱷᱚᱨᱚᱢ ᱴᱷᱟᱶ ᱨᱮ ᱡᱟᱦᱟᱸ ᱥᱚᱨᱠᱟᱨᱟᱜ ᱱᱚᱡᱚᱨ ᱪᱟᱞᱟᱜ ᱠᱟᱱᱟ, ᱱᱚᱣᱟ ᱪᱮᱛᱟᱱ ᱨᱮ ᱪᱮᱫ ᱞᱮᱠᱟᱱᱟᱜ ᱥᱟᱡᱤᱥ ᱪᱟᱞᱟᱜ ᱠᱟᱱᱟ, ᱱᱚᱣᱟ ᱠᱚ ᱮᱴᱠᱮᱴᱚᱬᱮ ᱥᱟᱱᱟᱢ ᱢᱮᱱ ᱜᱟᱱᱚᱜᱼᱟ ᱥᱟᱦᱟ ᱞᱟᱹᱜᱤᱫ ᱛᱮ, ᱟᱨ ᱵᱟᱝ ᱱᱚᱣᱟ ᱡᱟᱦᱟᱸ ᱯᱟᱣᱟᱨ ᱯᱞᱟᱱᱴ ᱡᱟᱦᱟᱸ ᱵᱮᱱᱟᱜ ᱠᱟᱱᱟ, ᱱᱚᱣᱟ ᱵᱟᱝ ᱵᱮᱱᱟᱣ ᱦᱚᱪᱚ ᱞᱟᱹᱜᱤᱫ ᱛᱮ ᱟᱠᱚᱣᱟᱜ ᱦᱩᱞᱥᱟᱹᱭ ᱡᱟᱦᱟᱸ ᱢᱮᱱᱟᱜ ᱠᱟᱫᱟ, ᱟᱨᱦᱚᱸ ᱡᱟᱹᱥᱛᱤ ᱠᱚ ᱠᱮᱴᱮᱡᱟ᱾ ᱱᱚᱣᱟ ᱠᱚ ᱵᱟᱵᱚᱛ ᱛᱮ ᱥᱟᱢᱮᱞᱟᱭ ᱥᱮᱫ ᱛᱮ ᱟᱨᱚ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜ ᱠᱟᱱᱟ ᱞᱩᱜᱩᱵᱩᱨᱩ ᱜᱷᱟᱱᱴᱟ ᱵᱟᱲᱮ ᱨᱮ, ᱡᱟᱦᱟᱸ ᱨᱮ ᱱᱤᱛᱚᱜ ᱡᱟᱦᱟᱸ ᱫᱚ 1500 ᱢᱮᱜᱟᱣᱟᱴ ᱨᱮᱭᱟᱜ ᱵᱤᱡᱽᱞᱤ, ᱡᱟᱦᱟᱸ ᱫᱚ ᱯᱟᱣᱟᱨ ᱯᱞᱟᱱᱴ ᱛᱮᱭᱟᱨᱚᱜ ᱞᱟᱹᱜᱤᱫ᱾ ᱟᱨ ᱱᱚᱣᱟ ᱯᱟᱣᱟᱨ ᱯᱞᱟᱱᱴ ᱵᱮᱱᱟᱣ ᱞᱟᱹᱜᱤᱫ ᱛᱮ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱴᱷᱟᱶ ᱢᱮᱱᱟᱜ ᱟᱠᱟᱫᱟ, ᱚᱱᱟᱨᱮ ᱱᱤᱛᱚᱜ ᱟᱹᱰᱤ ᱢᱟᱨᱟᱝ ᱮᱴᱠᱮᱴᱚᱬᱮ ᱦᱩᱭ ᱫᱟᱲᱮᱭᱟᱜᱼᱟ᱾ ᱱᱚᱣᱟ ᱠᱚ ᱵᱟᱵᱚᱛ ᱛᱮᱜᱮ ᱛᱮᱦᱮᱧᱟᱜ ᱱᱚᱣᱟ ᱫᱚᱨᱵᱟᱨ᱾ ᱢᱮᱱ ᱜᱟᱱᱚᱜᱼᱟ, ᱱᱚᱣᱟ ᱫᱤᱥᱚᱢ ᱨᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱟᱹᱫᱤᱵᱟᱹᱥᱤ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱵᱤᱨ, ᱫᱟᱨᱮ ᱱᱟᱹᱲᱤ, ᱱᱚᱣᱟ ᱠᱚ ᱥᱟᱱᱟᱢ ᱨᱩᱠᱷᱤᱭᱟᱹ ᱫᱚᱦᱚᱭ ᱞᱟᱹᱜᱤᱫ ᱛᱮ ᱟᱠᱚ ᱯᱟᱦᱴᱟ ᱠᱷᱚᱱ ᱟᱹᱰᱤ ᱠᱚ ᱠᱩᱨᱩᱢᱩᱴᱩᱭᱮᱫ ᱠᱟᱱᱟ᱾ ᱤᱧ ᱱᱤᱛᱚᱜ ᱧᱮᱞ ᱜᱟᱱᱚᱜ ᱠᱟᱱᱟ ᱡᱮ ᱱᱤᱛᱚᱜ ᱱᱩᱠᱩ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱟᱠᱚᱣᱟᱜ ᱱᱚᱣᱟ ᱵᱤᱨ ᱵᱩᱨᱩ ᱫᱟᱨᱮ ᱱᱟᱹᱲᱤ ᱨᱩᱠᱷᱤᱭᱟᱹ ᱫᱚᱦᱚ ᱞᱟᱹᱜᱤᱫ ᱛᱮ ᱟᱠᱚ ᱠᱚ ᱯᱟᱹᱣᱲᱤ ᱠᱚ ᱞᱟᱦᱟᱭᱮᱫᱟ, ᱥᱟᱶᱛᱮ ᱫᱷᱚᱨᱚᱢ ᱴᱷᱟᱶ ᱵᱟᱧᱪᱟᱣ ᱞᱟᱹᱜᱤᱫ ᱛᱮ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱞᱩᱜᱩᱵᱩᱨᱩ ᱜᱷᱟᱱᱴᱟ ᱵᱟᱲᱤ ᱵᱟᱧᱪᱟᱣ ᱞᱟᱹᱜᱤᱫ ᱛᱮ ᱟᱨ ᱵᱟᱝ ᱚᱸᱰᱮ ᱯᱟᱣᱟᱨ ᱯᱞᱟᱱᱴ ᱟᱞᱚ ᱦᱩᱭᱩᱜ ᱢᱟ ᱞᱟᱹᱜᱤᱫ ᱛᱮ ᱟᱠᱚ ᱯᱟᱦᱴᱟ ᱠᱷᱚᱱ ᱵᱤᱨᱳᱫᱷ ᱠᱚ ᱥᱚᱫᱚᱨ ᱠᱟᱫᱟ ᱡᱮ ᱱᱚᱰᱮ ᱡᱟᱦᱟᱸ ᱯᱟᱣᱟᱨ ᱯᱞᱟᱱᱴ ᱵᱮᱱᱟᱜ ᱠᱟᱱᱟ, ᱚᱱᱟ ᱟᱞᱚ ᱵᱮᱱᱟᱜ ᱢᱟ᱾ ᱚᱱᱟ ᱢᱩᱫᱽᱨᱮ ᱧᱮᱞᱚᱜ ᱠᱟᱱᱟ ᱡᱮ ᱩᱱᱠᱩ ᱟᱹᱫᱤᱵᱟᱹᱥᱤ ᱠᱚ ᱱᱟᱠᱥᱟᱞᱤ ᱢᱮᱱ ᱛᱮᱦᱚᱸ ᱟᱠᱚ ᱠᱚ ᱞᱟᱹᱭ ᱟᱠᱚ ᱠᱟᱱᱟ᱾ ᱱᱚᱣᱟ ᱠᱚ ᱵᱟᱵᱚᱫ ᱛᱮᱜᱮ ᱥᱟᱢᱞᱮ ᱥᱟᱹᱦᱤᱫ ᱵᱚᱱ ᱜᱟᱞᱢᱟᱨᱟᱜᱼᱟ᱾ ᱤᱧ ᱥᱟᱶᱛᱮ ᱱᱤᱛᱚᱜ ᱢᱮᱱᱟᱭ ᱠᱟᱫᱮᱭᱟ ᱵᱟᱵᱞᱤ ᱥᱚᱨᱮᱱ ᱜᱚᱢᱠᱮ, ᱥᱟᱶᱛᱮ ᱢᱮᱱᱟᱭ ᱠᱟᱫᱮᱭᱟ ᱥᱚᱨᱦᱟᱭ ᱜᱚᱢᱠᱮ᱾ ᱥᱟᱶᱛᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱞᱮᱠᱟ ᱵᱟᱵᱞᱤ ᱜᱚᱢᱠᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱜᱚᱴᱟ ᱫᱤᱥᱚᱢ ᱨᱮ, ᱡᱟᱦᱟᱸ ᱫᱚ ᱡᱟᱦᱟᱸ ᱵᱚᱱ ᱢᱮᱱ ᱫᱟᱲᱮᱭᱟᱜ ᱠᱟᱱᱟ ᱜᱞᱳᱵᱟᱞ ᱣᱟᱨᱢᱤᱝ ᱡᱟᱦᱟᱸ ᱨᱮᱭᱟᱜ ᱵᱚᱛᱚᱨ ᱢᱮᱱᱟᱜ ᱟᱠᱟᱫᱟ, ᱚᱱᱟ ᱠᱷᱟᱹᱛᱤᱨ ᱛᱮ ᱧᱮᱞᱚᱜ ᱠᱟᱱᱟ ᱡᱮ ᱟᱹᱰᱤᱜᱟᱱ ᱵᱤᱨ ᱵᱩᱨᱩ ᱡᱟᱦᱟᱸ ᱢᱮᱱᱟᱜ ᱟᱠᱟᱫᱟ, ᱚᱱᱟ ᱠᱚ ᱫᱟᱨᱮ ᱠᱚ ᱢᱟᱜ ᱦᱩᱭᱩᱜ ᱠᱟᱱᱟ, ᱡᱟᱦᱟᱸᱛᱮ ᱜᱞᱳᱵᱟᱞ ᱣᱟᱨᱢᱤᱝ ᱡᱟᱦᱟᱸ ᱢᱮᱱᱟᱜ ᱟᱠᱟᱫᱟ, ᱚᱱᱟ ᱡᱟᱹᱥᱛᱤ ᱤᱫᱤᱜ ᱠᱟᱱᱟ᱾ ᱥᱟᱶᱛᱮ ᱧᱮᱞᱚᱜ ᱠᱟᱱᱟ ᱟᱹᱰᱤᱜᱟᱱ ᱴᱚᱴᱷᱟ ᱨᱮ ᱰᱩᱵᱟᱹ ᱫᱟᱜ ᱪᱤᱛᱟᱹᱨ ᱧᱮᱞ ᱧᱟᱢᱚᱜ ᱠᱟᱱᱟ, ᱟᱹᱰᱤᱜᱟᱱ ᱵᱚᱨᱚᱯᱷ ᱠᱚ ᱜᱟᱞᱟᱜ ᱠᱟᱱᱟ᱾ ᱛᱚ, ᱚᱱᱟ ᱨᱮ ᱧᱮᱞ ᱜᱟᱱᱚᱜ ᱠᱟᱱᱟ ᱜᱚᱢᱠᱮ, ᱛᱤᱦᱤᱧ ᱡᱟᱦᱟᱸ ᱥᱚᱨᱠᱟᱨᱟᱜ ᱱᱚᱣᱟ ᱡᱟᱦᱟᱸ ᱯᱟᱣᱟᱨ ᱯᱞᱟᱱᱴ ᱮ ᱟᱹᱜᱩᱭ ᱞᱟᱹᱜᱤᱫ, ᱱᱚᱣᱟ ᱯᱟᱣᱟᱨ ᱯᱞᱟᱱᱴ ᱦᱚᱛᱮᱡ ᱛᱮ ᱱᱤᱛᱚᱜ ᱡᱟᱦᱟᱸ ᱚᱱᱟ ᱴᱚᱴᱷᱟ ᱨᱮ ᱡᱟᱦᱟᱸ ᱛᱤᱱᱟᱹᱜ ᱜᱮ ᱫᱟᱨᱮ ᱢᱮᱱᱟᱜ ᱟᱠᱟᱫᱟ, ᱥᱟᱱᱟᱢ ᱫᱟᱨᱮ ᱠᱚ ᱢᱟᱜᱚᱜᱼᱟ᱾ ᱢᱮᱱ ᱜᱟᱱᱚᱜᱼᱟ, ᱡᱟᱦᱟᱸ ᱚᱸᱰᱮ 91 ᱜᱚᱴᱟᱝ ᱱᱚᱝᱠᱟᱱ ᱫᱟᱨᱮ ᱢᱮᱱᱟᱜ ᱟᱠᱟᱫᱟ, ᱟᱨ ᱚᱱᱟ ᱫᱟᱨᱮ ᱨᱮ ᱧᱮᱞ ᱧᱟᱢᱚᱜ ᱠᱟᱱᱟ ᱡᱮ ᱚᱱᱟ ᱠᱚ ᱥᱟᱱᱟᱢ ᱫᱟᱨᱮ ᱡᱟᱦᱟᱸ ᱢᱮᱱᱟᱜ ᱟᱠᱟᱫᱟ, ᱚᱱᱟ ᱥᱟᱱᱟᱢ ᱫᱟᱨᱮ ᱠᱚ ᱢᱟᱜ ᱪᱟᱵᱟᱭᱟ᱾ ᱢᱮᱱ ᱜᱟᱱᱚᱜᱼᱟ, ᱱᱚᱣᱟ ᱡᱟᱦᱟᱸ ᱥᱚᱨᱠᱟᱨᱟᱜ ᱥᱟᱡᱤᱥ ᱡᱟᱦᱟᱸ ᱢᱮᱱᱟᱜ ᱟᱠᱟᱫᱟ, ᱱᱚᱣᱟ ᱦᱚᱛᱮᱡ ᱛᱮ ᱧᱮᱞᱚᱜ ᱠᱟᱱᱟ ᱪᱮᱫ, ᱱᱚᱣᱟ ᱡᱟᱦᱟᱸ ᱟᱵᱚᱣᱟᱜ ᱱᱚᱣᱟ ᱡᱟᱦᱟᱸ ᱦᱚᱭ ᱦᱤᱸᱥᱤᱫ ᱢᱮᱱᱟᱜ ᱟᱠᱟᱫᱟ, ᱚᱱᱟ ᱱᱟᱯᱟᱭ ᱛᱟᱦᱮᱱᱟ ᱜᱚᱢᱠᱮ? ᱱᱚᱣᱟ ᱫᱚ ᱥᱟᱹᱨᱤᱭᱟᱜ ᱠᱟᱱ ᱜᱮᱭᱟ ᱜᱚᱢᱠᱮ᱾ ᱟᱫᱚ ᱡᱟᱫᱤ ᱟᱵᱚ ᱫᱚ ᱥᱟᱹᱨᱤᱜᱮ ᱵᱤᱨ ᱵᱩᱨᱩ ᱨᱮ ᱛᱟᱦᱮᱱ ᱦᱚᱲ, ᱟᱨ ᱱᱚᱣᱟ ᱫᱟᱨᱮ, ᱵᱤᱨ ᱵᱩᱨᱩ ᱨᱮᱭᱟᱜ ᱫᱟᱨᱮ ᱱᱟᱹᱲᱤ, ᱥᱟᱱ ᱟᱥᱮᱨ ᱥᱮ ᱥᱟᱱᱟᱢ ᱞᱮᱠᱟᱱᱟᱜ ᱡᱮᱛᱱᱟ ᱜᱮ ᱢᱟᱱᱮ ᱡᱚ ᱵᱟᱦᱟ ᱢᱮᱱᱟᱜᱼᱟ, ᱟᱵᱚ ᱫᱚ ᱡᱚᱛᱚ ᱵᱚᱱ ᱡᱚᱢ ᱦᱚᱸᱵᱚᱱ ᱡᱚᱢᱟ, ᱥᱟᱶ ᱥᱟᱶᱛᱮ ᱟᱨ ᱱᱟᱯᱟᱭ ᱱᱟᱯᱟᱭ ᱦᱚᱭ ᱦᱤᱸᱥᱤᱫ ᱵᱚᱱ ᱧᱟᱢ ᱮᱫᱟ᱾ ᱟᱨ ᱥᱟᱹᱨᱤᱜᱮ ᱚᱱᱟ ᱱᱟᱯᱟᱭ ᱦᱚᱭ ᱦᱤᱸᱥᱤᱫ ᱧᱟᱢ ᱛᱮ ᱱᱤᱛᱚᱜ ᱱᱩᱱ ᱢᱟᱨᱟᱝ ᱱᱚᱣᱟ ᱫᱤᱥᱚᱢ ᱨᱮ ᱢᱟᱦᱟ ᱠᱳᱨᱳᱱᱟ ᱠᱟᱞ ᱦᱮᱡ ᱮᱱᱟ, ᱢᱮᱱᱠᱷᱟᱱ ᱥᱟᱹᱨᱤᱜᱮ ᱟᱵᱚ ᱟᱹᱫᱤᱵᱟᱹᱥᱤ ᱥᱟᱱᱛᱟᱲ ᱠᱚᱫᱚ ᱵᱤᱨ ᱵᱩᱨᱩ, ᱵᱤᱨ ᱵᱷᱤᱛᱨᱤ ᱠᱚᱨᱮ ᱛᱟᱦᱮᱱ ᱦᱚᱲ, ᱚᱠᱟ ᱨᱮᱦᱚᱸ ᱱᱤᱛ ᱦᱟᱹᱵᱤᱡ ᱵᱟᱵᱚᱱ ᱟᱸᱡᱚᱢ ᱟᱠᱟᱫᱟ ᱡᱮ ᱟᱵᱚ ᱟᱹᱫᱤᱵᱟᱹᱥᱤ ᱥᱟᱱᱛᱟᱲ ᱠᱚ ᱠᱳᱨᱳᱱᱟ ᱵᱤᱢᱟᱨᱤ ᱛᱮᱠᱚ ᱜᱚᱡ ᱮᱱ ᱛᱟᱵᱚᱱᱟ ᱥᱮ ᱠᱳᱨᱳᱱᱟ ᱵᱤᱢᱟᱨᱤ ᱧᱟᱢ ᱞᱮᱫ ᱠᱚ ᱛᱟᱵᱚᱱᱟ ᱠᱚ᱾ ᱛᱚ ᱥᱟᱹᱨᱤᱭᱟᱜ ᱜᱮ ᱚᱱᱟ ᱠᱷᱟᱹᱛᱤᱨ ᱛᱮ ᱟᱵᱚ ᱫᱚ ᱱᱟᱯᱟᱭ ᱥᱩᱫᱷ ᱦᱟᱣᱟ ᱵᱚᱱ ᱧᱟᱢ ᱮᱫᱟ᱾ ᱵᱤᱨ ᱵᱩᱨᱩ ᱢᱮᱱᱟᱜᱼᱟ ᱛᱚ ᱫᱟᱜ ᱠᱚᱭ ᱡᱟᱹᱲᱤᱭᱟ, ᱵᱤᱨ ᱵᱩᱨᱩ ᱵᱟᱝ ᱛᱟᱦᱮᱱᱟ ᱫᱟᱜ ᱦᱚᱸ ᱵᱟᱭ ᱡᱟᱹᱲᱤᱭᱟ᱾ ᱜᱞᱳᱵᱟᱞ ᱣᱟᱨᱢᱤᱝ ᱢᱟᱱᱮ ᱫᱷᱤᱨᱮ ᱫᱷᱤᱨᱮ ᱛᱮ ᱠᱷᱟᱛᱟᱢ ᱤᱫᱤᱜ ᱠᱟᱱᱟ᱾ ᱚᱱᱟ ᱦᱚᱸ ᱢᱤᱫᱴᱮᱡ ᱟᱹᱰᱤ ᱢᱟᱨᱟᱝ ᱠᱟᱨᱚᱱ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱥᱮᱫᱟᱭ ᱦᱤᱞᱳᱜ ᱠᱷᱚᱱ ᱡᱟ ᱟᱵᱚᱨᱮᱱ ᱟᱹᱜᱤᱞ ᱦᱟᱯᱲᱟᱢ ᱠᱚ ᱡᱚᱞ ᱡᱚᱝᱜᱚᱞ ᱡᱚᱢᱤᱱ, ᱵᱤᱨ ᱵᱩᱨᱩ ᱫᱟᱨᱮ ᱱᱟᱹᱲᱤ ᱠᱚ ᱞᱟᱹᱜᱤᱫ ᱠᱚ ᱟᱱᱫᱳᱞᱚᱱ ᱟᱹᱜᱩ ᱟᱠᱟᱫᱟ᱾ ᱟᱨ ᱱᱤᱛ ᱦᱚᱸ ᱟᱵᱚ ᱟᱱᱫᱳᱞᱚᱱ ᱛᱮᱜᱮ ᱢᱮᱱᱟᱜ ᱵᱚᱱᱟ, ᱞᱟᱹᱲᱦᱟᱹᱭ ᱛᱮᱜᱮ ᱢᱮᱱᱟᱜ ᱵᱚᱱᱟ᱾ ᱥᱮ ᱞᱮᱠᱟ ᱜᱮ ᱱᱤᱛᱚᱜ ᱟᱵᱚ ᱡᱟᱦᱟᱸ ᱱᱤᱛᱚᱜ ᱥᱮᱫᱟᱭ ᱦᱤᱞᱳᱜ ᱠᱷᱚᱱ ᱟᱵᱚᱨᱮᱱ ᱟᱹᱜᱤᱞ ᱦᱟᱯᱲᱟᱢ ᱠᱚ ᱱᱚᱣᱟ ᱞᱩᱜᱩ ᱵᱩᱨᱩ ᱨᱮᱠᱚ ᱵᱚᱸᱜᱟ ᱵᱩᱨᱩ ᱦᱤᱡᱩᱜ ᱠᱟᱱ ᱛᱟᱦᱮᱸᱫ᱾ ᱟᱫᱚ ᱚᱱᱟ ᱛᱟᱭᱚᱢ ᱡᱟᱦᱟᱸ ᱟᱵᱚ ᱵᱚᱱ ᱦᱩᱫᱤᱥ ᱠᱮᱫᱟ, ᱵᱟᱝ, ᱵᱚᱸᱜᱟ ᱵᱩᱨᱩ ᱢᱟᱛᱚ ᱦᱩᱭᱩᱜ ᱠᱟᱱ ᱜᱮ, ᱵᱚᱞᱮ ᱵᱚᱪᱷᱚᱨ ᱨᱮ ᱢᱤᱫ ᱫᱷᱟᱣ ᱫᱚ ᱠᱚᱢ ᱥᱮ ᱠᱚᱢ ᱵᱤᱨᱦᱟ ᱫᱩᱲᱩᱵ ᱫᱚ ᱦᱩᱭᱩᱜ ᱢᱟ᱾ ᱛᱚ ᱥᱮ ᱞᱮᱠᱟ ᱜᱮ ᱟᱫᱚ ᱱᱚᱣᱟ 2001 ᱠᱷᱚᱱ ᱱᱚᱣᱟ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱫᱚᱨᱵᱟᱨ ᱪᱟᱹᱴᱟᱹᱱᱤ ᱨᱮ ᱜᱚᱴᱟ ᱫᱤᱥᱚᱢ ᱯᱟᱲᱟ ᱨᱮᱱ, ᱵᱷᱟᱨᱚᱛ ᱡᱮᱜᱮᱛ ᱨᱮᱱ ᱥᱮ ᱵᱷᱟᱨᱚᱛ ᱠᱷᱚᱱ ᱵᱟᱨ ᱱᱮᱯᱟᱞ, ᱵᱟᱝᱞᱟᱫᱮᱥ, ᱵᱷᱩᱴᱟᱱ ᱠᱚᱨᱮᱱ ᱥᱟᱱᱛᱟᱲ ᱵᱚᱭᱦᱟ ᱦᱮᱡ ᱠᱟᱛᱮ ᱱᱚᱰᱮ ᱵᱚᱱ ᱵᱚᱸᱜᱟ ᱵᱩᱨᱩᱭᱮᱫᱟ᱾ ᱟᱵᱚ ᱡᱟᱦᱟᱸ ᱠᱟᱹᱢᱤ ᱠᱚ, ᱡᱟᱦᱟᱸ ᱢᱟᱱᱥᱤᱠᱛᱟ ᱦᱩᱭᱩᱜ ᱠᱟᱱᱟ, ᱚᱸᱰᱮ ᱢᱟᱱᱥᱤᱠᱛᱟᱭ ᱫᱟᱵᱚᱱ, ᱟᱨ ᱢᱟᱱᱥᱤᱠᱛᱟ ᱦᱩᱭ ᱞᱮᱱᱠᱷᱟᱱ ᱫᱚ ᱚᱱᱟ ᱦᱮᱡ ᱠᱟᱛᱮ ᱯᱷᱤᱨ ᱜᱚᱰ ᱡᱚᱦᱟᱨ ᱠᱟᱛᱮ, ᱵᱚᱸᱜᱟ ᱵᱩᱨᱩ ᱠᱟᱛᱮ ᱯᱷᱤᱨ ᱵᱚᱱ ᱨᱩᱣᱟᱹᱲ ᱪᱟᱞᱟᱜ ᱠᱟᱱᱟ᱾ ᱛᱚ ᱛᱤᱱᱟᱹᱜ ᱢᱟᱨᱟᱝ ᱱᱚᱰᱮ ᱟᱵᱚ ᱱᱟᱜᱟᱢᱟᱱ ᱡᱟᱭᱜᱟ ᱠᱟᱱ ᱛᱟᱵᱚᱱᱟ᱾ ᱥᱮᱫᱟᱭ ᱦᱤᱞᱳᱜ ᱟᱵᱚᱨᱮᱱ ᱦᱟᱯᱲᱟᱢ ᱠᱚ ᱥᱟᱹᱨᱤᱜᱮ ᱱᱚᱰᱮ ᱜᱮ ᱟᱵᱚᱣᱟᱜ ᱥᱚᱝᱵᱤᱫᱷᱟᱱᱤᱠ ᱡᱟᱦᱟᱸ ᱱᱤᱛᱚᱜ ᱜᱚᱡᱚᱜ ᱜᱩᱨᱩᱜ, ᱪᱷᱩᱛ ᱪᱷᱟᱹᱴᱭᱟᱹᱨ, ᱵᱟᱯᱞᱟ ᱵᱤᱦᱟᱹ, ᱟᱵᱚᱣᱟᱜ ᱨᱟᱭᱨᱤᱛ ᱥᱚᱢᱟᱡᱽ ᱪᱟᱞᱟᱣ ᱞᱟᱹᱜᱤᱫ ᱪᱮᱫ ᱞᱮᱠᱟ ᱠᱚ 12 ᱥᱤᱧ 12 ᱧᱤᱫᱟᱹ ᱠᱚ ᱫᱩᱲᱩᱵ ᱞᱮᱱᱟ, ᱫᱤᱱ ᱧᱤᱫᱟᱹ, ᱟᱨ ᱱᱚᱰᱮ ᱟᱵᱚ ᱥᱚᱝᱵᱤᱫᱷᱟᱱ ᱠᱚ ᱵᱮᱱᱟᱣ ᱟᱠᱟᱫᱼᱟ᱾ ᱛᱚ ᱚᱱᱟ ᱠᱷᱟᱹᱛᱤᱨ ᱛᱮ ᱱᱤᱛᱚᱜ ᱫᱚ ᱱᱚᱝᱠᱟᱱ ᱤᱛᱤᱦᱟᱥ ᱡᱟᱭᱜᱟ ᱨᱮ, ᱤᱛᱤᱦᱟᱥᱤᱠ ᱡᱟᱭᱜᱟ ᱨᱮ ᱟᱵᱚ ᱥᱟᱱᱛᱟᱲ ᱵᱚᱭᱦᱟ ᱠᱚᱣᱟᱜ ᱡᱩᱢᱤᱫ ᱦᱩᱭᱩᱜ ᱠᱟᱱᱟ᱾ ᱚᱱᱟ ᱠᱚᱜᱮ ᱪᱷᱟᱹᱛᱤᱠ ᱠᱚᱫᱚ ᱧᱮᱞ ᱠᱟᱛᱮ ᱟᱠᱚ ᱠᱟᱹᱴᱤᱡ ᱦᱟᱦᱟᱲᱟ ᱠᱚ ᱵᱩᱡᱷᱟᱹᱣ ᱮᱫᱟ᱾ ᱚᱱᱟ ᱠᱚᱨᱮᱱᱟᱜ ᱦᱚᱸ ᱢᱤᱫᱴᱮᱡ ᱟᱹᱰᱤ ᱢᱟᱨᱟᱝ ᱥᱟᱡᱤᱥ ᱠᱟᱱᱟ᱾ ᱛᱚ ᱚᱱᱟ ᱠᱷᱟᱹᱛᱤᱨ ᱛᱮ ᱟᱵᱚ ᱫᱚ ᱥᱮᱫᱟᱭ ᱠᱷᱚᱡ ᱵᱤᱨ ᱵᱩᱨᱩ ᱨᱮ ᱛᱟᱦᱮᱱ ᱦᱚᱲ ᱟᱨ ᱵᱤᱨ ᱵᱩᱨᱩ ᱵᱟᱧᱪᱟᱣ ᱦᱚᱲ ᱠᱟᱱᱟ ᱵᱚᱱ᱾ ᱚᱱᱟᱛᱮ ᱱᱤᱛᱚᱜ ᱦᱚᱸ ᱟᱵᱚ ᱱᱚᱣᱟ ᱡᱟᱦᱟᱸ ᱱᱟᱜᱟᱢ ᱡᱟᱭᱜᱟ ᱠᱟᱱ ᱛᱟᱵᱚᱱ ᱞᱩᱜᱩ ᱵᱩᱨᱩ, ᱚᱱᱟ ᱠᱚᱫᱚ ᱡᱟᱦᱟᱸ ᱞᱮᱠᱟ ᱠᱟᱛᱮ ᱟᱵᱚ ᱱᱤᱛᱚᱜ ᱵᱟᱧᱪᱟᱣ ᱦᱩᱭᱩᱜ ᱛᱟᱵᱚᱱᱟ, ᱪᱟᱦᱮ ᱠᱚ ᱡᱮᱞ ᱠᱟᱵᱚᱱ ᱜᱮ᱾ ᱚᱱᱟᱛᱮ ᱟᱞᱮ ᱞᱮ ᱟᱥᱚᱜᱼᱟ ᱟᱨ ᱟᱞᱮ ᱱᱤᱛᱚᱜ ᱜᱚᱴᱟ ᱫᱤᱥᱚᱢ ᱞᱮ ᱟᱨᱫᱟᱥ ᱮᱫᱟ, ᱡᱚᱛᱚ ᱥᱟᱱᱛᱟᱲ ᱵᱚᱭᱦᱟ ᱴᱷᱮᱱ ᱞᱮ ᱟᱨᱫᱟᱥ ᱮᱫᱟ᱾ ᱢᱟ ᱱᱚᱣᱟ ᱫᱚ ᱡᱚᱛᱚ ᱠᱚᱣᱟᱜ ᱠᱟᱱᱟ, ᱚᱠᱚᱭ ᱢᱤᱫ ᱦᱚᱲᱟᱜ ᱫᱚ ᱵᱟᱝ ᱠᱟᱱᱟ᱾ ᱞᱩᱜᱩ ᱵᱩᱨᱩ ᱫᱚ ᱜᱚᱴᱟ ᱫᱤᱥᱚᱢ ᱡᱮᱜᱮᱛ ᱨᱮᱭᱟᱜ ᱠᱟᱱᱟ᱾ ᱡᱟᱦᱟᱸ ᱫᱤᱥᱚᱢ ᱯᱟᱲᱟ ᱨᱮᱜᱮ ᱟᱵᱚ ᱥᱟᱱᱛᱟᱲ ᱵᱚᱭᱦᱟ ᱟᱹᱫᱤᱵᱟᱹᱥᱤ ᱠᱚ ᱢᱮᱱᱟᱜ ᱵᱚᱱᱟ, ᱵᱚᱞᱮ ᱡᱚᱛᱚ ᱠᱚᱣᱟᱜ ᱠᱟᱱ ᱛᱟᱵᱚᱱᱟ ᱱᱚᱣᱟ ᱞᱩᱜᱩ ᱵᱩᱨᱩ ᱫᱚ᱾ ᱚᱱᱟᱛᱮ ᱡᱚᱛᱚ ᱠᱚᱣᱟᱜ ᱫᱟᱭᱤᱛᱛᱚ ᱵᱮᱱᱟᱜ ᱠᱟᱱᱟ ᱱᱚᱣᱟ ᱪᱮᱛᱟᱱ ᱨᱮ ᱡᱟᱦᱟᱸ ᱚᱛᱤᱠᱨᱚᱢᱚᱱ ᱦᱩᱭᱩᱜ ᱠᱟᱱᱟ, ᱱᱚᱣᱟ ᱚᱛᱤᱠᱨᱚᱢᱚᱱ ᱨᱚᱠᱟᱣ ᱞᱟᱹᱜᱤᱫ ᱫᱚ ᱟᱵᱚ ᱥᱟᱱᱟᱢ ᱞᱮᱠᱟᱛᱮ ᱠᱮᱴᱮᱡᱚᱜ ᱦᱩᱭᱩᱜ ᱛᱟᱵᱚᱱᱟ᱾ ᱟᱨ ᱵᱷᱟᱨᱚᱛ ᱥᱚᱨᱠᱟᱨ ᱴᱷᱮᱡ ᱦᱚᱸ, ᱯᱨᱚᱫᱷᱟᱱ ᱢᱚᱱᱛᱨᱤ ᱴᱷᱮᱡ ᱦᱚᱸ, ᱨᱟᱥᱴᱨᱚᱯᱚᱛᱤ ᱴᱷᱮᱡ ᱦᱚᱸ, ᱜᱨᱤᱦ ᱢᱚᱱᱛᱨᱤ ᱴᱷᱮᱡ ᱦᱚᱸ, ᱥᱮ ᱟᱵᱚᱨᱮᱱ ᱨᱟᱡᱽ ᱥᱚᱨᱠᱟᱨ ᱴᱷᱮᱡ ᱦᱚᱸ ᱱᱚᱣᱟ ᱞᱩᱛᱩᱨ ᱨᱮ ᱛᱟᱨᱠᱚ ᱦᱩᱭᱩᱜ ᱛᱟᱵᱚᱱᱟ᱾ ᱫᱟᱲᱮ ᱛᱮᱦᱚᱸ ᱵᱚᱱ ᱞᱟᱹᱲᱦᱟᱹᱭᱟ, ᱥᱟᱝᱵᱤᱫᱷᱟᱱᱤᱠ ᱨᱩᱯ ᱛᱮᱦᱚᱸ ᱵᱚᱱ ᱞᱟᱹᱲᱦᱟᱹᱭᱟ, ᱥᱟᱱᱟᱢ ᱞᱮᱠᱟᱜᱮ ᱟᱵᱚ ᱦᱚᱸ ᱛᱮᱭᱟᱨᱚᱜ ᱦᱩᱭᱩᱜ ᱛᱟᱵᱚᱱᱟ᱾ ᱮᱱᱛᱮ ᱦᱚᱸ ᱟᱵᱚᱣᱟᱜ ᱡᱟᱦᱟᱸ ᱮᱛᱤᱦᱟᱥᱤᱠ ᱡᱟᱭᱜᱟ ᱠᱟᱱᱟ, ᱚᱱᱟ ᱮᱛᱤᱦᱟᱥᱤᱠ ᱡᱟᱭᱜᱟ ᱫᱚ ᱵᱟᱧᱪᱟᱣ ᱨᱮᱭᱟᱜ ᱵᱚᱱ ᱪᱮᱥᱴᱟᱭ ᱢᱟ ᱜᱚᱢᱠᱮ᱾ ᱱᱚᱣᱟ ᱡᱚᱛᱚ ᱠᱚᱴᱷᱮᱱ ᱟᱯᱮ ᱴᱷᱮᱱ ᱟᱨᱫᱟᱥ ᱢᱮᱱᱟᱜᱼᱟ᱾ ᱮᱠᱟᱞ, ᱟᱹᱰᱤ ᱱᱟᱯᱟᱭ, ᱟᱹᱰᱤ ᱱᱟᱯᱟᱭ ᱜᱚᱢᱠᱮ᱾ ᱡᱟᱦᱟᱸ ᱞᱮᱠᱟ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱢᱮᱱᱟᱜ ᱠᱟᱜ ᱠᱚᱣᱟ, ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱡᱚᱞ ᱡᱚᱝᱜᱚᱞ ᱡᱟᱢᱤᱱ, ᱱᱩᱠᱩ ᱱᱚᱣᱟ ᱵᱟᱧᱪᱟᱣ ᱫᱚᱦᱚ ᱞᱟᱹᱜᱤᱫ ᱛᱮ ᱟᱠᱚ ᱯᱟᱦᱴᱟ ᱠᱷᱚᱱᱟᱜ ᱦᱩᱞᱥᱟᱹᱭ ᱠᱚ ᱛᱚᱸᱜᱚ ᱫᱚᱦᱚ ᱠᱟᱜᱼᱟ᱾ ᱟᱨ ᱥᱟᱶᱛᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱱᱚᱣᱟ ᱞᱩᱜᱩ ᱵᱩᱨᱩ ᱜᱷᱟᱱᱴᱟ ᱵᱟᱲᱤ ᱢᱮᱱᱟᱜ ᱠᱟᱫᱟ, ᱚᱸᱰᱮ ᱡᱟᱦᱟᱸ ᱴᱚᱴᱷᱟ ᱢᱮᱱᱟᱜ ᱠᱟᱫᱟ, ᱚᱱᱟᱨᱮ ᱵᱤᱨ ᱵᱩᱨᱩ ᱫᱟᱨᱮ ᱱᱟᱹᱲᱤ ᱥᱟᱱᱟᱢ ᱢᱮᱱᱟᱜᱼᱟ᱾ ᱟᱨ ᱱᱚᱣᱟ ᱵᱟᱧᱪᱟᱣ ᱫᱚᱦᱚ ᱞᱟᱹᱜᱤᱫ ᱛᱮ ᱟᱹᱰᱤ ᱜᱟᱱ ᱦᱚᱲ ᱠᱚ ᱠᱩᱨᱩᱢᱩᱴᱩ ᱟᱠᱟᱫᱼᱟ, ᱟᱹᱰᱤ ᱱᱟᱜᱟᱢᱟᱱᱟᱜ ᱠᱟᱛᱷᱟ ᱦᱚᱸ ᱱᱚᱣᱟ ᱥᱟᱞᱟᱜ ᱡᱚᱯᱲᱟᱣ ᱢᱮᱱᱟᱜ ᱠᱟᱫᱟ᱾ ᱛᱚ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱵᱚ 2 ᱥᱮᱨᱢᱟ ᱡᱟᱦᱟᱸ ᱞᱮᱠᱟ ᱫᱤᱥᱚᱢ ᱨᱮ ᱠᱳᱨᱳᱱᱟ ᱟᱡᱟᱨ ᱪᱟᱞᱟᱜ ᱠᱟᱱ ᱛᱟᱦᱮᱱᱟ, ᱩᱱ ᱚᱠᱛᱚ ᱧᱮᱞ ᱧᱟᱢ ᱞᱮᱱᱟ ᱡᱮ ᱚᱠᱥᱤᱡᱮᱱ ᱞᱟᱹᱜᱤᱫ ᱛᱮ ᱦᱚᱲ ᱠᱚ ᱦᱟᱸᱰᱮ ᱱᱟᱰᱮ ᱠᱚ ᱧᱤᱨ ᱵᱟᱲᱟᱭ ᱠᱟᱱ ᱛᱟᱦᱮᱱᱟ᱾ ᱚᱠᱟᱴᱟᱜ ᱚᱠᱥᱤᱡᱮᱱ ᱥᱤᱞᱤᱱᱰᱟᱨ 5000, 10,000, 20,000 ᱦᱟᱹᱵᱤᱡ ᱛᱮ ᱟᱹᱠᱷᱨᱤᱧ ᱟᱠᱟᱱᱟ, ᱱᱚᱣᱟ ᱚᱠᱥᱤᱡᱮᱱ ᱞᱟᱹᱜᱤᱫ ᱛᱮ᱾ ᱢᱮᱱ ᱜᱟᱱᱚᱜᱼᱟ, ᱛᱤᱦᱤᱧ ᱡᱟᱦᱟᱸ ᱞᱩᱜᱩ ᱵᱩᱨᱩ ᱜᱷᱟᱱᱴᱟ ᱵᱟᱲᱤ ᱨᱮ ᱱᱩᱱᱟᱹᱜ ᱜᱟᱱ ᱫᱟᱨᱮ ᱢᱮᱱᱟᱜ ᱟᱠᱟᱫᱟ, ᱚᱱᱟ ᱥᱟᱱᱟᱢ ᱫᱟᱨᱮ ᱡᱩᱫᱤ ᱢᱟᱜ ᱞᱮᱱᱠᱷᱟᱱ ᱪᱮᱫ ᱱᱚᱣᱟ ᱡᱟᱦᱟᱸ ᱯᱚᱨᱭᱟᱵᱚᱨᱚᱱ ᱢᱮᱱᱟᱜ ᱟᱠᱟᱫᱟ, ᱚᱱᱟ ᱱᱟᱯᱟᱭᱚᱜᱼᱟ? ᱥᱮ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱡᱟᱦᱟᱸ ᱞᱮᱠᱟ ᱥᱤᱨᱡᱟᱹ ᱫᱟᱲᱮᱭᱟᱜᱼᱟ, ᱱᱚᱣᱟ ᱠᱷᱚᱱ ᱡᱟᱹᱥᱛᱤᱭᱟ ᱱᱚᱣᱟ ᱯᱟᱣᱟᱨ ᱯᱞᱟᱱᱴ? ᱜᱚᱢᱠᱮ, ᱤᱧ ᱥᱚᱨᱦᱟᱭ ᱜᱚᱢᱠᱮ ᱴᱷᱮᱱ ᱤᱧ ᱪᱟᱞᱟᱜᱼᱟ᱾ ᱢᱮᱱ ᱜᱟᱱᱚᱜᱼᱟ, ᱛᱤᱦᱤᱧ ᱡᱟᱦᱟᱸ ᱚᱱᱟ ᱫᱟᱨᱮ ᱢᱟᱜᱚᱜᱼᱟ, ᱱᱚᱣᱟ ᱫᱟᱨᱮ ᱢᱟᱜ ᱠᱷᱚᱱ ᱡᱟᱹᱥᱛᱤ ᱱᱟᱯᱟᱭᱟ ᱥᱮ ᱯᱟᱣᱟᱨ ᱯᱞᱟᱱᱴ? ᱟᱨ ᱡᱩᱫᱤ ᱫᱟᱨᱮ ᱵᱟᱝ ᱛᱟᱦᱮᱱ ᱠᱷᱟᱱ, ᱛᱤᱦᱤᱧ ᱟᱢ ᱥᱟᱦᱮᱫ ᱵᱟᱢ ᱦᱟᱛᱟᱣ ᱫᱟᱲᱮᱭᱟᱜᱼᱟ, ᱱᱚᱣᱟ ᱨᱮᱭᱟᱜ ᱠᱳᱱᱳ ᱜᱚᱱᱚᱝ ᱵᱟᱹᱱᱩᱜ ᱟᱠᱟᱫᱟ᱾ ᱛᱤᱦᱤᱧ ᱯᱷᱨᱤ ᱛᱮᱢ ᱧᱟᱢᱮᱫ ᱠᱟᱱᱟ ᱚᱠᱥᱤᱡᱮᱱ, ᱱᱚᱣᱟ ᱨᱮᱭᱟᱜ ᱪᱮᱫ ᱜᱚᱱᱚᱝ ᱜᱮ ᱵᱟᱹᱱᱩᱜ ᱟᱠᱟᱫᱟ᱾ ᱡᱚᱠᱷᱚᱱ ᱠᱳᱨᱳᱱᱟ ᱚᱠᱛᱚ ᱦᱮᱡ ᱞᱮᱱᱟ, ᱩᱱ ᱚᱠᱛᱚ ᱢᱤᱫᱴᱟᱝ ᱥᱤᱞᱤᱱᱰᱟᱨ 20 ᱠᱷᱚᱱᱟᱜ 25,000 ᱴᱟᱠᱟ ᱛᱮ ᱟᱹᱠᱷᱨᱤᱧ ᱟᱠᱟᱱᱟ᱾ ᱢᱮᱱᱠᱷᱟᱱ ᱚᱱᱟ ᱠᱚᱫᱚ ᱵᱚᱱ ᱦᱤᱲᱤᱧ ᱠᱮᱫᱟ᱾ ᱛᱤᱦᱤᱧ ᱫᱟᱨᱮ ᱢᱟᱜ ᱞᱟᱹᱜᱤᱫ ᱛᱮ ᱯᱩᱨᱟᱹ ᱯᱟᱣᱟᱨ ᱯᱞᱟᱱᱴ ᱟᱹᱜᱩ ᱨᱮᱭᱟᱜ ᱵᱚᱱ ᱠᱩᱨᱩᱢᱩᱴᱩᱭᱮᱫᱟ᱾ ᱜᱚᱢᱠᱮ, ᱯᱟᱣᱟᱨ ᱯᱞᱟᱱᱴ ᱱᱟᱯᱟᱭᱟ ᱥᱮ ᱫᱟᱨᱮ ᱱᱟᱯᱟᱭᱟ ᱜᱚᱢᱠᱮ? ᱧᱮᱞ ᱵᱮᱱ, ᱥᱮᱫᱟᱭ ᱦᱟᱯᱲᱟᱢ ᱠᱚᱦᱚᱸ ᱠᱚ ᱨᱚᱲ ᱟᱠᱟᱫᱼᱟ ᱜᱚᱢᱠᱮ, ᱡᱟᱦᱟᱸ ᱜᱮ ᱵᱤᱠᱟᱥ, ᱡᱟᱦᱟᱸ ᱜᱮ ᱪᱮᱫᱟᱜ ᱵᱤᱠᱟᱥ ᱵᱮᱱ ᱦᱩᱫᱤᱥᱟ, ᱢᱮᱱᱠᱷᱟᱱ ᱵᱤᱱᱟᱥ ᱫᱚ ᱫᱚᱨᱠᱟᱨᱚᱜ ᱠᱟᱱ ᱜᱮᱭᱟ᱾ ᱛᱚ ᱵᱤᱠᱟᱥ ᱠᱷᱚᱱ ᱢᱟᱨᱟᱝ ᱵᱤᱱᱟᱥ ᱫᱚ ᱵᱟᱝ, ᱵᱤᱱᱟᱥ ᱜᱮ ᱫᱚᱨᱠᱟᱨᱚᱜ᱾ ᱛᱚ ᱵᱤᱠᱟᱥ ᱡᱟᱦᱟᱸ ᱫᱚᱨᱠᱟᱨᱚᱜᱼᱟ, ᱢᱮᱱᱠᱷᱟᱱ ᱵᱤᱱᱟᱥ ᱫᱚ ᱦᱩᱭᱩᱜ ᱜᱮᱭᱟ᱾ ᱚᱱᱟ ᱠᱷᱟᱹᱛᱤᱨ ᱛᱮ ᱟᱹᱞᱤᱧ ᱫᱚ ᱱᱤᱭᱟᱹ ᱜᱮᱞᱤᱧ ᱢᱮᱱᱟ, ᱟᱵᱚ ᱥᱚᱢᱟᱡᱽ ᱨᱮᱫᱚ ᱱᱤᱭᱟᱹ ᱜᱮᱞᱮ ᱢᱮᱱᱟ, ᱟᱵᱚ ᱥᱟᱶᱛᱟ ᱫᱚ ᱱᱤᱭᱟᱹ ᱜᱮᱵᱚ ᱢᱮᱱᱟ ᱠᱤ ᱟᱵᱚ ᱡᱟᱦᱟᱸ ᱜᱮ ᱢᱮᱱᱟᱜᱼᱟ, ᱵᱤᱱᱟᱥ ᱫᱚ ᱫᱚᱨᱠᱟᱨ ᱵᱟᱝ ᱪᱟᱹᱭ᱾ ᱵᱤᱠᱟᱥ ᱨᱮᱱᱟᱜ ᱪᱮᱫ ᱞᱮᱠᱟ, ᱮᱱᱟᱝ ᱦᱚᱸᱵᱚ ᱟᱹᱥᱩᱞᱚᱜ ᱠᱟᱱ ᱛᱟᱦᱮᱱ ᱜᱮᱭᱟ, ᱱᱤᱛᱚᱜ ᱦᱚᱸᱵᱚ ᱟᱹᱥᱩᱞᱚᱜ ᱠᱟᱱ ᱜᱮᱭᱟ᱾ ᱮᱱᱟᱝ ᱦᱚᱸ ᱟᱵᱚ ᱱᱚᱝᱠᱟ ᱜᱮᱵᱚ ᱛᱟᱦᱮᱸ ᱞᱮᱱᱟ, ᱱᱤᱛ ᱦᱚᱸ ᱱᱚᱝᱠᱟ ᱜᱮᱵᱚ ᱛᱟᱦᱮᱸ ᱞᱮᱱᱟ᱾ ᱢᱮᱱᱠᱷᱟᱱ ᱱᱤᱛᱚᱜ ᱡᱟᱦᱟᱸ ᱟᱭᱢᱟ ᱠᱳᱢᱯᱟᱱᱤ ᱠᱚ ᱦᱮᱡ ᱠᱟᱛᱮ ᱟᱭᱢᱟ ᱫᱟᱨᱮ ᱠᱚ ᱵᱟᱹᱲᱤᱡ ᱠᱮᱫᱟ, ᱱᱟᱹᱲᱤ ᱠᱚ ᱵᱟᱹᱲᱤᱡ ᱠᱮᱫᱟ, ᱟᱭᱢᱟ ᱞᱮᱠᱟᱱ ᱨᱟᱱ ᱨᱮᱦᱮᱫ ᱛᱟᱦᱮᱸ ᱠᱟᱱᱟ, ᱚᱱᱟ ᱠᱚᱦᱚᱸ ᱪᱟᱵᱟᱭᱮᱱᱟ᱾ ᱛᱚ ᱱᱚᱣᱟᱛᱮ ᱟᱨᱚ ᱜᱮ ᱟᱵᱚᱣᱟᱜ ᱡᱟᱦᱟᱸ ᱡᱮ ᱯᱨᱚᱫᱩᱥᱚᱱ ᱛᱟᱵᱚᱱ, ᱢᱤᱫᱴᱮᱱ ᱯᱨᱚᱫᱩᱥᱚᱱ ᱮᱠᱟᱭ ᱫᱚ ᱵᱟᱝ ᱜᱮ, ᱫᱷᱚᱱᱤ ᱯᱨᱚᱫᱩᱥᱚᱱ ᱛᱟᱠᱚ ᱛᱟᱵᱚ ᱵᱟᱹᱲᱤᱡ ᱠᱮᱫᱟ, ᱵᱟᱭᱩ ᱯᱨᱚᱫᱩᱥᱚᱱ ᱠᱚ ᱵᱟᱹᱲᱤᱡ ᱠᱮᱫᱟ, ᱱᱤᱥᱪᱤᱛ ᱢᱮᱱᱟᱜᱼᱟ ᱫᱟᱜ ᱦᱚᱸ ᱵᱟᱹᱲᱤᱡ ᱠᱟᱱᱟ, ᱫᱟᱜ ᱯᱨᱚᱫᱩᱥᱚᱱ ᱦᱚᱸ ᱯᱩᱨᱟᱹ ᱫᱩᱥᱤᱛ ᱪᱩᱠᱟᱣ ᱠᱟᱱᱟ᱾ ᱛᱚ ᱱᱤᱭᱟᱹ ᱠᱚ ᱞᱟᱹᱭ ᱛᱮᱫᱚ ᱟᱨ ᱱᱤᱥᱪᱤᱛ ᱢᱮᱱᱟᱜᱼᱟ ᱠᱤ ᱟᱵᱚ ᱟᱭᱩ ᱛᱟᱵᱚᱱ ᱦᱚᱸ ᱜᱷᱟᱴᱟᱜ ᱠᱟᱱᱟ᱾ ᱟᱨ ᱚᱱᱟ ᱡᱟᱦᱟᱸ ᱜᱮ ᱤᱱᱰᱟᱥᱴᱨᱤᱡ ᱛᱟᱵᱚᱱ ᱞᱟᱜᱟᱜᱼᱟ, ᱚᱱᱟ ᱟᱲᱮ ᱯᱟᱥᱮ ᱨᱮᱱ ᱦᱚᱲ ᱦᱚᱸ ᱵᱟᱹᱭ ᱵᱟᱹᱭ ᱛᱮ ᱵᱤᱢᱟᱨ ᱟᱡᱟᱨ ᱛᱮᱠᱚ ᱨᱩᱣᱟᱹ ᱦᱟᱹᱥᱩᱜ ᱛᱟᱵᱚᱱᱟ᱾ ᱛᱚ ᱱᱤᱭᱟᱹ ᱠᱚ ᱵᱟᱧᱪᱟᱣ ᱞᱟᱹᱜᱤᱫ ᱫᱚ ᱱᱤᱭᱟᱹ ᱜᱮ ᱢᱮᱱᱟᱜᱼᱟ ᱠᱤ ᱡᱟᱦᱟᱸ ᱜᱮ ᱠᱳᱢᱯᱟᱱᱤ ᱠᱟᱱ, ᱡᱟᱦᱟᱸ ᱜᱮ ᱠᱟᱱᱟ, ᱛᱚ ᱱᱚᱣᱟ ᱨᱮᱱᱟᱜ ᱫᱚ ᱯᱩᱨᱟᱹ ᱵᱤᱨᱳᱫᱷ ᱦᱩᱭᱩᱜᱼᱟ᱾ ᱟᱨ ᱢᱤᱫᱴᱮᱱ ᱱᱚᱣᱟ ᱯᱨᱳᱴᱳᱠᱚᱞ ᱨᱮ ᱱᱤᱭᱟᱹ ᱦᱚᱸ ᱢᱮᱱᱟᱜᱼᱟ, ᱡᱟᱦᱟᱸ ᱜᱮ ᱠᱳᱢᱯᱟᱱᱤ ᱱᱚᱣᱟ ᱠᱚ ᱞᱟᱹᱭᱟ ᱠᱤ ᱡᱟᱦᱟᱸ ᱨᱮᱜᱮ ᱠᱳᱢᱯᱟᱱᱤ ᱞᱟᱜᱟᱜᱼᱟ, ᱡᱚᱛᱚ ᱠᱷᱚᱱ ᱢᱟᱲᱟᱝ ᱫᱟᱨᱮ ᱵᱚ ᱞᱟᱜᱟᱣ ᱢᱟ᱾ ᱩᱱᱤᱭᱟᱜ ᱟᱭᱟᱜ ᱯᱚᱨᱤᱥᱚᱨ ᱨᱮ ᱫᱟᱨᱮ ᱠᱚ ᱞᱟᱜᱟᱣ ᱦᱚᱪᱚ ᱠᱚᱣᱟ ᱦᱩᱰᱤᱧ ᱠᱳᱢᱯᱟᱱᱤ ᱨᱮ᱾ ᱟᱨ ᱢᱟᱨᱟᱝ ᱠᱳᱢᱯᱟᱱᱤ ᱧᱮᱞ ᱠᱚᱵᱮᱱ ᱠᱤ ᱪᱮᱫ ᱞᱮᱠᱟ, ᱢᱟᱱᱮ ᱟᱵᱚᱣᱟᱜ ᱢᱤᱫᱴᱮᱱ ᱯᱨᱟᱠᱨᱤᱛᱤᱠ ᱨᱮᱱᱟᱜ ᱢᱤᱫᱴᱮᱱ ᱵᱤᱥᱮᱥ ᱢᱟᱱᱮ ᱫᱷᱟᱨᱢᱤᱠ ᱫᱷᱚᱨᱚᱦᱚᱨ ᱢᱮᱱᱟᱜᱼᱟ, ᱚᱸᱰᱮ ᱜᱮ ᱱᱤᱛᱚᱜ ᱞᱟᱜᱟᱣ ᱠᱟᱛᱮ ᱩᱱᱟᱹᱜ ᱫᱟᱨᱮ ᱢᱟᱜᱚᱜᱼᱟ᱾ ᱤᱱᱟᱹᱜ ᱢᱟᱨᱟᱝ ᱠᱳᱢᱯᱟᱱᱤ, ᱢᱟᱱᱮ ᱵᱚᱦᱩᱛ ᱢᱟᱨᱟᱝ, ᱟᱭᱢᱟ ᱢᱟᱨᱟᱝ ᱰᱮᱢ ᱢᱮᱱᱟᱜᱼᱟ, ᱱᱚᱣᱟ ᱰᱮᱢ ᱛᱮᱦᱚᱸ ᱟᱭᱢᱟ ᱫᱟᱨᱮ ᱵᱟᱹᱲᱤᱡᱚᱜᱼᱟ᱾ ᱛᱚ ᱱᱤᱭᱟᱹ ᱠᱚ ᱧᱮᱞ ᱠᱟᱛᱮ, ᱦᱩᱫᱤᱥ ᱠᱟᱛᱮ, ᱠᱤ ᱟᱵᱚ ᱫᱚ ᱯᱨᱟᱠᱨᱤᱛᱤᱠ ᱨᱮᱱ ᱦᱚᱲ ᱠᱟᱱᱟ ᱵᱚ, ᱯᱨᱟᱠᱨᱤᱛᱤᱠ ᱩᱛᱥᱚᱨᱡᱚᱱ ᱨᱮ ᱟᱹᱥᱩᱞᱚᱜ ᱦᱚᱲ ᱠᱟᱱᱟ ᱵᱚᱱ᱾ ᱚᱱᱟ ᱠᱟᱭᱛᱮ ᱟᱹᱞᱤᱧ ᱫᱚ ᱱᱤᱭᱟᱹ ᱜᱮᱞᱤᱧ ᱢᱮᱱᱟ, ᱟᱨ ᱱᱚᱰᱮᱱ ᱦᱚᱲ ᱫᱚ ᱟᱞᱮ ᱫᱚ ᱱᱤᱭᱟᱹ ᱜᱮᱞᱮ ᱢᱮᱱᱟ ᱡᱮ ᱟᱞᱮ ᱫᱚ ᱯᱨᱟᱠᱨᱤᱛᱤᱠ ᱡᱟᱭᱜᱟ ᱨᱮᱜᱮ ᱛᱟᱦᱮᱸ ᱦᱚᱪᱚᱣᱟᱞᱮ ᱢᱮ᱾ ᱟᱞᱮ ᱫᱚ ᱢᱟᱛᱠᱚᱢ ᱞᱟᱴᱷᱮ ᱜᱮᱞᱮ ᱡᱚᱢᱟ, ᱢᱟᱛᱠᱚᱢ ᱛᱤᱠᱤ ᱜᱮᱞᱮ ᱡᱚᱢᱟ, ᱛᱮᱨᱮᱞ ᱛᱟᱨᱚᱵ ᱜᱮᱞᱮ ᱡᱚᱢᱟ᱾ ᱟᱞᱮ ᱫᱚ ᱵᱟᱝ ᱟᱞᱮᱭᱟᱜ ᱢᱚᱡᱽ ᱢᱚᱡᱽ ᱡᱚᱢ ᱧᱩ᱾ ᱟᱞᱮ ᱫᱚ ᱡᱟᱦᱟᱸ ᱡᱟᱭᱜᱟ ᱨᱮ ᱢᱮᱱᱟᱜ ᱞᱮᱭᱟ, ᱢᱚᱡᱽ ᱦᱚᱭ ᱞᱮ ᱧᱟᱢ ᱪᱟᱦᱤ, ᱢᱚᱡᱽ ᱫᱟᱜ ᱞᱮ ᱧᱟᱢ ᱪᱟᱦᱤ, ᱱᱤᱭᱟᱹ ᱜᱮ ᱟᱞᱮ ᱫᱚ ᱫᱚᱨᱠᱟᱨ ᱟᱞᱮᱭᱟ᱾ ᱛᱟᱦᱮᱸ ᱠᱟᱛᱮ ᱪᱮᱫ ᱠᱚ ᱪᱤᱠᱟᱹᱭᱮᱫᱟ? ᱯᱷᱤᱞᱴᱟᱨ ᱠᱟᱛᱮ ᱫᱟᱜ ᱠᱚ ᱧᱩᱭᱮᱫᱟ, ᱯᱟᱣᱰᱟᱨ ᱠᱚ ᱢᱮᱥᱟ ᱫᱟᱜ ᱠᱚ ᱧᱩᱭᱮᱫᱟ᱾ ᱡᱟᱦᱟᱱᱟᱜ ᱨᱮᱜᱮ ᱵᱮᱱ ᱡᱚᱢᱟ, ᱚᱱᱟ ᱨᱮᱦᱚᱸ ᱡᱚᱛᱚ ᱫᱟᱜ ᱡᱚᱢᱟᱜ ᱧᱟᱢᱚᱜ ᱠᱟᱱᱟ᱾ ᱱᱤᱭᱟᱹ ᱠᱚ ᱡᱚᱢ ᱠᱟᱛᱮ ᱛᱤᱱᱟᱹᱜ ᱫᱤᱱ ᱵᱟᱧᱪᱟᱜᱼᱟ? ᱚᱱᱟᱛᱮ ᱟᱹᱰᱤ ᱩᱥᱟᱹᱨᱟ ᱥᱟᱦᱟᱨ ᱨᱮᱱ ᱦᱚᱲ ᱠᱚ ᱜᱚᱡᱚᱜ ᱠᱟᱱᱟ, ᱟᱨ ᱫᱮᱦᱟᱛ ᱨᱮᱱ ᱦᱚᱲ ᱟᱹᱰᱤ ᱟᱸᱴ ᱫᱤᱱ ᱫᱷᱟᱹᱵᱤᱡ ᱠᱮᱴᱮᱡ ᱠᱚ ᱛᱟᱦᱮᱱ ᱠᱟᱱᱟ᱾ ᱱᱤᱭᱟᱹ ᱜᱮ ᱟᱹᱞᱤᱧᱟᱜ ᱫᱚ ᱢᱮᱱ ᱫᱚ ᱠᱟᱱᱟ, ᱱᱚᱣᱟ ᱫᱚ ᱵᱟᱝᱜᱮ, ᱟᱵᱚ ᱫᱚ ᱵᱟᱵᱚ ᱯᱨᱟᱠᱨᱤᱛᱤᱠ ᱫᱚ ᱜᱮᱵᱚ ᱥᱚᱝᱨᱚᱠᱷᱚᱱᱟ, ᱟᱨ ᱯᱷᱮᱠᱴᱨᱤ ᱨᱮᱱᱟᱜ ᱫᱚ ᱵᱚ ᱵᱤᱨᱳᱫᱷ ᱮᱫᱟ᱾ ᱟᱨ ᱱᱤᱥᱪᱤᱛ ᱢᱮᱱᱟᱜᱼᱟ ᱡᱮ ᱟᱞᱮᱭᱟᱜ ᱯᱩᱨᱟᱹ ᱵᱳᱠᱟᱨᱳ ᱡᱤᱞᱟ ᱫᱚ ᱵᱟᱝᱜᱮ, ᱫᱷᱟᱱᱵᱟᱫᱽ ᱟᱨ ᱨᱟᱢᱜᱚᱲ ᱡᱤᱞᱟ ᱱᱤᱛᱚᱜ ᱛᱚᱛᱯᱚᱨ ᱞᱮ ᱞᱟᱜᱟᱣ ᱠᱟᱱᱟ, ᱥᱟᱶᱛᱮ ᱜᱤᱨᱤᱰᱤ ᱦᱚᱸ ᱢᱮᱱᱟᱜ ᱟᱠᱟᱫ ᱠᱚᱣᱟ᱾ ᱱᱤᱱᱟᱹᱜ ᱟᱞᱮ ᱯᱩᱨᱟᱹ ᱠᱩᱨᱩᱢᱩᱴᱩ ᱞᱟᱜᱟᱣ ᱠᱟᱱᱟ, ᱥᱟᱶᱛᱮ ᱟᱨ ᱫᱤᱥᱚᱢ ᱦᱚᱲ ᱴᱷᱮᱱ ᱦᱚᱸᱞᱮ ᱟᱨᱫᱟᱥᱟ ᱡᱮ ᱟᱯᱮ ᱦᱚᱸ ᱜᱚᱲᱚ ᱦᱤᱡᱩᱜ ᱯᱮ᱾ ᱟᱨ ᱟᱯᱱᱟᱨ ᱟᱯᱱᱟᱨ ᱥᱚᱨᱠᱟᱨ ᱱᱤᱥᱪᱤᱛ ᱢᱮᱱᱟᱜᱼᱟ, ᱡᱟᱦᱟᱸ ᱜᱮ ᱢᱮᱱᱟᱜᱼᱟ, ᱟᱥᱟᱢ ᱥᱚᱨᱠᱟᱨ, ᱟᱥᱟᱢ ᱥᱚᱨᱠᱟᱨ ᱠᱚᱢᱟ ᱟᱞᱮᱭᱟᱜ ᱫᱷᱚᱨᱚᱢ ᱜᱟᱲ ᱦᱟᱸᱰᱮ ᱢᱮᱱᱟᱜ ᱛᱟᱞᱮᱭᱟ, ᱱᱚᱣᱟ ᱨᱮᱭᱟᱜ ᱥᱚᱝᱨᱚᱠᱷᱚᱱ ᱞᱟᱹᱜᱤᱫ ᱩᱱᱠᱩ ᱦᱚᱸ ᱜᱮᱭᱟᱯᱚᱱ ᱠᱚ ᱥᱚᱯᱟᱭ ᱢᱟ᱾ ᱡᱟᱦᱟᱸ MP ᱨᱮ ᱢᱚᱫᱷᱭᱚ ᱯᱨᱚᱫᱮᱥ ᱨᱮ ᱢᱮᱱᱟᱜ ᱟᱠᱟᱫ ᱵᱚᱱᱟ ᱥᱟᱱᱛᱟᱲ ᱠᱚ, ᱩᱱᱠᱩ ᱦᱚᱸᱠᱚ ᱠᱚᱨᱟᱣ ᱢᱟ᱾ ᱯᱚᱥᱪᱤᱢ ᱵᱟᱝᱜᱟᱞ ᱨᱮ ᱢᱮᱱᱟᱜ ᱠᱚᱣᱟ, ᱩᱱᱠᱩ ᱦᱚᱸᱠᱚ ᱠᱚᱨᱟᱣ ᱢᱟ, ᱩᱲᱤᱥᱥᱟ ᱢᱮᱱᱟᱜ ᱠᱚᱣᱟ, ᱩᱱᱠᱩ ᱦᱚᱸᱠᱚ ᱠᱚᱨᱟᱣ ᱢᱟ᱾ ᱱᱤᱭᱟᱹ ᱜᱮ ᱠᱟᱱᱟ, ᱡᱚᱛᱚ ᱠᱚ ᱱᱤᱥᱪᱤᱛ ᱵᱟᱹᱱᱩᱜᱼᱟ, ᱢᱤᱫ ᱫᱟᱨᱮ ᱵᱩᱴᱟᱹ ᱨᱮᱵᱚ ᱫᱩᱲᱩᱵ ᱵᱚ ᱧᱟᱯᱟᱢᱟ, ᱟᱫᱚ ᱠᱳᱭ ᱫᱚᱨᱠᱟᱨ ᱵᱟᱹᱱᱩᱜᱼᱟ, ᱢᱮᱱᱠᱷᱟᱱ ᱟᱯᱱᱟᱨ ᱟᱯᱱᱟᱨ ᱥᱛᱚᱨ ᱛᱮ ᱡᱟᱹᱨᱩᱲ ᱠᱚ ᱞᱟᱹᱲᱦᱟᱹᱭ᱾ ᱱᱤᱭᱟᱹ ᱜᱮ ᱟᱹᱞᱤᱧᱟᱜ ᱫᱚ᱾ ᱮᱠᱟᱞ, ᱱᱤᱛᱚᱜ ᱤᱧ ᱵᱟᱵᱞᱤ ᱜᱚᱢᱠᱮ ᱴᱷᱮᱱ ᱪᱟᱞᱟᱜᱼᱟ᱾ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱢᱮᱱ ᱜᱟᱱᱚᱜᱼᱟ, ᱱᱚᱣᱟ ᱡᱟᱦᱟᱸ ᱯᱟᱣᱟᱨ ᱯᱞᱟᱱᱴ ᱨᱮᱭᱟᱜ ᱡᱟᱦᱟᱸ ᱯᱨᱚᱡᱮᱠᱴ ᱢᱮᱱᱟᱜ ᱠᱟᱫᱟ, ᱱᱚᱣᱟ ᱯᱨᱚᱡᱮᱠᱴ ᱡᱷᱟᱲᱠᱷᱚᱸᱰ ᱨᱮᱭᱟᱜ ᱟᱹᱰᱤ ᱜᱟᱱ ᱱᱚᱝᱠᱟ ᱴᱚᱴᱷᱟ ᱢᱮᱱᱟᱜ ᱠᱟᱫᱟ, ᱟᱹᱰᱤ ᱜᱟᱱ ᱵᱩᱨᱩ ᱫᱷᱤᱨᱤ, ᱡᱟᱦᱟᱸ ᱵᱩᱨᱩ ᱢᱮᱱᱟᱜ ᱠᱟᱫᱟ, ᱚᱸᱰᱮ ᱦᱚᱸ ᱵᱮᱱᱟᱣ ᱫᱟᱲᱮᱭᱟᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱱᱚᱣᱟ ᱡᱟᱦᱟᱸ ᱯᱟᱣᱟᱨ ᱯᱞᱟᱱᱴ ᱪᱮᱫ ᱱᱚᱰᱮ ᱜᱮ ᱞᱩᱜᱩ ᱵᱩᱨᱩ ᱜᱷᱟᱱᱴᱟ ᱵᱟᱲᱮ ᱨᱮᱜᱮ ᱵᱮᱱᱟᱣ ᱞᱟᱹᱠᱛᱤ ᱠᱟᱱ ᱛᱟᱠᱚᱣᱟ ᱥᱚᱨᱠᱟᱨᱟᱜ, ᱜᱚᱢᱠᱮ? ᱦᱮᱸ ᱜᱚᱢᱠᱮ, ᱱᱚᱣᱟ ᱛᱚ ᱵᱟᱰᱟᱭ ᱧᱟᱢᱚᱜ ᱠᱟᱱ ᱜᱮᱭᱟ ᱜᱚᱢᱠᱮ᱾ ᱟᱵᱚ ᱡᱷᱟᱲᱠᱷᱚᱸᱰ ᱯᱚᱱᱚᱛ ᱨᱮ ᱟᱹᱰᱤ ᱟᱹᱰᱤ ᱜᱚᱴᱟᱝ ᱵᱩᱨᱩ ᱦᱩᱭ ᱫᱟᱲᱮᱭᱟᱜᱼᱟ, ᱟᱹᱰᱤ ᱡᱟᱭᱜᱟ ᱨᱮ ᱵᱤᱨ ᱦᱩᱭ ᱫᱟᱲᱮᱭᱟᱜᱼᱟ᱾ ᱪᱟᱦᱮ ᱡᱷᱟᱲᱠᱷᱚᱸᱰ ᱯᱚᱱᱚᱛ ᱨᱮ ᱵᱟᱝ ᱠᱟᱛᱮ ᱦᱚᱸ ᱮᱴᱟᱜ ᱯᱚᱱᱚᱛ ᱨᱮᱦᱚᱸ ᱵᱤᱨ ᱵᱩᱨᱩ ᱢᱮᱱᱟᱜ ᱜᱮᱭᱟ᱾ ᱟᱫᱚ ᱚᱱᱟ ᱠᱚᱨᱮ ᱫᱚ ᱵᱟᱝ ᱧᱮᱞ ᱠᱟᱛᱮ ᱱᱚᱣᱟ ᱞᱩᱜᱩ ᱵᱩᱨᱩ ᱨᱮᱜᱮ ᱟᱹᱠᱷᱤᱨ ᱪᱮᱫᱟᱜ? ᱱᱚᱣᱟ ᱠᱷᱚᱱ ᱢᱟᱲᱟᱝ ᱛᱮ ᱟᱹᱞᱤᱧ ᱞᱤᱧ ᱞᱟᱹᱭ ᱠᱮᱫ ᱜᱮᱭᱟ, ᱢᱟᱲᱟᱝ ᱛᱮ ᱦᱮᱡ ᱞᱮᱱᱟ ᱡᱟᱦᱟᱸ police firing range, police firing range ᱨᱮᱦᱚᱸ ᱚᱱᱠᱟ ᱜᱮ 2200 ᱮᱠᱚᱨ ᱡᱟᱢᱤᱱ ᱱᱚᱣᱟ ᱞᱩᱜᱩ ᱵᱩᱨᱩ ᱠᱷᱚᱱ ᱫᱟᱹᱠᱷᱤᱱ ᱯᱟᱥᱴᱟ, ᱞᱩᱜᱩ ᱵᱩᱨᱩ ᱠᱷᱚᱱ ᱫᱟᱹᱠᱷᱤᱱ ᱯᱟᱥᱴᱟ 2200 ᱮᱠᱚᱨ ᱡᱟᱢᱤᱱ ᱟᱨ ᱵᱩᱨᱩ ᱟᱲᱮ ᱟᱲᱮ ᱛᱮ ᱜᱚᱴᱟᱭ ᱠᱮᱯᱪᱟᱨᱮᱫ ᱛᱟᱦᱮᱱᱟ᱾ ᱛᱚ ᱚᱱᱟ ᱨᱮᱦᱚᱸ ᱰᱷᱮᱨ ᱟᱹᱛᱩ ᱵᱤᱥᱛᱷᱟᱯᱚᱱ ᱦᱩᱭᱩᱜ ᱠᱟᱱ ᱛᱟᱦᱮᱱᱟ᱾ ᱛᱚ ᱚᱱᱟ ᱵᱩᱨᱩ ᱟᱲᱮ ᱟᱲᱮ ᱛᱮ ᱨᱮᱱ ᱡᱮᱛᱱᱟ ᱜᱮ ᱥᱟᱱᱛᱟᱲ ᱵᱚᱭᱦᱟ ᱩᱱᱠᱩ ᱠᱚ ᱢᱤᱞᱟᱣ ᱠᱟᱛᱮ ᱱᱚᱰᱮ ᱚᱱᱟ ᱜᱨᱟᱢ ᱥᱚᱵᱷᱟ ᱨᱮ ᱢᱮᱱ ᱠᱮᱫᱟ, ᱜᱨᱟᱢ ᱥᱚᱵᱷᱟ ᱨᱮ ᱛᱚ ᱚᱱᱩᱢᱚᱱᱰᱚᱞ ᱥᱛᱚᱨ ᱵᱚᱱ ᱥᱚᱢᱤᱛᱤ ᱛᱟᱦᱮᱸ ᱠᱟᱛᱮ ᱠᱩᱞ ᱯᱮ᱾ ᱛᱚ ᱩᱱᱠᱩ ᱚᱱᱩᱢᱚᱱᱰᱚᱞ ᱚᱲᱟᱜ ᱪᱟᱞᱟᱣ ᱠᱟᱛᱮ ᱟᱵᱚ ᱵᱚᱱ ᱠᱟᱱ ᱛᱟᱵᱚᱱᱟ, ᱟᱵᱚᱣᱟᱜ ᱵᱩᱨᱩ ᱠᱟᱱᱟ, ᱟᱨ ᱟᱵᱚ ᱫᱚ ᱵᱤᱨ ᱵᱩᱨᱩ ᱨᱮᱱ ᱛᱟᱦᱮᱱ ᱦᱚᱲ ᱠᱟᱱᱟ ᱵᱚᱱ᱾ ᱟᱵᱚᱣᱟᱜ ᱫᱟᱨᱮ ᱱᱟᱹᱲᱤ ᱵᱤᱨ ᱵᱩᱨᱩ ᱥᱟᱱᱟᱢ ᱪᱟᱵᱟᱜᱼᱟ, ᱢᱮᱱᱠᱷᱟᱱ ᱫᱚ ᱟᱹᱛᱩ ᱥᱤᱢ ᱥᱟᱹᱴᱩ ᱟᱵᱚ ᱫᱚ ᱥᱟᱦᱟᱱ ᱥᱟᱠᱟᱢ ᱫᱟᱛᱟᱣᱱᱤ ᱱᱟᱦᱮᱞ ᱯᱟᱞ ᱥᱟᱱᱟᱢ ᱞᱮᱠᱟᱱᱟᱜ ᱟᱵᱚ ᱡᱚᱨᱩᱨᱟᱛ ᱯᱟᱲᱟᱣ ᱵᱚᱱ ᱠᱟᱱᱟ᱾ ᱚᱱᱟ ᱥᱟᱶ ᱥᱟᱶᱛᱮ ᱱᱟᱯᱟᱭ ᱱᱟᱯᱟᱭ ᱦᱚᱭ ᱦᱤᱸᱥᱤᱫ ᱵᱚᱱ ᱧᱟᱢ ᱮᱫᱟ᱾ ᱥᱟᱝ, ᱟᱥᱮᱨ, ᱞᱚᱣᱟ, ᱵᱟᱲᱮ, ᱛᱮᱨᱮᱞ, ᱛᱟᱨᱚᱵ ᱡᱚᱛᱚ ᱞᱮᱠᱟ ᱵᱚᱱ ᱧᱟᱢ ᱮᱫᱟ᱾ ᱥᱟᱦᱟᱱ ᱥᱟᱠᱟᱢ ᱫᱟᱛᱟᱣᱱᱤ ᱟᱵᱚᱨᱮᱱ ᱦᱚᱯᱚᱱ ᱮᱨᱟ ᱢᱤᱥᱮᱨᱟ ᱩᱱᱠᱩ ᱦᱮᱡ ᱠᱟᱛᱮ ᱟᱠᱷᱨᱤᱧ ᱫᱟᱠᱚ, ᱟᱯᱱᱟᱨ ᱞᱟᱡ ᱠᱚ ᱟᱹᱥᱩᱞ ᱮᱫᱟ᱾ ᱟᱨ ᱡᱩᱫᱤ ᱱᱚᱰᱮ ᱚᱱᱟ ᱯᱨᱚᱡᱮᱠᱴ ᱵᱮᱱᱟᱜᱼᱟ, ᱢᱮᱱᱠᱷᱟᱱ ᱫᱚ ᱟᱹᱰᱤ ᱱᱩᱠᱥᱟᱱ ᱦᱩᱭᱩᱜᱼᱟ᱾ ᱚᱱᱟ ᱠᱟᱹᱭᱦᱟᱹ ᱛᱮ ᱚᱱᱟ ᱯᱩᱨᱡᱳᱨ ᱵᱚᱱ ᱵᱤᱨᱳᱫᱷ ᱠᱮᱫᱟ᱾ ᱟᱨ ᱚᱱᱟ ᱨᱮᱦᱚᱸ ᱜᱚᱴᱟ ᱫᱤᱥᱚᱢ ᱯᱟᱲᱟ ᱨᱮᱱ ᱥᱟᱱᱛᱟᱲ ᱵᱚᱱ ᱞᱟᱜᱟᱣᱱᱟ, ᱜᱚᱲᱚ ᱜᱚᱯᱚᱲ ᱵᱚᱱ ᱧᱟᱢ ᱠᱮᱫᱟ᱾ ᱥᱚᱨᱠᱟᱨ ᱴᱷᱮᱱ ᱵᱚᱱ ᱛᱟᱨᱠᱚ ᱠᱮᱫᱟ ᱟᱨ ᱚᱱᱮ ᱚᱱᱟ ᱵᱚᱱ ᱠᱮᱱᱥᱮᱞ ᱦᱚᱪᱚ ᱠᱮᱫᱟ᱾ ᱛᱚ ᱚᱱᱟ ᱠᱮᱱᱥᱮᱞ ᱦᱚᱪᱚ ᱠᱟᱛᱮ ᱵᱟᱫ ᱨᱮ ᱯᱷᱤᱨ ᱟᱨᱚ ᱱᱚᱣᱟ 1500 ᱢᱮᱜᱟᱣᱟᱴ ᱨᱮᱭᱟᱜ ᱦᱟᱭᱰᱟᱞ ᱯᱨᱚᱡᱮᱠᱴ᱾ ᱛᱚ ᱱᱚᱣᱟ ᱫᱚ ᱮᱠᱟᱞᱛᱮ ᱱᱚᱣᱟ ᱵᱟᱲᱟᱭ ᱧᱟᱢᱚᱜ ᱠᱟᱱᱟ, ᱱᱚᱰᱮ ᱡᱟᱦᱟᱸ ᱟᱵᱚ ᱥᱚᱦᱨᱟᱭ ᱠᱩᱱᱟᱹᱢᱤ ᱪᱟᱸᱫᱚ ᱚᱠᱛᱚ ᱨᱮ ᱞᱟᱠᱷ ᱞᱟᱠᱷ ᱦᱚᱲ ᱫᱮᱥ ᱠᱷᱚᱡ ᱥᱮ ᱵᱤᱫᱮᱥ ᱠᱷᱚᱡ ᱱᱚᱰᱮ ᱟᱵᱚ ᱵᱚᱪᱷᱚᱨ ᱨᱮ ᱡᱟᱦᱟᱸ ᱵᱚᱱ ᱧᱮᱯᱮᱞ ᱧᱟᱯᱟᱢᱚᱜ ᱠᱟᱱ, ᱟᱵᱚ ᱵᱚᱱ ᱟᱪᱟᱨᱮᱫ ᱵᱤᱪᱟᱨᱮᱫ, ᱟᱵᱚᱣᱟᱜ ᱡᱟᱦᱟᱸ ᱵᱷᱮᱥᱵᱷᱩᱥᱟ, ᱮᱱᱮᱡ ᱥᱮᱨᱮᱧ, ᱨᱚᱲ ᱞᱟᱸᱫᱟ ᱟᱫᱟᱱ ᱯᱨᱚᱫᱟᱱ ᱦᱩᱭᱩᱜ ᱠᱟᱱᱟ᱾ ᱛᱚ ᱚᱱᱟ ᱠᱚ ᱤᱭᱟᱹᱛᱮ ᱪᱷᱟᱹᱛᱤᱠ ᱠᱚᱫᱚ ᱱᱚᱣᱟ ᱜᱮ ᱡᱟᱹᱨᱩᱲ ᱱᱚᱣᱟ ᱠᱚ ᱢᱮᱱ ᱮᱫᱟ, ᱥᱟᱱᱛᱟᱲ ᱵᱚᱭᱦᱟ ᱠᱚᱣᱟᱜ ᱱᱚᱣᱟ ᱢᱤᱫᱴᱮᱡ ᱟᱹᱰᱤ ᱢᱟᱨᱟᱝ ᱡᱩᱢᱤᱫ ᱟᱠᱷᱲᱟ ᱵᱟᱝ ᱠᱟᱱ ᱛᱟᱠᱚᱣᱟ᱾ ᱟᱜᱟᱨ ᱱᱚᱰᱮ ᱱᱚᱝᱠᱟ ᱡᱩᱢᱤᱫ ᱛᱟᱦᱮᱸᱭᱮᱱ ᱛᱟᱠᱚᱣᱟ, ᱢᱮᱱᱠᱷᱟᱱ ᱡᱟᱦᱟᱸ ᱛᱤᱨᱮ ᱡᱟᱦᱟᱱᱟᱜ ᱜᱮᱠᱚ ᱢᱮᱱᱟ, ᱚᱱᱟ ᱜᱮᱠᱚ ᱠᱟᱹᱢᱤ ᱫᱟᱲᱮᱭᱟᱜᱼᱟ ᱟᱨ ᱠᱟᱹᱢᱤ ᱦᱩᱭᱩᱜ ᱛᱟᱠᱚᱣᱟ᱾ ᱚᱱᱟ ᱤᱭᱟᱹᱛᱮ ᱟᱵᱚ ᱱᱚᱰᱮ ᱪᱷᱤᱛᱤᱨ ᱵᱤᱛᱤᱨ ᱵᱚᱱ ᱞᱟᱹᱜᱤᱫ ᱟᱵᱚᱣᱟᱜ ᱡᱟᱦᱟᱸ ᱮᱠᱛᱟ ᱥᱮ ᱡᱩᱢᱤᱫ ᱢᱮᱱᱟᱜᱼᱟ, ᱚᱱᱟ ᱡᱩᱢᱤᱫ ᱪᱟᱵᱟᱭ ᱞᱟᱹᱜᱤᱫ ᱥᱮ ᱡᱩᱢᱤᱫ ᱨᱟᱹᱯᱩᱫ ᱞᱟᱹᱜᱤᱫ ᱱᱚᱣᱟ ᱠᱚᱫᱚ ᱥᱚᱨᱠᱟᱨᱟᱜ ᱦᱚᱸ ᱟᱹᱰᱤ ᱢᱟᱨᱟᱝ ᱥᱟᱡᱤᱥ ᱠᱟᱱᱟ ᱜᱚᱢᱠᱮ, ᱚᱱᱠᱟ ᱵᱚᱱ ᱵᱟᱰᱟᱭ ᱧᱟᱢ ᱮᱫᱟ᱾ ᱮᱠᱟᱞ, ᱟᱹᱰᱤ ᱱᱟᱯᱟᱭ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱱᱚᱣᱟ ᱥᱟᱡᱤᱥ ᱪᱟᱞᱟᱜ ᱠᱟᱱᱟ, ᱱᱚᱣᱟ ᱡᱟᱦᱟᱸ ᱟᱹᱫᱤᱵᱟᱹᱥᱤ ᱠᱚᱣᱟᱜ ᱱᱚᱣᱟ ᱡᱟᱦᱟᱸ ᱫᱷᱚᱨᱚᱢ ᱴᱷᱟᱶ ᱤᱫᱤ ᱠᱟᱛᱮ ᱡᱟᱦᱟᱸ ᱦᱟᱢᱮᱴ ᱨᱮᱭᱟᱜ ᱡᱟᱦᱟᱸ ᱥᱮ ᱱᱚᱰᱮ ᱯᱟᱣᱟᱨ ᱯᱞᱟᱱᱴ ᱵᱮᱱᱟᱣ ᱨᱮᱭᱟᱜ ᱡᱟᱦᱟᱸ ᱥᱟᱡᱤᱥ ᱪᱟᱞᱟᱜ ᱠᱟᱱᱟ, ᱚᱸᱰᱮ ᱨᱮᱱ ᱟᱹᱫᱤᱵᱟᱹᱥᱤ ᱠᱚ ᱱᱚᱣᱟ ᱠᱚ ᱤᱫᱤ ᱠᱟᱛᱮ ᱜᱮ ᱧᱮᱞᱚᱜ ᱠᱟᱱᱟ ᱡᱮ ᱟᱠᱚ ᱯᱟᱦᱴᱟ ᱠᱷᱚᱱ ᱱᱚᱣᱟ ᱤᱫᱤ ᱠᱟᱛᱮ ᱵᱤᱨᱳᱫᱷ ᱠᱚ ᱥᱚᱫᱚᱨᱮᱫ ᱠᱟᱱᱟ᱾ ᱱᱤᱛᱚᱜ ᱥᱚᱨᱦᱟᱭ ᱜᱚᱢᱠᱮ ᱥᱟᱶᱛᱮ ᱵᱟᱵᱞᱤ ᱜᱚᱢᱠᱮ ᱛᱮᱦᱮᱧᱟᱜ ᱱᱚᱣᱟ ᱫᱚᱨᱵᱟᱨ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱨ ᱵᱟᱝ ᱞᱩᱜᱩᱵᱩᱨᱩ ᱜᱷᱟᱱᱴᱟ ᱵᱟᱲᱮ ᱵᱟᱧᱪᱟᱣ ᱞᱟᱹᱜᱤᱫ ᱛᱮ ᱡᱟᱦᱟᱸ ᱟᱯᱮ ᱯᱟᱦᱴᱟ ᱠᱷᱚᱱᱟᱜ ᱡᱟᱦᱟᱸ ᱯᱟᱹᱣᱲᱤ ᱯᱮ ᱞᱟᱦᱟᱣ ᱠᱟᱜᱼᱟ, ᱱᱚᱣᱟ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ ᱜᱚᱢᱠᱮ᱾ ᱡᱚᱦᱟᱨ᱾ ᱡᱚᱦᱟᱨ᱾ ᱢᱮᱱ ᱜᱟᱱᱚᱜᱼᱟ, ᱱᱟᱦᱟᱜ ᱡᱟᱦᱟᱸ ᱫᱚ ᱢᱮᱱ ᱜᱟᱱᱚᱜᱼᱟ, ᱱᱟᱜᱟᱢ ᱠᱷᱚᱱᱟᱜ ᱡᱟᱦᱟᱸ ᱢᱮᱱᱟᱜ ᱠᱟᱫᱟ, ᱦᱟᱯᱲᱟᱢ ᱠᱷᱚᱱᱟᱜ ᱡᱟᱦᱟᱸ ᱥᱟᱹᱜᱟᱹᱭ ᱛᱚᱯᱚᱞ ᱢᱮᱱᱟᱜ ᱠᱟᱫᱟ ᱞᱩᱜᱩᱵᱩᱨᱩ ᱜᱷᱟᱱᱴᱟ ᱵᱟᱲᱮ ᱥᱟᱞᱟᱜ, ᱟᱨ ᱱᱚᱣᱟ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱡᱟᱦᱟᱸ ᱵᱚᱱ ᱧᱮᱞ ᱫᱟᱲᱮᱭᱟᱜ ᱠᱟᱱᱟ, ᱥᱮᱨᱢᱟ ᱯᱤᱪᱷᱩ ᱡᱟᱦᱟᱸ ᱫᱚᱠᱚ ᱪᱟᱞᱟᱜ ᱠᱟᱱᱟ, ᱚᱸᱰᱮ ᱪᱟᱞᱟᱣ ᱠᱟᱛᱮ ᱠᱚ ᱵᱚᱸᱜᱟ ᱵᱩᱨᱩᱭᱮᱫ ᱠᱟᱱᱟ, ᱡᱟᱦᱟᱸ ᱛᱤᱱᱟᱹᱜ ᱜᱮ ᱚᱱᱛᱚᱨ ᱢᱚᱱᱮ ᱨᱮ ᱟᱸᱥ ᱢᱮᱱᱟᱜ ᱠᱟᱫᱟ, ᱡᱟᱦᱟᱸ ᱠᱚ ᱮᱴᱠᱮᱴᱚᱬᱮ ᱢᱮᱱᱟᱜ ᱠᱟᱫᱟ, ᱥᱟᱱᱟᱢ ᱞᱩᱜᱩ ᱵᱟᱵᱟ ᱴᱷᱮᱱ ᱞᱟᱹᱭ ᱞᱟᱹᱜᱤᱫ ᱠᱚ ᱪᱟᱞᱟᱜ ᱠᱟᱱᱟ᱾ ᱚᱱᱟ ᱥᱟᱱᱟᱢ, ᱚᱱᱟ ᱟᱨᱫᱟᱥ ᱥᱮ ᱥᱟᱱᱟᱢ ᱡᱟᱦᱟᱸ ᱱᱮᱦᱚᱨ, ᱚᱱᱟ ᱥᱟᱱᱟᱢ ᱱᱟᱯᱟᱭ ᱥᱟᱺᱦᱤᱡ ᱛᱮ ᱟᱠᱚᱣᱟᱜ ᱦᱩᱭᱩᱜ ᱠᱟᱱ ᱛᱟᱠᱚᱣᱟ᱾ ᱢᱮᱱ ᱜᱟᱱᱚᱜᱼᱟ, ᱱᱚᱣᱟ ᱡᱟᱦᱟᱸ ᱫᱷᱚᱨᱚᱢ ᱴᱷᱟᱶ, ᱡᱟᱦᱟᱸ ᱫᱚ ᱜᱚᱵᱚᱞ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱡᱟᱦᱟᱸ ᱥᱟᱹᱡᱤᱥ ᱠᱚ ᱛᱚᱸᱜᱮ ᱫᱚᱦᱚ ᱟᱠᱟᱫᱼᱟ, ᱱᱚᱸᱰᱮ ᱨᱮᱱ ᱟᱹᱫᱤᱵᱟᱹᱥᱤ ᱠᱚᱣᱟᱜ ᱞᱟᱹᱭ ᱡᱮ ᱱᱚᱣᱟ ᱫᱚ ᱛᱤᱥ ᱦᱚᱸ ᱱᱚᱰᱮ ᱯᱟᱣᱟᱨ ᱯᱞᱟᱱᱴ ᱫᱚ ᱵᱟᱞᱮ ᱵᱮᱱᱟᱣ ᱦᱚᱪᱚᱣᱟᱜᱼᱟ᱾ ᱢᱮᱱᱠᱷᱟᱱ ᱱᱚᱣᱟ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱚᱸᱰᱮ ᱴᱚᱴᱷᱟ ᱨᱮᱭᱟᱜ ᱡᱟᱦᱟᱸ ᱛᱤᱱᱟᱹᱜ ᱜᱮ ᱵᱤᱨ ᱵᱩᱨᱩ ᱫᱟᱨᱮ ᱱᱟᱹᱲᱤ ᱢᱮᱱᱟᱜ ᱟᱠᱟᱫᱟ, ᱚᱱᱟ ᱠᱚ ᱢᱟᱜ ᱨᱮᱭᱟᱜ ᱦᱚᱸ ᱢᱤᱫᱴᱟᱝ ᱟᱹᱰᱤ ᱢᱟᱨᱟᱝ ᱥᱟᱹᱡᱤᱥ ᱪᱟᱞᱟᱜ ᱠᱟᱱᱟ᱾ ᱱᱚᱣᱟ ᱠᱚ ᱤᱫᱤ ᱠᱟᱛᱮ ᱜᱮ ᱱᱤᱛᱚᱜ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱡᱮ ᱜᱚᱴᱟ ᱫᱤᱥᱚᱢ ᱛᱟᱞᱟᱨᱮ ᱱᱚᱝᱠᱟ ᱠᱤᱱ ᱟᱨᱫᱟᱥ ᱠᱟᱱᱟ ᱡᱮ ᱱᱚᱣᱟ ᱠᱚ ᱤᱫᱤ ᱠᱟᱛᱮ ᱟᱠᱚ ᱯᱟᱦᱴᱟ ᱠᱷᱚᱱᱟᱜ ᱡᱟᱛᱮ ᱡᱩᱢᱤᱫ ᱠᱟᱛᱮ ᱱᱚᱣᱟ ᱠᱚ ᱵᱤᱨᱳᱫᱷ ᱢᱟ, ᱚᱱᱟ ᱞᱟᱹᱜᱤᱫ ᱛᱮ ᱟᱠᱚ ᱜᱚᱴᱟ ᱫᱤᱥᱚᱢ ᱨᱮᱱ ᱵᱟᱝ, ᱜᱚᱴᱟ ᱡᱷᱟᱲᱠᱷᱚᱸᱰ ᱯᱚᱱᱚᱛ, ᱩᱲᱤᱥᱥᱟ, ᱵᱮᱝᱜᱚᱞ, ᱱᱮᱯᱟᱞ, ᱡᱟᱦᱟᱸ ᱛᱤᱱᱟᱹᱜ ᱜᱮ ᱟᱹᱫᱤᱵᱟᱹᱥᱤ ᱥᱟᱱᱛᱟᱲ ᱢᱮᱱᱟᱜ ᱟᱠᱟᱫ ᱠᱚᱣᱟ, ᱥᱟᱱᱟᱢ ᱦᱚᱲ ᱴᱷᱮᱱ ᱠᱷᱚᱱ ᱟᱨᱫᱟᱥ ᱠᱟᱱᱟ ᱠᱚ ᱡᱮ ᱱᱚᱣᱟ ᱡᱟᱦᱟᱸ ᱮᱴᱠᱮᱴᱚᱬᱮ ᱱᱤᱛᱚᱜ ᱫᱷᱚᱨᱚᱢ ᱜᱟᱲ ᱤᱫᱤ ᱠᱟᱛᱮ ᱡᱟᱦᱟᱸ ᱱᱤᱛᱚᱜ ᱥᱤᱨᱡᱟᱹᱣ ᱠᱟᱱᱟ, ᱱᱚᱣᱟ ᱨᱮ ᱟᱠᱚ ᱠᱚ ᱥᱮᱴᱮᱨᱚᱜ ᱢᱟ ᱟᱨ ᱟᱠᱚ ᱠᱚ ᱡᱩᱢᱤᱫᱚᱜ ᱢᱟ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾